ᱥᱤᱞᱟᱫᱚ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱴᱨᱟᱭᱤᱵᱽ ᱯᱨᱟᱭᱤᱢ ᱟᱠᱷᱲᱟ ᱨᱮ ᱥᱟᱹᱜᱩᱱ ᱥᱤᱸᱜᱟᱹᱲ ᱥᱟᱶᱛᱮ ᱥᱟᱹᱜᱩᱱ ᱫᱟᱨᱟᱢ᱾ ᱟᱵᱚᱣᱟᱜ ᱜᱟᱯᱟᱞᱢᱟᱨᱟᱣ ᱨᱮᱱᱟᱜ ᱥᱟᱛᱟᱢ ᱫᱤᱱᱟᱹᱢ ᱦᱤᱞᱳᱜ ᱡᱟᱦᱟᱸ ᱞᱮᱠᱟ ᱛᱚᱸᱜᱮ ᱢᱮᱱᱟᱜ ᱟᱠᱟᱫᱟ, ᱚᱱᱠᱟᱜᱮ ᱱᱟᱦᱟᱜ ᱚᱱᱚᱬᱦᱮ ᱵᱟᱵᱚᱫ ᱛᱮ ᱟᱭᱢᱟ ᱠᱤᱪᱷᱩ ᱜᱟᱞᱢᱟᱨᱟᱣ ᱦᱩᱭ ᱟᱠᱟᱱ ᱛᱟᱦᱮᱸᱫ, ᱢᱮᱱᱠᱷᱟᱱ ᱚᱱᱟ ᱨᱮᱱᱟᱜ ᱯᱩᱥᱴᱟᱹᱣ ᱥᱟᱺᱦᱤᱡ ᱜᱟᱞᱢᱟᱨᱟᱣ ᱵᱟᱝ ᱦᱩᱭ ᱟᱠᱟᱱ ᱠᱷᱟᱹᱛᱤᱨ ᱛᱤᱦᱤᱧ ᱟᱨᱦᱚᱸ ᱢᱤᱫ ᱫᱷᱟᱣ ᱱᱟᱦᱟᱜ ᱚᱱᱚᱬᱦᱮ ᱵᱟᱵᱚᱫ ᱛᱮ ᱜᱟᱯᱟᱞᱢᱟᱨᱟᱣ ᱦᱩᱭᱩᱜᱚᱜᱼᱟ᱾ ᱟᱨ ᱱᱚᱣᱟ ᱜᱟᱯᱟᱞᱢᱟᱨᱟᱣ ᱨᱮ ᱟᱭᱢᱟ ᱠᱤᱪᱷᱩ ᱛᱮᱞᱟ ᱧᱟᱢᱚᱜᱚᱜᱼᱟ, ᱡᱟᱦᱟᱸ ᱫᱚ ᱯᱟᱹᱴᱷᱩᱣᱟᱹ ᱠᱚᱴᱷᱮᱱ ᱟᱹᱰᱤ ᱜᱮ ᱜᱚᱲᱚ ᱥᱮ ᱟᱹᱰᱤ ᱜᱚᱲᱚ ᱠᱚ ᱧᱟᱢᱟ ᱢᱮᱱᱛᱮ ᱱᱚᱣᱟ ᱟᱸᱥ ᱦᱩᱭᱩᱜᱚᱜ ᱠᱟᱱᱟ᱾ ᱟᱨ ᱚᱱᱟ ᱵᱟᱵᱚᱫ ᱛᱮ ᱛᱤᱦᱤᱧ ᱜᱟᱞᱢᱟᱨᱟᱣ ᱞᱟᱹᱜᱤᱫ ᱛᱮ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱠᱟᱛᱮ ᱢᱮᱱᱟᱜ ᱟᱠᱟᱫ ᱠᱤᱱᱟᱹ, ᱢᱮᱱᱟᱭ ᱠᱟᱫᱮᱭᱟ ᱢᱟᱞᱚᱛᱤ ᱦᱮᱢᱵᱨᱚᱢ, ᱚᱱᱚᱞᱤᱭᱟᱹ, ᱟᱨ ᱢᱤᱫ ᱦᱚᱲ ᱢᱮᱱᱟᱭ ᱠᱟᱫᱮᱭᱟ ᱥᱩᱱᱤᱞ ᱢᱩᱨᱢᱩ, ᱱᱩᱭ ᱦᱚᱸ ᱚᱱᱚᱞᱤᱭᱟᱹ, ᱱᱩᱭ ᱟᱨ ᱢᱤᱫᱴᱟᱝ ᱧᱩᱛᱩᱢ ᱱᱚᱱᱚᱞ ᱵᱤᱸᱫᱤ᱾ ᱮᱸᱰᱮᱠᱷᱟᱱ ᱜᱟᱞᱢᱟᱨᱟᱣ ᱟᱵᱚᱱ ᱛᱤᱦᱤᱧ ᱞᱮᱠᱟᱱ ᱫᱤᱱ ᱨᱮ ᱱᱟᱦᱟᱜ ᱚᱱᱚᱬᱦᱮ ᱵᱟᱵᱚᱫ ᱛᱮ᱾ ᱚᱱᱚᱬᱦᱮ ᱨᱮᱱᱟᱜ ᱢᱤᱫᱴᱟᱝ ᱢᱤᱫᱴᱟᱝ ᱟᱹᱲᱟᱹ ᱥᱟᱵᱟᱫ ᱟᱹᱰᱤ ᱜᱟᱹᱦᱤᱨ ᱠᱷᱚᱱ ᱦᱚᱸ ᱜᱟᱹᱦᱤᱨᱟ᱾ ᱚᱱᱠᱟᱜᱮ ᱱᱟᱦᱟᱜ ᱚᱱᱚᱬᱦᱮ ᱡᱩᱫᱤ ᱵᱚᱱ ᱧᱮᱞᱟ, ᱡᱮ ᱱᱟᱦᱟᱜ ᱚᱱᱚᱬᱦᱮ ᱥᱟᱱᱛᱟᱲᱤ ᱥᱟᱶᱦᱮᱫ ᱨᱮ ᱛᱤᱱᱟᱹᱜ ᱪᱟᱨᱪᱟᱜ ᱠᱟᱱᱟ ᱥᱮ ᱵᱟᱝ ᱪᱟᱨᱪᱟᱜ ᱠᱟᱱᱟ, ᱱᱚᱣᱟ ᱵᱟᱵᱚᱫ ᱛᱮᱦᱚᱸ ᱜᱟᱯᱟᱞᱢᱟᱨᱟᱣ ᱨᱮᱱᱟᱜ ᱢᱮᱱᱟᱜ ᱟᱠᱟᱫᱟ᱾ ᱥᱟᱶᱦᱮᱫ ᱢᱩᱨᱟᱹᱭ ᱦᱟᱨᱟ ᱵᱩᱨᱩᱜᱼᱟ ᱩᱱ ᱟᱹᱱᱤᱡ ᱜᱮ ᱡᱚᱛᱚ ᱞᱮᱠᱟᱱ ᱥᱟᱶᱦᱮᱫ ᱛᱮ ᱡᱚᱠᱷᱚᱱ ᱡᱚᱛᱚ ᱞᱮᱠᱟᱱᱟᱜ ᱚᱱᱚᱬᱦᱮ, ᱠᱟᱹᱦᱱᱤ, ᱟᱨ ᱢᱤᱫᱴᱟᱝ ᱚᱱᱚᱬᱦᱮ ᱦᱚᱸ, ᱪᱟᱦᱮ ᱱᱟᱦᱟᱜ ᱚᱱᱚᱬᱦᱮ ᱦᱩᱭ ᱦᱚᱪᱚᱭᱟᱱᱤᱡ, ᱟᱨ ᱵᱟᱝ ᱚᱱᱚᱬᱦᱮ ᱨᱮᱱᱟᱜ ᱟᱭᱢᱟ ᱜᱚᱴᱟᱝ ᱡᱟᱦᱟᱸ ᱦᱟᱹᱴᱤᱧ ᱢᱮᱱᱟᱜ ᱟᱠᱟᱫᱟ, ᱚᱱᱮ ᱚᱱᱟ ᱦᱟᱹᱴᱤᱧ ᱠᱚ ᱢᱩᱫᱽᱨᱮ ᱚᱱᱚᱬᱦᱮ ᱢᱤᱫᱴᱟᱝ ᱱᱚᱝᱠᱟᱱᱟᱜ ᱢᱤᱫᱴᱟᱝ ᱥᱟᱶᱦᱮᱫ ᱠᱟᱱᱟ᱾ ᱛᱤᱦᱤᱧ ᱦᱟᱹᱵᱤᱡ ᱛᱮ ᱡᱩᱫᱤ ᱵᱚᱱ ᱧᱮᱞᱟ, ᱣᱟᱨᱞᱰ ᱯᱳᱭᱮᱴᱨᱤ ᱰᱮ ᱢᱮᱱᱟᱜ ᱟᱠᱟᱫᱟ, ᱱᱮᱥᱱᱟᱞ ᱯᱳᱭᱮᱴᱨᱤ ᱰᱮ ᱢᱮᱱᱟᱜ ᱟᱠᱟᱫᱟ, ᱢᱮᱱᱠᱷᱟᱱ ᱠᱟᱹᱦᱱᱤ ᱠᱚ ᱞᱟᱹᱜᱤᱫ ᱛᱮᱫᱚ ᱱᱚᱝᱠᱟᱱᱟᱜ ᱢᱤᱫᱴᱟᱝ ᱥᱯᱮᱥᱟᱞ ᱰᱮ ᱵᱟᱹᱱᱩᱜ ᱟᱠᱟᱫᱟ᱾ ᱛᱟᱦᱚᱞᱮ ᱚᱱᱚᱬᱦᱮ ᱨᱮᱱᱟᱜ ᱢᱟᱹᱱ ᱛᱮᱫ ᱫᱚ ᱢᱤᱫᱴᱟᱝ ᱥᱚᱨᱮᱥ ᱴᱷᱟᱶ ᱨᱮ ᱢᱮᱱᱟᱜ ᱟᱠᱟᱫᱟ᱾ ᱟᱨ ᱥᱟᱱᱛᱟᱲᱤ ᱥᱟᱶᱦᱮᱫ ᱦᱚᱸ ᱡᱚᱛᱚ ᱞᱮᱠᱟᱱᱟᱜ ᱥᱟᱶᱦᱮᱫ ᱪᱟᱨᱪᱟᱣ ᱛᱟᱞᱟ ᱛᱮᱜᱮ ᱥᱟᱶᱦᱮᱫ ᱦᱚᱸ ᱠᱤᱥᱟᱹᱲᱚᱜᱼᱟ, ᱪᱟᱦᱮ ᱚᱱᱚᱬᱦᱮ ᱦᱩᱭᱮᱱ, ᱠᱟᱹᱦᱱᱤ ᱦᱩᱭᱮᱱ, ᱡᱚᱛᱚ ᱛᱮᱜᱮ᱾ ᱢᱮᱱᱠᱷᱟᱱ ᱚᱱᱚᱬᱦᱮ ᱨᱮᱱᱟᱜ ᱢᱤᱫᱴᱟᱝ ᱵᱷᱮᱜᱟᱨ ᱢᱟᱹᱱ ᱢᱮᱱᱟᱜ ᱟᱠᱟᱫᱟ᱾ ᱚᱱᱟ ᱠᱷᱟᱹᱛᱤᱨ ᱛᱮ ᱛᱮᱦᱮᱧ ᱫᱚ ᱱᱟᱦᱟᱜ ᱚᱱᱚᱬᱦᱮ ᱵᱟᱵᱚᱫ ᱛᱮᱵᱚᱱ ᱪᱟᱨᱪᱟᱭᱟ, ᱜᱟᱞᱢᱟᱨᱟᱣ ᱟᱵᱚᱱ, ᱟᱨ ᱟᱵᱚ ᱥᱟᱞᱟᱜ ᱢᱮᱱᱟᱜ ᱟᱠᱟᱫ ᱠᱤᱱᱟᱹ᱾ ᱟᱵᱮᱱ ᱵᱟᱱᱟ ᱦᱚᱲ ᱜᱮ ᱴᱨᱟᱭᱤᱵᱽ ᱴᱤᱵᱷᱤ ᱨᱮ ᱥᱟᱹᱜᱩᱱ ᱫᱟᱨᱟᱢ ᱟᱨ ᱡᱚᱦᱟᱨᱤᱧ ᱵᱟᱲᱟᱭ ᱦᱚᱪᱚᱭᱮᱫ ᱵᱮᱱᱟ᱾ ᱯᱩᱭᱞᱩ ᱨᱮᱜᱮ ᱛᱤᱦᱤᱧ ᱞᱮᱠᱟᱱ ᱫᱤᱱ ᱨᱮ ᱱᱚᱣᱟ ᱱᱟᱦᱟᱜ ᱚᱱᱚᱬᱦᱮ ᱵᱟᱵᱚᱫ ᱛᱮ ᱜᱟᱞᱢᱟᱨᱟᱣ ᱞᱟᱦᱟᱨᱮ ᱱᱟᱦᱟᱜ ᱚᱱᱚᱬᱦᱮ ᱨᱮᱱᱟᱜ ᱚᱠᱟ ᱞᱮᱠᱟᱱ ᱜᱩᱱ ᱦᱩᱭ ᱞᱟᱹᱠᱛᱤ ᱠᱟᱱᱟ, ᱥᱮ ᱥᱩᱱᱤᱞ ᱫᱟ ᱴᱷᱮᱱ ᱱᱚᱣᱟ ᱠᱩᱠᱞᱤᱧ ᱫᱚᱦᱚᱭᱟ ᱡᱮ ᱚᱠᱟ ᱞᱮᱠᱟᱱᱟᱜ ᱜᱩᱱ ᱧᱮᱞ ᱠᱟᱛᱮ ᱢᱤᱫᱴᱟᱝ ᱚᱱᱚᱬᱦᱮ ᱞᱟᱹᱭᱟᱹᱜᱚᱜᱼᱟ ᱱᱚᱣᱟ ᱫᱚ ᱱᱟᱦᱟᱜ ᱚᱱᱚᱬᱦᱮ ᱠᱟᱱᱟ ᱢᱮᱱᱛᱮ? ᱟᱭᱢᱟ ᱞᱮᱠᱟᱱᱟᱜ ᱚᱱᱚᱬᱦᱮ ᱢᱟ ᱢᱤᱫ ᱞᱮᱛᱟᱲ ᱮᱠᱤ ᱨᱚᱠᱚᱢ ᱠᱚ ᱚᱞ ᱤᱫᱤᱭᱟ, ᱢᱮᱱᱠᱷᱟᱱ ᱚᱠᱟ ᱞᱮᱠᱟᱱᱟᱜ ᱜᱩᱱ ᱧᱮᱞ ᱠᱟᱛᱮ ᱱᱚᱣᱟ ᱫᱚ ᱞᱟᱹᱭᱟᱹᱜᱚᱜᱼᱟ ᱡᱮ ᱱᱟᱦᱟᱜ ᱚᱱᱚᱬᱦᱮ? ᱟᱪᱪᱷᱟ, ᱥᱟᱱᱟᱢ ᱠᱚᱜᱮ ᱡᱚᱦᱟᱨ᱾ ᱴᱨᱟᱭᱤᱵᱽ ᱴᱤᱵᱷᱤ ᱨᱮ ᱱᱚᱣᱟ ᱯᱨᱳᱜᱨᱟᱢ ᱧᱮᱞᱮᱫ ᱥᱟᱱᱟᱢ ᱥᱟᱶᱦᱮᱫ ᱫᱚᱨᱚᱫᱤᱭᱟᱹ ᱠᱚᱜᱮ ᱤᱧ ᱯᱟᱦᱴᱟ ᱠᱷᱚᱱᱟᱜ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱛᱷᱚᱛᱱᱟ ᱯᱮᱨᱮᱡ ᱪᱚᱜ ᱪᱮᱨᱮᱡ ᱫᱩᱞᱟᱹᱲ ᱮᱢ ᱠᱟᱛᱮ, ᱮᱦᱚᱵᱮᱫ ᱛᱟᱵᱚᱱᱟᱹᱧ, ᱡᱟᱦᱟᱸ ᱯᱨᱚᱥᱱᱚ ᱨᱮᱭᱟᱜ ᱩᱛᱛᱚᱨ, ᱢᱟᱱᱮ ᱠᱩᱠᱞᱤ ᱨᱮᱱᱟᱜ ᱛᱮᱞᱟ᱾ ᱠᱩᱠᱞᱤ ᱛᱟᱦᱮᱸ ᱠᱟᱱᱟ ᱡᱮ ᱚᱠᱟ ᱞᱮᱠᱟᱱ ᱜᱩᱱ ᱧᱮᱞ ᱠᱟᱛᱮ ᱢᱤᱫᱴᱟᱝ ᱚᱱᱚᱬᱦᱮ ᱱᱟᱦᱟᱜ ᱵᱚᱱ ᱞᱟᱹᱭᱟ? ᱛᱚ ᱱᱚᱣᱟ ᱜᱟᱞᱚᱪ ᱞᱟᱦᱟᱨᱮ ᱱᱟᱦᱟᱜ ᱤᱫᱤ ᱠᱟᱛᱮ ᱠᱟᱹᱴᱤᱡ ᱵᱚᱱ ᱜᱟᱞᱚᱪ ᱧᱚᱜ ᱞᱮᱜᱮ, ᱛᱟᱨᱯᱚᱨᱮ ᱚᱱᱟ ᱠᱩᱠᱞᱤ ᱨᱮᱭᱟᱜ ᱛᱮᱞᱟ ᱦᱟᱸᱜ ᱵᱚᱱ ᱯᱟᱸᱡᱟᱭᱟ᱾ ᱛᱚ ᱱᱟᱦᱟᱜ ᱢᱮᱱᱫᱚ ᱪᱮᱫ ᱵᱚᱱ ᱵᱩᱡᱟ, ᱚᱱᱟ ᱠᱟᱹᱴᱤᱡ ᱱᱟᱥᱮᱱᱟᱜ ᱵᱚᱱ ᱵᱟᱲᱟᱭ ᱞᱮᱜᱮ᱾ ᱱᱟᱦᱟᱜ ᱢᱮᱱᱫᱚ ᱚᱠᱛᱚ ᱨᱮᱱᱟᱜ ᱜᱮ ᱢᱤᱫᱴᱟᱝ ᱦᱟᱹᱴᱤᱧ᱾ ᱟᱵᱚᱱ ᱥᱟᱱᱟᱢ ᱦᱚᱲ ᱜᱮᱵᱚᱱ ᱵᱟᱲᱟᱭᱟ, ᱚᱠᱛᱚ ᱫᱚ ᱯᱮᱭᱟ ᱛᱷᱚᱠ ᱛᱮ ᱦᱟᱹᱴᱤᱧ ᱟᱠᱟᱱᱟ᱾ ᱚᱱᱟ ᱠᱚᱫᱚ ᱦᱩᱭᱩᱜ ᱠᱟᱱᱟ ᱮᱱᱟᱝ, ᱱᱤᱛ, ᱦᱟᱯᱮᱱ ᱪᱮ ᱜᱟᱯᱟ᱾ ᱱᱟᱦᱟᱜ ᱢᱮᱱᱫᱚ ᱱᱤᱛᱚᱜ ᱪᱮ ᱱᱤᱛᱚᱜᱟᱜ ᱪᱮ ᱱᱮᱛᱟᱨᱟᱜ ᱵᱩᱡᱷᱟᱹᱜᱼᱟ᱾ ᱟᱵᱚᱱ ᱥᱟᱱᱟᱢ ᱦᱚᱲ ᱜᱮᱵᱚᱱ ᱵᱟᱲᱟᱭᱟ ᱵᱟᱝᱢᱟ ᱱᱚᱣᱟ ᱫᱷᱩᱲᱤ ᱫᱷᱟᱹᱨᱛᱤ ᱪᱮ ᱡᱮᱜᱮᱛ ᱨᱮᱫᱚ ᱥᱟᱱᱟᱢᱟᱜ ᱜᱮ ᱵᱚᱱᱚᱫᱚᱞ ᱦᱩᱭᱩᱜ ᱠᱟᱱᱟ᱾ ᱚᱱᱟ ᱫᱚ ᱡᱤᱵᱽ ᱢᱮᱱ ᱢᱮ, ᱪᱟᱦᱮ ᱡᱚᱲᱚ ᱢᱮᱱ ᱢᱮ, ᱱᱚᱣᱟ ᱵᱚᱱᱚᱫᱚᱞ ᱫᱚ ᱵᱟᱨ ᱞᱮᱠᱟᱛᱮ ᱦᱩᱭᱩᱜᱼᱟ᱾ ᱢᱤᱫ ᱫᱚ ᱯᱨᱚᱠᱨᱤᱛᱤᱭᱟᱜ ᱱᱮᱭᱟᱢ ᱞᱮᱠᱟᱛᱮ, ᱟᱨ ᱫᱚᱥᱟᱨ ᱫᱚ ᱡᱤᱵᱽᱼᱡᱤᱭᱟᱹᱞᱤ ᱥᱮ ᱢᱟᱹᱱᱢᱤᱭᱟᱜ ᱢᱚᱱᱮ ᱢᱚᱨᱡᱤ ᱞᱮᱠᱟᱛᱮ᱾ ᱟᱨ ᱚᱱᱟᱛᱮ ᱢᱮᱱ ᱜᱟᱱᱚᱜᱼᱟ ᱵᱟᱝᱢᱟ ᱢᱤᱫᱴᱟᱝ ᱥᱚᱨᱚᱞᱤᱠᱚᱨᱚᱱ ᱪᱮ ᱥᱚᱡᱷᱮ ᱥᱚᱨᱚᱞ ᱚᱠᱛᱚ ᱨᱮ ᱢᱩᱦᱩᱨᱛᱚ ᱨᱮᱱᱟᱜ ᱵᱚᱱᱚᱫᱚᱞ ᱜᱮ ᱦᱩᱭᱩᱜ ᱠᱟᱱᱟ ᱱᱟᱦᱟᱜ᱾ ᱟᱨᱚ ᱥᱚᱡᱷᱮ ᱧᱚᱜ ᱢᱮᱱ ᱞᱮᱠᱷᱟᱱ ᱞᱟᱹᱭᱚᱜᱼᱟ ᱡᱮ ᱱᱤᱛ ᱨᱮᱱᱟᱜ ᱨᱩᱯ ᱜᱮ ᱦᱩᱭᱩᱜ ᱠᱟᱱᱟ ᱱᱟᱦᱟᱜ ᱫᱚ᱾ ᱚᱱᱟ ᱞᱮᱠᱟᱛᱮ ᱟᱵᱚᱱᱟᱜ ᱥᱟᱶᱦᱮᱫ ᱪᱟᱨᱪᱟᱣ ᱨᱟᱫᱟ ᱫᱷᱟᱹᱨᱛᱤ ᱥᱮᱱ ᱠᱚᱭᱚᱜ ᱞᱮᱠᱷᱟᱱ ᱧᱮᱞᱚᱜᱼᱟ ᱵᱟᱝᱢᱟ ᱥᱟᱶᱦᱮᱫ ᱪᱟᱨᱪᱟᱣ ᱨᱮᱱᱟᱜ ᱜᱚᱛᱤ ᱫᱚ ᱢᱤᱫ ᱥᱚᱡᱷᱮ ᱫᱚ ᱵᱟᱝ ᱦᱩᱭ ᱟᱠᱟᱱᱟ, ᱵᱚᱨᱚᱝ ᱢᱤᱫᱴᱟᱝ ᱚᱠᱛᱚ ᱡᱟᱹᱱᱤᱭᱟᱹ ᱜᱷᱟᱹᱲᱤ ᱜᱷᱟᱹᱲᱤ ᱵᱚᱱᱚᱫᱚᱞ ᱦᱩᱭ ᱟᱠᱟᱱᱟ᱾ ᱟᱨ ᱱᱚᱣᱟ ᱵᱚᱱᱚᱫᱚᱞ ᱜᱮ ᱥᱟᱶᱦᱮᱫ ᱨᱮ ᱱᱟᱦᱟᱜ ᱢᱮᱱᱛᱮ ᱵᱚᱱ ᱪᱷᱟᱹᱴᱭᱟᱹᱨᱮᱫ᱾ ᱱᱚᱣᱟ ᱵᱟᱨᱮᱛᱮ ᱵᱤᱥᱥᱚᱠᱚᱵᱤ ᱨᱚᱵᱤᱱᱫᱨᱚᱱᱟᱛᱷ ᱴᱷᱟᱠᱩᱨ ᱢᱤᱫᱴᱟᱝ ᱠᱟᱛᱷᱟᱭ ᱢᱮᱱ ᱞᱮᱜᱼᱟ, ᱢᱤᱫᱴᱟᱝ ᱫᱟᱹᱭᱠᱟᱹᱭ ᱞᱟᱹᱭ ᱞᱮᱜᱼᱟ, ᱵᱟᱝᱢᱟ ᱱᱟᱹᱭ ᱪᱮᱫ ᱞᱮᱠᱟ ᱟᱡᱟᱜ ᱛᱟᱲᱟᱢ ᱜᱚᱛᱤ ᱨᱮ ᱵᱟᱸᱠᱚᱜᱼᱟᱭ, ᱥᱟᱶᱦᱮᱫ ᱨᱮᱱᱟᱜ ᱜᱚᱛᱤ ᱦᱚᱸ ᱚᱱᱠᱟ ᱜᱮ ᱵᱟᱸᱠᱚᱜᱼᱟ᱾ ᱟᱨ ᱚᱱᱟ ᱵᱟᱸᱠ ᱜᱮ ᱦᱩᱭᱩᱜ ᱠᱟᱱᱟ ᱱᱟᱦᱟᱜ, ᱪᱮ ᱤᱝᱨᱮᱡᱤ ᱛᱮ ᱢᱚᱰᱟᱨᱱ ᱠᱚ ᱞᱟᱹᱭᱟᱜ ᱠᱟᱱᱟ ᱡᱟᱦᱟᱸ ᱫᱚ ᱟᱨᱠᱤ᱾ ᱛᱚ ᱱᱚᱣᱟ ᱫᱚ ᱚᱠᱛᱚ ᱟᱛᱮ ᱫᱚ ᱵᱟᱝ ᱦᱩᱭᱩᱜᱼᱟ, ᱱᱚᱣᱟ ᱫᱚ ᱢᱟᱹᱱᱢᱤᱭᱟᱜ ᱥᱮ ᱠᱚᱵᱤᱭᱟᱜ ᱢᱚᱱᱮ ᱢᱚᱨᱡᱤ ᱞᱮᱠᱟᱛᱮ ᱦᱩᱭᱩᱜᱼᱟ᱾ ᱱᱚᱣᱟ ᱫᱚ ᱢᱤᱫᱴᱟᱝ ᱟᱯᱮᱠᱠᱷᱤᱠ ᱵᱮᱯᱟᱨ ᱠᱟᱱᱟ᱾ ᱛᱚ ᱡᱟᱭᱦᱳᱠ, ᱢᱤᱫᱴᱟᱝ ᱱᱟᱦᱟᱜ ᱚᱱᱚᱬᱦᱮ ᱨᱮᱭᱟᱜ ᱡᱟᱦᱟᱸ ᱡᱟᱦᱟᱸ ᱜᱩᱱ ᱠᱚ ᱛᱟᱦᱮᱱᱟ, ᱚᱱᱟ ᱠᱚᱫᱚ ᱦᱩᱭᱩᱜ ᱠᱟᱱᱟ, ᱢᱤᱫᱴᱟᱝ ᱱᱟᱦᱟᱜ ᱚᱱᱚᱬᱦᱮ ᱫᱚ ᱜᱚᱫᱽᱫᱚ ᱪᱷᱚᱱᱫᱚ ᱛᱮ ᱚᱞᱚᱜᱼᱟ, ᱢᱟᱱᱮ ᱵᱷᱟᱵᱽ ᱪᱷᱟᱸᱫᱟ ᱛᱮ ᱚᱞᱚᱜᱼᱟ᱾ ᱟᱥᱚᱠᱟᱭᱛᱮ ᱚᱱᱟ ᱨᱮᱫᱚ ᱪᱤᱛᱨᱚᱠᱚᱞᱯᱚ ᱛᱟᱦᱮᱱᱟ, ᱡᱟᱦᱟᱸ ᱫᱚ ᱤᱝᱨᱮᱡᱤ ᱛᱮ ᱤᱢᱮᱡᱽ ᱠᱚ ᱢᱮᱛᱟᱜᱼᱟ᱾ ᱚᱱᱟ ᱨᱮᱫᱚ ᱯᱨᱚᱛᱤᱠ ᱪᱮ ᱪᱤᱱᱦᱟᱹ ᱨᱮᱭᱟᱜ ᱵᱮᱵᱚᱦᱟᱨ ᱛᱟᱦᱮᱱ ᱜᱮᱭᱟ᱾ ᱛᱟᱨᱯᱚᱨᱮ ᱢᱤᱫ ᱛᱟᱦᱮᱱᱟ, ᱢᱟᱱᱮ ᱡᱟᱦᱟᱸ ᱫᱚ ᱟᱵᱚᱱᱟᱜ ᱥᱮᱫᱟᱭ ᱢᱟᱨᱮᱱᱟᱜ ᱵᱤᱱᱛᱤ ᱵᱟᱠᱷᱮᱬ ᱠᱷᱚᱱ ᱮᱦᱚᱵ ᱠᱟᱛᱮ ᱞᱟᱭᱼᱞᱟᱠᱪᱟᱨ, ᱟᱹᱨᱤᱪᱟᱹᱞᱤ, ᱥᱟᱱᱟᱢ ᱨᱮᱭᱟᱜ ᱜᱮ ᱛᱟᱦᱮᱱᱟ᱾ ᱛᱟᱨᱯᱚᱨᱮ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱠᱟᱛᱷᱟ ᱨᱮᱱᱟᱜ ᱵᱮᱧᱡᱚᱱᱟ ᱛᱟᱦᱮᱱᱟ᱾ ᱢᱟᱱᱮ ᱡᱟᱦᱟᱸ ᱠᱟᱛᱷᱟ ᱞᱟᱹᱭᱚᱜᱼᱟ, ᱚᱱᱟ ᱠᱟᱛᱷᱟ ᱫᱚ ᱥᱚᱡᱷᱮ ᱥᱚᱨᱚᱲ ᱠᱟᱛᱷᱟ ᱫᱚ ᱵᱟᱝ ᱠᱟᱱᱟ, ᱚᱱᱟ ᱠᱟᱛᱷᱟ ᱨᱮᱱᱟᱜ ᱵᱮᱧᱡᱚᱱᱟ ᱥᱮ ᱟᱯᱟᱞᱦᱮᱫ ᱢᱮᱱᱮᱛ ᱛᱟᱦᱮᱱᱟ᱾ ᱟᱨ ᱡᱟᱦᱟᱸ ᱚᱱᱚᱬᱦᱮ ᱞᱟᱹᱭᱚᱜ ᱠᱟᱱᱟ, ᱡᱟᱦᱟᱸ ᱵᱤᱥᱚᱭ ᱞᱟᱹᱭᱚᱜ ᱠᱟᱱᱟ, ᱚᱱᱟ ᱵᱤᱥᱚᱭ ᱨᱮᱭᱟᱜ ᱵᱚᱦᱩᱢᱟᱛᱨᱤᱠᱚᱛᱟ ᱛᱟᱦᱮᱱᱟ᱾ ᱢᱟᱱᱮ ᱚᱸᱰᱮ ᱡᱟᱦᱟᱸ ᱦᱚᱭᱛᱳ ᱞᱟᱹᱭᱚᱜ ᱠᱟᱱᱟ ᱥᱟᱢᱟᱝ ᱥᱟᱢᱟᱝ, ᱠᱤᱱᱛᱩ ᱚᱱᱟ ᱫᱚ ᱵᱟᱝᱟ, ᱚᱱᱟ ᱨᱮᱭᱟᱜ ᱮᱴᱟᱜ ᱟᱨ ᱢᱤᱫᱴᱟᱝ ᱵᱤᱥᱚᱭ ᱵᱩᱡᱷᱟᱹᱜᱼᱟ ᱟᱨᱠᱤ, ᱡᱟᱦᱟᱸ ᱢᱟᱱᱮ ᱚᱱᱟ ᱫᱚ ᱵᱚᱦᱩᱢᱟᱛᱨᱤᱠᱚᱛᱟ ᱛᱟᱦᱮᱱᱟ᱾ ᱚᱱᱟ ᱵᱮᱜᱚᱨ ᱟᱨ ᱛᱟᱦᱮᱱᱟ ᱪᱮᱫ? ᱢᱟᱱᱮ ᱩᱯᱚᱢᱟ ᱛᱟᱦᱮᱱᱟ, ᱡᱟᱦᱟᱸ ᱫᱚᱠᱚ ᱞᱟᱹᱭᱟᱜ ᱠᱟᱱᱟ ᱛᱩᱱᱩᱞᱩᱡ᱾ ᱢᱤᱫᱴᱟᱝ ᱞᱟᱹᱭᱚᱜᱼᱟ, ᱵᱩᱡᱷᱟᱹᱜᱼᱟ ᱟᱞᱟᱫᱟ, ᱢᱟᱱᱮ ᱛᱩᱱᱩᱡ ᱠᱟᱛᱮ ᱟᱨᱠᱤ, ᱚᱱᱟ ᱫᱚ ᱛᱩᱱᱩᱞᱩᱡ ᱟᱨᱠᱤ᱾ ᱢᱟᱱᱮ ᱛᱩᱱᱩᱞᱩᱡ ᱫᱚ ᱟᱥᱚᱠᱟᱭᱛᱮ ᱛᱟᱦᱮᱱ ᱜᱮᱭᱟ᱾ ᱚᱱᱟ ᱵᱮᱜᱚᱨ ᱦᱚᱸ ᱱᱟᱦᱟᱜ ᱚᱱᱚᱬᱦᱮ ᱫᱚ ᱵᱷᱟᱵᱽ ᱛᱟᱦᱮᱱᱟ, ᱨᱟᱥᱟ ᱛᱟᱦᱮᱱᱟ, ᱟᱵᱷᱚᱨᱚᱱ ᱠᱚᱢᱟ ᱛᱟᱦᱮᱱ ᱠᱟᱱ ᱜᱮᱭᱟ᱾ ᱱᱚᱜᱼᱚ ᱱᱚᱝᱠᱟᱱ ᱵᱮᱯᱟᱨ᱾ ᱛᱚ ᱡᱩᱫᱤ ᱚᱠᱛᱚ ᱧᱟᱢᱚᱜᱼᱟ, ᱢᱤᱫᱴᱟᱝ ᱫᱟᱹᱭᱠᱟᱹ ᱢᱤᱫᱴᱟᱝ ᱞᱟᱹᱭ ᱥᱟᱱᱟᱧ ᱠᱟᱱᱟ᱾ ᱮᱠᱟᱞ᱾ ᱢᱤᱫᱴᱟᱝ ᱦᱩᱰᱤᱧ ᱧᱚᱜ ᱢᱤᱫᱴᱟᱝ ᱫᱟᱹᱭᱠᱟᱹ ᱵᱚᱱ ᱧᱮᱞ ᱞᱮᱜᱮ᱾ ᱢᱤᱫᱴᱟᱝ ᱱᱟᱦᱟᱜ ᱚᱱᱚᱬᱦᱤᱭᱟᱹ, ᱟᱹᱰᱤ ᱧᱩᱛᱩᱢᱟᱱ ᱱᱟᱦᱟᱜ ᱚᱱᱚᱬᱦᱤᱭᱟᱹ, ᱡᱟᱦᱟᱸᱭ ᱫᱚ ᱴᱤ.ᱥᱤ. ᱵᱟᱥᱠᱮ, ᱟᱵᱚ ᱵᱚᱱ ᱵᱟᱲᱟᱭᱟ ᱴᱤ.ᱥᱤ. ᱵᱟᱥᱠᱮ᱾ ᱩᱱᱤᱭᱟᱜ ᱜᱮ ᱢᱤᱫᱴᱟᱝ ᱱᱟᱦᱟᱜ ᱚᱱᱚᱬᱦᱮᱧ ᱯᱟᱲᱦᱟᱣᱮᱫ ᱛᱟᱵᱚᱱᱟ᱾ ᱚᱱᱚᱬᱦᱮᱭᱟᱜ ᱧᱩᱛᱩᱢ ᱦᱩᱭᱩᱜ ᱠᱟᱱᱟ ᱨᱤᱪᱤ ᱟᱢ ᱫᱚᱢ ᱢᱟᱰᱨᱟᱜ ᱠᱟᱱᱟ᱾ ᱥᱮᱨᱢᱟ ᱪᱚᱴᱨᱮ ᱨᱤᱪᱤ ᱪᱮᱬᱮᱭ ᱢᱟᱰᱨᱟᱣ, ᱪᱮᱫ ᱧᱮᱞᱛᱮ ᱪᱚᱝ ᱩᱱᱟᱹᱜ ᱩᱱᱤ ᱫᱚᱭ ᱞᱟᱞᱚᱪ ᱟᱠᱟᱱ᱾ ᱩᱱᱤ ᱫᱚ ᱪᱮᱫ ᱪᱚᱝ ᱮ ᱦᱟᱞᱚᱭ ᱞᱟᱹᱜᱤᱫ᱾ ᱫᱷᱟᱹᱨᱛᱤ ᱨᱮᱢᱟ ᱡᱤᱵᱽ ᱡᱤᱭᱟᱹᱞᱤ ᱠᱚ ᱫᱟᱬᱟ ᱟᱹᱪᱩᱨ, ᱡᱚᱢᱟᱜ ᱢᱟ ᱟᱱᱮᱡ ᱫᱷᱟᱱᱮᱡ, ᱛᱟᱦᱟᱢ ᱛᱟᱥᱮ, ᱩᱴᱤ ᱩᱴᱤ ᱪᱮᱫ ᱪᱚᱝ ᱮᱢ ᱧᱮᱞ ᱮᱫᱟ, ᱚᱠᱟᱴᱟᱜ ᱪᱚ ᱢᱚᱱᱮᱭ ᱚᱨᱮᱫ ᱛᱟᱢᱟ, ᱪᱮᱞᱮ ᱪᱚᱢ ᱦᱟᱞᱚᱭᱮ ᱞᱟᱯᱟ ᱞᱩᱯᱩ, ᱟᱞᱚᱢ ᱦᱟᱞᱚᱭᱟ ᱟᱞᱮᱨᱮᱱ ᱥᱤᱢ ᱵᱩᱥᱟᱹᱜ, ᱟᱞᱚᱢ ᱮᱠᱮᱱ ᱚᱲᱟᱜ ᱛᱟᱞᱮᱭᱟ ᱥᱤᱢ ᱠᱷᱩᱸᱫᱽᱲᱤ, ᱱᱤᱥᱩᱱᱟᱢ ᱟᱞᱚ ᱟᱞᱮᱭᱟ ᱦᱟᱨᱵᱟᱞᱚᱭᱚᱢ ᱜᱟᱲ, ᱨᱤᱪᱤ ᱟᱢ ᱫᱚᱢ ᱢᱟᱰᱨᱟᱜ ᱠᱟᱱ᱾ ᱱᱚᱜᱼᱚᱭ ᱢᱤᱫᱴᱟᱝ ᱥᱤᱢᱯᱩᱞ ᱢᱤᱫᱴᱟᱝ ᱚᱱᱚᱬᱦᱮ᱾ ᱱᱚᱣᱟ ᱚᱱᱚᱬᱦᱮ ᱨᱮ ᱪᱮᱫ ᱪᱮᱫ ᱢᱮᱱᱟᱜᱼᱟ, ᱪᱮᱫ ᱧᱮᱞ ᱠᱟᱛᱮ ᱱᱚᱣᱟ ᱫᱚ ᱱᱟᱦᱟᱜ ᱚᱱᱚᱬᱦᱮ ᱵᱚᱱ ᱞᱟᱹᱭᱟ, ᱚᱱᱟ ᱠᱟᱹᱴᱤᱡ ᱤᱧ ᱞᱟᱹᱭᱮᱫ ᱛᱟᱵᱚᱱᱟ ᱟᱨᱠᱤ᱾ ᱟᱵᱚ ᱵᱚᱱ ᱵᱟᱲᱟᱭᱟ ᱱᱚᱣᱟ ᱫᱷᱩᱲᱤ ᱫᱷᱟᱹᱨᱛᱤ ᱨᱮ ᱡᱤᱵᱽ ᱥᱮ ᱡᱤᱭᱟᱹᱞᱤᱭᱟᱜ ᱥᱚᱨᱮᱥ ᱢᱟᱱᱮ ᱯᱨᱟᱯᱛᱤ ᱥᱮ ᱚᱨᱡᱚᱱ ᱫᱚ ᱦᱩᱭᱩᱜ ᱠᱟᱱᱟ ᱥᱩᱞᱩᱠ ᱛᱮ ᱡᱤᱭᱚᱱ ᱵᱤᱛᱟᱹᱣ ᱟᱨ ᱚᱱᱟ ᱡᱤᱣᱤ ᱡᱤᱭᱚᱱ ᱟᱛᱮ ᱦᱮᱥᱮᱡ ᱥᱮᱠᱮᱡ ᱱᱚᱣᱟ ᱫᱷᱩᱲᱤ ᱫᱷᱟᱹᱨᱛᱤ ᱨᱮ ᱢᱩᱪᱟᱹᱫ ᱫᱷᱟᱹᱵᱤᱡ ᱡᱤᱭᱚᱱ ᱵᱤᱛᱟᱹᱣ᱾ ᱮᱱᱦᱚᱸ ᱱᱚᱣᱟ ᱡᱤᱭᱚᱱ ᱵᱮᱲᱦᱟᱭ ᱠᱟᱛᱮ ᱥᱮ ᱡᱤᱭᱚᱱ ᱥᱮᱨᱢᱟ ᱪᱚᱴ ᱨᱮ ᱜᱷᱟᱱᱮ ᱜᱷᱟᱱᱮ ᱜᱮ ᱦᱮᱸᱫᱮ ᱨᱤᱢᱤᱞ ᱦᱚᱭ ᱫᱟᱜ ᱨᱟᱠᱟᱵ ᱜᱚᱫᱚᱜ ᱜᱮᱭᱟ᱾ ᱥᱮᱨᱢᱟ ᱨᱮ ᱩᱰᱟᱹᱜ ᱠᱟᱱ ᱨᱟᱝᱠᱷᱟ ᱨᱤᱪᱤ ᱪᱮᱬᱮ ᱥᱤᱠ ᱢᱟᱱᱣᱟ ᱡᱤᱭᱚᱱ ᱨᱮᱭᱟᱜ ᱥᱤᱵᱤᱞ ᱥᱩᱠ ᱟᱹᱱᱟᱹᱭᱠᱟᱹᱣ ᱠᱚ ᱦᱟᱞᱚ ᱥᱮ ᱡᱟᱹᱯᱩᱫᱮ ᱞᱟᱹᱜᱤᱫ ᱢᱤᱫ ᱵᱟᱝ ᱵᱟᱲᱟᱭ ᱨᱟᱝᱠᱷᱟ ᱨᱤᱪᱤ ᱥᱤᱠ ᱚᱡᱮ ᱥᱮ ᱠᱟᱨᱚᱱᱮ ᱢᱟᱰᱨᱟᱣ ᱵᱟᱲᱟᱭ ᱠᱟᱱᱟ ᱢᱟᱱᱣᱟ ᱡᱤᱭᱚᱱ ᱨᱮᱭᱟᱜ ᱥᱟᱨᱟ ᱜᱷᱟᱹᱲᱤ ᱜᱮ ᱟᱨᱠᱤ᱾ ᱚᱱᱮ ᱚᱱᱠᱟᱱᱟᱜ ᱥᱟᱛᱟᱢ, ᱡᱤᱣᱤ ᱡᱤᱭᱚᱱ ᱨᱮᱭᱟᱜ ᱥᱤᱵᱤᱞ ᱥᱩᱠ ᱟᱹᱱᱟᱹᱭᱠᱟᱹᱣ ᱠᱚᱨᱮᱱᱟᱜ ᱟᱱᱟᱴ ᱟᱝᱜᱽᱨᱟ ᱨᱮᱭᱟᱜ ᱵᱚᱛᱚᱨ ᱟᱛᱮ ᱜᱮ ᱱᱚᱣᱟ ᱚᱱᱚᱬᱦᱮ ᱫᱚᱭ ᱜᱟᱜ ᱜᱟᱵᱟᱱ ᱟᱠᱟᱫ ᱚᱱᱚᱬᱦᱤᱭᱟᱹ᱾ ᱱᱚᱰᱮ ᱨᱤᱪᱤ ᱟᱹᱲᱟᱹ ᱥᱤᱢᱵᱚᱞ ᱥᱮ ᱪᱤᱱᱦᱟᱹ ᱟᱫᱷᱟᱨ ᱠᱟᱛᱮ ᱚᱱᱚᱬᱦᱤᱭᱟᱹ ᱟᱯᱟᱞᱦᱮᱫ ᱢᱮᱱᱮᱛ ᱛᱮ ᱡᱤᱣᱤ ᱡᱤᱭᱚᱱ ᱨᱮᱭᱟᱜ ᱥᱤᱵᱤᱞ ᱥᱩᱠ ᱟᱹᱱᱟᱹᱭᱠᱟᱹᱣ ᱨᱤᱱᱤᱡ ᱵᱤᱨᱳᱫᱷᱤ ᱥᱮ ᱟᱲᱮ ᱞᱮᱠᱟᱛᱮ ᱛᱷᱟᱯᱚᱱ ᱟᱠᱟᱫᱮᱭᱟᱭ ᱨᱤᱪᱤ ᱪᱮᱬᱮ ᱫᱚ ᱟᱨᱠᱤ᱾ ᱡᱟᱦᱟᱸᱭᱟᱜ ᱫᱚ ᱥᱟᱨᱟ ᱜᱷᱟᱹᱲᱤ ᱢᱩᱬᱩᱫ ᱠᱟᱹᱢᱤ ᱦᱩᱭᱩᱜ ᱠᱟᱱ ᱛᱟᱭᱟ ᱡᱤᱣᱤ ᱡᱤᱭᱚᱱ ᱨᱮᱭᱟᱜ ᱥᱤᱵᱤᱞ ᱥᱩᱠ ᱟᱹᱱᱟᱹᱭᱠᱟᱹᱣ ᱵᱤᱨᱩᱫᱽ ᱨᱮ ᱡᱟᱸᱜᱮ ᱫᱟᱨᱟᱢ᱾ ᱢᱟᱱᱮ ᱟᱯᱟᱛᱚ ᱫᱨᱤᱥᱴᱤ ᱛᱮ ᱡᱩᱫᱤ ᱱᱚᱣᱟ ᱚᱱᱚᱬᱦᱮ ᱧᱮᱞᱚᱜᱼᱟ, ᱛᱟᱦᱚᱞᱮ ᱧᱮᱞᱚᱜᱼᱟ ᱵᱟᱝᱢᱟ ᱱᱚᱣᱟ ᱚᱱᱚᱬᱦᱮ ᱫᱚ ᱨᱤᱪᱤ ᱪᱮᱬᱮᱭᱟᱜ ᱟᱜᱽᱨᱟᱥᱤ ᱥᱮᱸᱫᱽᱨᱟ ᱪᱤᱛᱟᱹᱨ ᱫᱤᱥᱟᱹ ᱠᱟᱛᱮ ᱜᱮ ᱚᱞ ᱛᱚᱞ ᱟᱠᱟᱱᱟ᱾ ᱟᱥᱚᱞ ᱨᱮ ᱱᱚᱣᱟ ᱛᱟᱞᱢᱟ ᱠᱟᱛᱮ ᱚᱱᱚᱬᱦᱤᱭᱟᱹ ᱫᱚ ᱢᱟᱱᱮ ᱵᱷᱤᱛᱤᱨ ᱨᱮᱱᱟᱝ ᱢᱮᱱᱮᱛ ᱛᱮ ᱱᱤᱡᱮᱢᱟᱜ ᱠᱟᱛᱷᱟ ᱥᱮ ᱢᱟᱹᱱᱢᱤᱭᱟᱜ ᱡᱤᱣᱤ ᱡᱤᱭᱚᱱ ᱨᱮᱭᱟᱜ ᱵᱟᱥᱛᱚᱵ ᱠᱟᱛᱷᱟ ᱜᱮᱭ ᱢᱮᱱ ᱦᱚᱪᱚ ᱟᱠᱟᱫᱟ᱾ ᱟᱨ ᱱᱚᱰᱮ ᱜᱮ ᱱᱚᱣᱟ ᱚᱱᱚᱬᱦᱮ ᱨᱮᱱᱟᱜ ᱵᱚᱦᱩ ᱢᱟᱛᱨᱤᱠᱚᱛᱟ ᱫᱚ, ᱡᱟᱦᱟᱸ ᱫᱚ ᱥᱟᱶᱦᱮᱫ ᱵᱟᱜᱽᱣᱟᱱ ᱨᱮ ᱨᱟᱲᱟᱝ ᱨᱟᱣᱟᱜ ᱠᱟᱱᱟ ᱟᱨᱠᱤ᱾ ᱮᱠᱟᱞ ᱟᱹᱰᱤ ᱫᱟᱢᱟᱱ ᱛᱮᱞᱟ ᱟᱨ ᱫᱟᱹᱭᱠᱟᱹ ᱦᱚᱸ ᱟᱹᱰᱤ ᱱᱟᱯᱟᱭ᱾ ᱱᱟᱦᱟᱜ ᱚᱱᱚᱬᱦᱮ ᱨᱮ ᱟᱭᱢᱟ ᱞᱮᱠᱟᱱᱟᱜ ᱪᱤᱛᱟᱹᱨ ᱡᱟᱦᱟᱸ ᱫᱚ ᱡᱷᱟᱞᱠᱟᱣ ᱨᱟᱠᱟᱵ ᱠᱟᱱᱟ, ᱥᱮ ᱟᱭᱢᱟ ᱞᱮᱠᱟᱱᱟᱜ ᱪᱤᱛᱟᱹᱨ ᱧᱮᱞ ᱧᱟᱢᱚᱜᱚᱜ ᱠᱟᱱᱟ, ᱟᱭᱢᱟ ᱞᱮᱠᱟᱱᱟᱜ ᱱᱚᱰᱮ ᱵᱚᱨᱱᱚᱱᱟ ᱦᱚᱸ ᱟᱭᱢᱟ ᱞᱮᱠᱟᱱᱟᱜ ᱮᱢ ᱟᱠᱟᱱᱟ, ᱥᱮ ᱢᱤᱫᱴᱟᱝ ᱱᱟᱦᱟᱜ ᱚᱱᱚᱬᱦᱮ ᱟᱱᱮᱡ ᱫᱷᱟᱱᱮᱡ ᱛᱮ ᱦᱤᱱᱟᱹ ᱱᱤᱭᱟᱹ ᱛᱮ ᱯᱮᱨᱮᱡ ᱠᱟᱛᱮᱫ ᱢᱮᱱᱟᱜ ᱟᱠᱟᱫᱟ ᱯᱩᱨᱟᱹ᱾ ᱮᱱᱛᱮᱠᱷᱟᱱ ᱱᱚᱣᱟ ᱠᱚ ᱵᱟᱵᱚᱫ ᱛᱮ ᱪᱟᱨᱪᱟ ᱨᱮᱱᱟᱜ ᱢᱟ ᱟᱭᱢᱟ ᱠᱤᱪᱷᱩ ᱜᱮ ᱢᱮᱱᱟᱜ ᱟᱠᱟᱫ᱾ ᱱᱟᱦᱟᱜ ᱚᱱᱚᱬᱦᱮ ᱵᱟᱵᱚᱫ ᱛᱮ ᱨᱚᱲ ᱨᱮᱱᱟᱜ ᱦᱚᱸ ᱟᱹᱰᱤ ᱠᱤᱪᱷᱩ ᱢᱮᱱᱟᱜ ᱟᱠᱟᱫᱟ᱾ ᱢᱤᱫᱴᱟᱝ ᱱᱟᱦᱟᱜ ᱚᱱᱚᱬᱦᱮ ᱨᱮᱱᱟᱜ ᱡᱟᱦᱟᱸ ᱞᱮᱠᱟ ᱜᱩᱱ ᱱᱚᱰᱮ ᱥᱩᱱᱤᱞ ᱫᱟᱭ ᱞᱟᱹᱭ ᱥᱚᱫᱚᱨᱟᱜ ᱵᱚᱱᱟ, ᱱᱚᱣᱟ ᱥᱟᱹᱨᱤᱜᱮ ᱟᱹᱰᱤ ᱱᱟᱯᱟᱭ, ᱟᱹᱰᱤ ᱪᱚᱨᱚᱠ ᱟᱨ ᱟᱹᱰᱤ ᱪᱮᱨᱦᱟ ᱥᱟᱺᱦᱤᱡ ᱛᱮ ᱵᱩᱡᱷᱟᱹᱣ ᱧᱟᱢ ᱮᱱᱟ᱾ ᱴᱷᱤᱠ ᱚᱱᱠᱟᱜᱮ ᱢᱟᱞᱚᱛᱤ ᱫᱟᱹᱭ ᱴᱷᱮᱱ ᱦᱚᱸ ᱢᱤᱫᱴᱟᱝ ᱠᱩᱠᱞᱤᱧ ᱫᱚᱦᱚᱭᱟ ᱡᱮ ᱱᱟᱦᱟᱜ ᱚᱱᱚᱬᱦᱮ, ᱛᱤᱦᱤᱧ ᱡᱟᱦᱟᱸ ᱱᱟᱦᱟᱜ ᱚᱱᱚᱬᱦᱮ ᱵᱚᱱ ᱧᱮᱞ ᱮᱫᱟ, ᱱᱚᱣᱟ ᱱᱟᱦᱟᱜ ᱚᱱᱚᱬᱦᱮ ᱨᱮ ᱢᱟᱭᱛᱷᱳᱞᱚᱡᱤ ᱨᱮᱱᱟᱜ ᱤᱢᱯᱚᱨᱴᱮᱱᱥ ᱛᱤᱱᱟᱹᱜ ᱢᱮᱱᱟᱜ ᱟᱠᱟᱫᱟ? ᱡᱚᱦᱟᱨ ᱥᱟᱱᱟᱢ ᱠᱚ᱾ ᱴᱨᱟᱭᱤᱵᱽ ᱴᱤᱵᱷᱤ ᱥᱟᱨᱦᱟᱣᱤᱧ ᱪᱟᱞᱟᱭᱟ ᱱᱚᱣᱟ ᱠᱷᱟᱹᱛᱤᱨ ᱡᱮ ᱚᱱᱚᱬᱦᱮ ᱨᱮᱱᱟᱜ ᱱᱚᱜᱼᱚ ᱱᱚᱣᱟ ᱥᱟᱛᱟᱢ ᱟᱛᱮ ᱢᱤᱫᱴᱟᱝ ᱜᱟᱞᱢᱟᱨᱟᱣ ᱫᱚᱦᱚ ᱠᱟᱫᱟ ᱵᱮᱥ ᱢᱟᱨᱟᱝ ᱥᱟᱺᱦᱤᱡ᱾ ᱪᱮᱫᱟᱜ ᱥᱮ ᱥᱟᱶᱦᱮᱫ ᱟᱸᱫᱳᱲ ᱱᱤᱛᱚᱜ ᱠᱷᱩᱵ ᱜᱮ ᱞᱟᱹᱠᱛᱤᱭᱟᱱᱟᱜ ᱠᱟᱱᱟ᱾ ᱚᱱᱚᱬᱦᱮ ᱫᱚ ᱵᱟᱝᱜᱮ, ᱥᱚᱢᱚᱥᱛᱚ ᱢᱟᱱᱮ ᱥᱟᱱᱟᱢ ᱥᱟᱶᱦᱮᱫ ᱨᱮᱱᱟᱜ ᱡᱟᱦᱟᱸ ᱵᱷᱟᱜᱽ ᱠᱚ ᱢᱮᱱᱟᱜᱼᱟ, ᱥᱟᱱᱟᱢ ᱥᱟᱠᱷᱟ ᱨᱮᱱᱟᱜ ᱢᱤᱫᱴᱟᱝ ᱟᱸᱫᱳᱲ ᱮᱠᱫᱚᱢ ᱞᱟᱹᱠᱛᱤᱭᱟ᱾ ᱛᱚ ᱴᱨᱟᱭᱤᱵᱽ ᱴᱤᱵᱷᱤ ᱴᱷᱮᱱ ᱤᱧ ᱱᱚᱣᱟ ᱨᱤᱠᱩᱭᱮᱥᱴ ᱡᱮᱱᱚ ᱟᱨᱦᱚᱸ ᱱᱟᱣᱟ ᱠᱟᱛᱮ ᱱᱟᱣᱟ ᱱᱟᱣᱟ ᱥᱟᱛᱟᱢ, ᱱᱟᱦᱟᱜ ᱚᱱᱚᱬᱦᱮ ᱟᱛᱮ ᱢᱤᱫᱴᱟᱝ ᱜᱟᱞᱢᱟᱨᱟᱣ ᱮ ᱫᱚᱦᱚᱭᱟ᱾ ᱡᱟᱦᱟᱸ ᱜᱮ ᱱᱤᱛᱚᱜ ᱫᱚ ᱥᱩᱱᱤᱞᱟᱜ ᱱᱚᱣᱟ ᱠᱟᱛᱷᱟ ᱨᱮᱱᱟᱜ ᱵᱟᱵᱮᱨ ᱥᱩᱛᱨᱚ ᱛᱮ, ᱵᱟᱵᱮᱨ ᱥᱟᱵ ᱠᱟᱛᱮ ᱟᱨ ᱠᱟᱹᱴᱤᱡ ᱤᱧ ᱞᱟᱹᱭ ᱛᱚᱨᱟᱭᱟ ᱡᱮ ᱱᱟᱦᱟᱜ ᱚᱱᱚᱬᱦᱮ ᱨᱮᱱᱟᱜ ᱡᱟᱦᱟᱸ ᱜᱩᱱ ᱠᱚᱭ ᱞᱟᱹᱭ ᱠᱮᱫᱟ, ᱡᱟᱦᱟᱸ ᱵᱳᱭᱥᱤᱥᱴᱚ ᱠᱚᱭ ᱞᱟᱹᱭ ᱠᱮᱫᱟ, ᱱᱚᱣᱟ ᱠᱚᱫᱚ, ᱱᱚᱜᱼᱚ ᱱᱟ ᱠᱚ ᱧᱮᱞ ᱠᱟᱛᱮ ᱫᱚ ᱢᱤᱫᱴᱟᱝ ᱱᱟᱦᱟᱜ ᱚᱱᱚᱬᱦᱮ ᱡᱮ ᱢᱟᱱᱮ ᱦᱮᱸ, ᱦᱩᱭ ᱜᱮ ᱞᱟᱹᱠᱛᱤ ᱠᱟᱱᱟ, ᱱᱚᱣᱟ ᱫᱚ ᱞᱟᱹᱭ ᱵᱟᱝ ᱜᱟᱱᱚᱜᱼᱟ᱾ ᱪᱮᱫᱟᱜ ᱥᱮ ᱱᱟᱦᱟᱜ ᱚᱱᱚᱬᱦᱮ ᱫᱚ ᱢᱤᱫᱴᱟᱝ ᱱᱟᱣᱟ ᱨᱮᱱᱟᱜ ᱡᱟᱦᱟᱸ ᱥᱚᱝজ্ঞᱟᱴᱟᱜ, ᱚᱱᱟ ᱫᱚ ᱠᱚᱭᱮᱠᱴᱟ ᱵᱳᱭᱥᱤᱥᱴᱚ ᱵᱟ ᱯᱟᱹᱡᱤ ᱯᱩᱛᱷᱤ ᱧᱮᱞ ᱠᱟᱛᱮ ᱫᱚ ᱦᱚᱪᱪᱷᱮ ᱡᱮ ᱱᱤᱨᱱᱚᱭ ᱵᱟᱝ ᱜᱟᱱᱚᱜᱼᱟ᱾ ᱪᱮᱫ ᱞᱮᱠᱟ ᱡᱮ ᱱᱚᱜᱼᱚᱭ ᱡᱮ ᱨᱩᱯᱚᱠ ᱨᱮᱱᱟᱜ ᱵᱮᱵᱚᱦᱟᱨ ᱮ ᱞᱟᱹᱭ ᱠᱮᱫᱟ ᱵᱟ ᱪᱤᱛᱨᱚ ᱠᱚᱞᱯᱚ ᱨᱮᱱᱟᱜ ᱵᱮᱵᱚᱦᱟᱨ ᱮ ᱞᱟᱹᱭ ᱠᱮᱫᱟ, ᱱᱚᱣᱟ ᱵᱮᱧᱡᱚᱱᱟ ᱥᱮ ᱟᱯᱟᱞᱦᱮ, ᱱᱚᱣᱟ ᱫᱚ ᱞᱟᱦᱟ ᱦᱚᱸ ᱛᱟᱦᱮᱸ ᱠᱟᱱᱟ, ᱯᱟᱹᱦᱤᱞ ᱛᱟᱦᱮᱸ ᱠᱟᱱᱟ, ᱯᱟᱹᱦᱤᱞ ᱨᱮᱱᱟᱜ ᱡᱟᱦᱟᱸ ᱫᱚᱝ ᱥᱮᱨᱮᱧ ᱠᱚᱨᱮ ᱚᱱᱟ ᱵᱚᱱ ᱧᱮᱞᱟ ᱡᱮ ᱢᱤᱫᱴᱟᱝ ᱥᱮᱨᱮᱧ ᱨᱮᱵᱚᱱ ᱧᱮᱞᱟ, "ᱵᱟᱹᱭᱦᱟᱹᱲ ᱢᱩᱫᱟᱹᱞᱤ ᱨᱮ ᱠᱩᱝᱠᱟᱹᱞ ᱢᱮᱱᱟᱭᱟ, ᱟᱢ ᱫᱚᱨᱮ ᱠᱩᱝᱠᱟᱹᱞ ᱪᱟᱠᱮᱢ ᱟᱹᱪᱩᱨᱟ, ᱜᱟᱛᱮᱧ ᱫᱚᱨᱮ ᱠᱩᱝᱠᱟᱹᱞ ᱵᱮᱱᱟᱣ ᱛᱟᱭ ᱢᱮ᱾" ᱚᱱᱠᱟᱜᱮ ᱵᱟᱝᱞᱟ ᱥᱟᱶᱦᱮᱫ ᱨᱮᱦᱚᱸ ᱡᱟᱦᱟᱸ ᱪᱚᱨᱡᱟᱯᱚᱫ ᱵᱚᱱ ᱞᱟᱹᱭᱟ, ᱥᱮ ᱠᱨᱤᱥᱱᱚ ᱠᱤᱨᱛᱚᱱ ᱵᱚᱱ ᱞᱟᱹᱭᱟ, ᱥᱮ ᱢᱚᱝᱜᱚᱞ ᱠᱟᱵᱽᱵᱚ, ᱱᱚᱣᱟ ᱠᱚᱦᱚᱸ ᱢᱮᱱᱟᱜᱼᱟ᱾ ᱢᱟᱱᱮ ᱨᱩᱯᱚᱠ, ᱢᱟᱱᱮ ᱡᱟᱦᱟᱸ ᱩᱱᱤ ᱜᱩᱱ ᱠᱚᱭ ᱞᱟᱹᱭ ᱠᱮᱫᱟ, ᱥᱮ ᱡᱟᱦᱟᱸ ᱯᱚᱭᱮᱱᱴ ᱠᱚᱭ ᱞᱟᱹᱭ ᱠᱮᱫᱟ, ᱚᱱᱟ ᱠᱚᱫᱚ ᱚᱱᱠᱟ ᱵᱤᱪᱟᱹᱨ ᱫᱚ ᱵᱟᱝ ᱜᱟᱱᱚᱜᱼᱟ᱾ ᱟᱨ ᱡᱟᱦᱟᱸ ᱞᱟᱹᱭᱚᱜᱚᱜᱼᱟ ᱡᱮ ᱵᱟᱸᱠ ᱵᱚᱫᱚᱞ ᱥᱮ ᱥᱴᱟᱭᱤᱞ ᱵᱚᱫᱚᱞ, ᱚᱱᱟ ᱵᱟᱸᱠ ᱵᱚᱫᱚᱞ ᱦᱚᱸᱛᱚ ᱞᱟᱦᱟ ᱛᱮᱦᱚᱸ ᱪᱮᱫ ᱞᱮᱠᱟ, ᱡᱮᱢᱚᱱ ᱡᱮ ᱯᱟᱹᱣᱩᱞ ᱫᱤᱜᱷᱚᱨ ᱥᱚᱨᱮᱱᱟᱜ ᱡᱟᱦᱟᱸ ᱱᱚᱣᱟ ᱥᱚᱢᱚᱭ ᱨᱮᱱᱟᱜ ᱡᱟᱦᱟᱸ ᱡᱚᱢᱥᱤᱢ ᱵᱤᱱᱛᱤ ᱞᱮᱠᱟᱱᱟᱜ ᱚᱞ ᱥᱮ ᱵᱚᱸᱜᱟ ᱵᱩᱨᱩ ᱱᱤᱨᱵᱷᱚᱨ ᱞᱮᱠᱟᱱᱟᱜ ᱡᱟᱦᱟᱸ ᱚᱞ, ᱚᱱᱟ ᱛᱟᱭᱚᱢ ᱱᱚᱜᱼᱚᱭ 40 ᱫᱚᱥᱚᱠ ᱨᱮᱱᱟᱜ ᱡᱟᱦᱟᱸ ᱜᱚᱲᱚᱛᱮ ᱴᱩᱰᱩ ᱚᱞ ᱠᱮᱫᱟᱭ ᱡᱮ ᱫᱷᱟᱹᱨᱛᱤ ᱡᱟᱞᱟᱯᱩᱨᱤ ᱱᱚᱣᱟ ᱴᱤᱯ ᱠᱷᱚᱱ ᱯᱟᱨᱚᱢᱚᱜ ᱦᱩᱭᱩᱜ ᱛᱤᱧᱟ ᱡᱤᱭᱚᱱ ᱞᱟᱹᱣᱠᱟᱹ, ᱦᱟᱱᱟ ᱥᱟᱨᱮ ᱢᱚᱡᱽ ᱜᱷᱟᱴ ᱛᱤᱥᱤᱧ ᱛᱤᱭᱳᱜ, ᱛᱤᱥᱤᱧ ᱟᱣᱥᱟᱱᱚᱜᱼᱟ ᱵᱟᱹᱧ ᱵᱟᱰᱟᱭ᱾ ᱢᱟᱱᱮ ᱡᱤᱭᱚᱱ ᱫᱚᱨᱥᱚᱱ ᱨᱮᱱᱟᱜ ᱠᱟᱛᱷᱟ ᱦᱩᱭᱩᱜ ᱠᱟᱱᱟ, ᱢᱟᱱᱮ ᱵᱚᱸᱜᱟ ᱵᱩᱨᱩ ᱠᱷᱚᱱᱟᱜ ᱦᱮᱡ ᱮᱱᱟ ᱡᱤᱭᱚᱱ ᱫᱚᱨᱥᱚᱱ᱾ ᱱᱚᱣᱟ ᱦᱚᱸᱛᱚ ᱢᱤᱫᱴᱟᱝ ᱵᱟᱸᱠ ᱠᱟᱱᱟ, ᱱᱚᱣᱟ ᱦᱚᱸᱛᱚ ᱵᱟᱸᱠ, ᱛᱟᱦᱞᱮ ᱠᱤ ᱞᱟᱹᱭ ᱜᱟᱱᱚᱜᱼᱟ ᱡᱮ ᱚᱱᱟ ᱦᱚᱸ ᱱᱟᱦᱟᱜ? ᱥᱮᱵᱚᱱ ᱧᱮᱞᱟ ᱟᱵᱟᱨ ᱱᱚᱣᱟ ᱛᱟᱭᱚᱢ 50 ᱫᱚᱥᱚᱠ ᱞᱮᱠᱟ ᱱᱟᱨᱟᱭᱚᱱ ᱥᱚᱨᱮᱱ ᱴᱩᱰᱩ ᱥᱤᱛᱟᱹᱱᱮ ᱚᱞ ᱠᱮᱫᱟ ᱡᱮ ᱢᱤᱫᱴᱟᱝ ᱛᱩᱨᱠᱤ ᱛᱮ, ᱢᱟᱱᱮ ᱛᱩᱨᱠᱤ ᱛᱮ ᱞᱟᱹᱭ ᱟᱫᱮᱭᱟ, ᱛᱩᱨᱠᱤ ᱛᱮ ᱢᱮᱛᱟ ᱫᱮᱭᱟ, ᱛᱩᱨᱠᱤ ᱛᱮ ᱟᱸᱡᱽᱞᱮ ᱟᱫᱮᱭᱟ ᱱᱟᱯᱟᱭ ᱱᱟᱯᱟᱭ ᱥᱟᱵᱟᱫ ᱛᱮ᱾ ᱥᱟᱨᱱᱟ, ᱪᱟᱞᱟᱜ ᱠᱟᱱᱟᱢ ᱨᱟᱹᱥᱠᱟᱹ ᱛᱮ ᱚᱠᱟᱛᱮ? ᱚᱠᱚᱭ ᱫᱚᱭ ᱥᱮᱸᱫᱽᱨᱟᱭᱮ ᱠᱟᱱ? ᱵᱤᱨ ᱢᱟ ᱵᱩᱨᱩ ᱫᱷᱤᱨᱤ ᱪᱮᱛᱟᱱ, ᱵᱟᱹᱱᱩᱜ ᱵᱚᱛᱚᱨ, ᱵᱟᱹᱱᱩᱜ ᱦᱚᱢᱚᱨ, ᱢᱮᱱᱟᱜ ᱢᱮᱱᱟᱜ ᱨᱟᱹᱥᱠᱟᱹ ᱥᱚᱦᱟᱱ᱾ ᱱᱚᱣᱟ ᱦᱚᱸ ᱵᱟᱠ ᱵᱚᱫᱚᱞ᱾ ᱤᱱᱟᱹ ᱛᱟᱭᱚᱢ ᱡᱮ ᱡᱟᱦᱟᱸ ᱦᱚᱸᱜᱼᱚ ᱱᱚᱣᱟ ᱡᱟᱦᱟᱸ, ᱢᱟᱱᱮ ᱛᱟᱨᱯᱚᱨᱮ ᱡᱟᱦᱟᱸ ᱠᱚ ᱞᱟᱹᱭᱫᱟ ᱡᱮ ᱯᱷᱟᱨᱥᱴ ᱣᱟᱨᱞᱰ ᱣᱟᱨ ᱡᱚᱠᱷᱚᱱ ᱦᱩᱭᱱᱟ 1915 ᱠᱷᱨᱤᱥᱴᱟᱵᱫᱚ ᱵᱟ ᱥᱮᱠᱮᱱᱰ ᱣᱟᱨᱞᱰ ᱣᱟᱨ ᱡᱟᱦᱟᱸ ᱦᱩᱭᱱᱟ 1939 ᱨᱮ, ᱛᱚᱠᱷᱚᱱ ᱡᱟᱦᱟᱸ ᱥᱟᱶᱛᱟ ᱨᱮᱱᱟᱜ ᱟᱸᱫᱳᱲ, ᱢᱤᱫᱴᱟᱝ ᱞᱟᱹᱲᱦᱟᱹᱭ ᱨᱮᱱᱟᱜ ᱜᱟᱨᱟᱞ ᱜᱟᱨᱟᱞ ᱢᱤᱫᱴᱟᱝ ᱦᱟᱥᱚ, ᱢᱚᱱᱩᱥᱚᱛᱛᱚ, ᱵᱤᱵᱮᱠ ᱡᱷᱚᱛᱚ ᱛᱷᱤᱭᱟᱹ ᱪᱟᱵᱟ ᱟᱠᱟᱱᱟ᱾ ᱚᱱᱟ ᱥᱚᱢᱚᱭ ᱡᱟᱦᱟᱸ ᱢᱟᱱᱮ ᱥᱟᱶᱦᱮᱫ ᱛᱮᱭᱟᱨ ᱞᱮᱱ ᱛᱟᱦᱮᱱᱟ ᱢᱤᱫᱴᱟᱝ ᱱᱟᱣᱟ ᱫᱷᱟᱸᱪ ᱛᱮ, ᱱᱟᱣᱟ ᱟᱫᱚᱞ ᱛᱮ, ᱴᱤ ᱮᱥ ᱮᱞᱤᱭᱚᱴ ᱮ ᱚᱞ ᱠᱮᱫᱟ ᱫᱟ ᱣᱮᱥᱴ ᱞᱮᱱᱰ, ᱯᱚᱛᱤᱛᱚ ᱵᱷᱩᱢᱤ᱾ ᱚᱸᱰᱮ ᱫᱚ ᱢᱟᱱᱮ ᱯᱷᱟᱨᱥᱴ ᱣᱟᱨᱞᱰ ᱣᱟᱨ ᱵᱟ ᱥᱮᱠᱮᱱᱰ ᱣᱟᱨᱞᱰ ᱣᱟᱨ ᱨᱮᱱᱟᱜ ᱡᱟᱦᱟᱸ ᱵᱤᱵᱷᱤᱥᱤᱠᱟ ᱠᱚ, ᱦᱚᱸᱜᱼᱚ ᱱᱟ ᱠᱚ ᱧᱮᱞ ᱠᱟᱛᱮ ᱡᱟᱦᱟᱸ ᱢᱟᱱᱮ ᱢᱚᱱᱮ ᱠᱷᱚᱱᱟᱜ ᱡᱟᱦᱟᱸ ᱩᱰᱩᱝ ᱮᱱᱟ, ᱱᱚᱣᱟᱴᱟᱜ ᱦᱚᱸ ᱛᱚ ᱵᱟᱠ ᱵᱚᱫᱚᱞ ᱜᱮ᱾ ᱮᱵᱟᱨ ᱦᱚᱸᱜᱼᱚ ᱱᱚᱣᱟ, ᱢᱟᱱᱮ ᱦᱚᱸᱜᱼᱚᱭ ᱱᱤᱛᱚᱜ ᱡᱟᱦᱟᱸ ᱵᱟᱸᱠ ᱨᱮᱵᱚᱱ ᱛᱤᱸᱜᱩ ᱟᱠᱟᱱᱟ ᱵᱟ ᱦᱚᱸᱜᱼᱚᱭ ᱱᱤᱛᱚᱜ ᱡᱟᱦᱟᱸ ᱱᱟᱦᱟᱜ ᱵᱚᱱ ᱞᱟᱹᱭ ᱮᱫᱟ, ᱱᱚᱣᱟᱴᱟᱜ ᱥᱟᱞᱟᱜ ᱚᱱᱮ ᱚᱱᱟ ᱦᱚᱪᱪᱷᱮ ᱡᱮ ᱡᱟᱦᱟᱸ ᱵᱷᱟᱥᱟ ᱠᱚ, ᱡᱟᱦᱟᱸ ᱢᱚᱱᱮ ᱨᱮᱱᱟᱜ ᱡᱟᱦᱟᱸ ᱦᱚᱢᱚᱨ ᱠᱚ, ᱚᱱᱟ ᱦᱚᱸ ᱵᱷᱮᱜᱟᱨ ᱜᱮᱭᱟ᱾ ᱦᱮᱸ, ᱢᱟᱱᱮ ᱪᱮᱫ ᱞᱮᱠᱟ ᱞᱟᱹᱭᱟᱹᱜᱚᱜᱼᱟ ᱱᱚᱣᱟ ᱫᱚ, ᱱᱚᱜᱼᱚ ᱱᱟ ᱡᱟᱦᱟᱸ ᱱᱟᱦᱟᱜ, ᱚᱱᱟ ᱫᱚ ᱦᱚᱪᱪᱷᱮ ᱡᱮ ᱵᱷᱟᱵᱽ ᱟᱛᱮ, ᱢᱚᱨᱡᱤ ᱟᱛᱮ, ᱚᱠᱛᱚ ᱥᱮ ᱡᱟᱦᱟᱸ ᱜᱩᱱ ᱠᱚᱫᱚ ᱱᱚᱣᱟ ᱨᱮᱱᱟᱜ ᱵᱳᱭᱥᱤᱥᱴᱚ ᱫᱚ ᱢᱟᱱᱮ ᱢᱚᱱᱮ ᱦᱩᱭᱩᱜ ᱠᱟᱱᱟ ᱤᱧᱟᱹᱜ ᱫᱚ ᱵᱟᱝ, ᱡᱮ ᱢᱚᱱᱮ ᱦᱩᱭᱩᱜ ᱠᱟᱱᱟ ᱱᱚᱣᱟ ᱫᱚ ᱚᱱᱟ ᱨᱮᱱᱟᱜ ᱜᱩᱱ ᱫᱚ ᱵᱟᱝ ᱦᱩᱭ ᱫᱟᱲᱮᱭᱟᱜᱼᱟ᱾ ᱛᱟᱨᱯᱚᱨ ᱟᱢᱟᱜ ᱠᱟᱛᱷᱟ ᱨᱤᱧ ᱦᱮᱡ ᱞᱮᱱᱜᱮ ᱞᱚᱫᱚᱢ ᱵᱷᱟᱹᱭ᱾ ᱞᱟᱹᱭ ᱫᱟᱢ ᱡᱮ ᱢᱟᱭᱛᱷᱳᱞᱚᱡᱤ ᱨᱮᱱᱟᱜ ᱵᱮᱵᱚᱦᱟᱨ, ᱦᱮᱸ, ᱚᱵᱚᱥᱥᱳᱭ ᱢᱟᱭᱛᱷᱳᱞᱚᱡᱤ ᱫᱚᱨᱠᱟᱨᱟ, ᱱᱟᱦᱟᱜ ᱚᱱᱚᱬᱦᱮ ᱢᱟᱭᱛᱷᱳᱞᱚᱡᱤ ᱠᱷᱩᱵ ᱜᱮ ᱫᱚᱨᱠᱟᱨᱟ, ᱱᱟᱦᱟᱜ ᱚᱱᱚᱬᱦᱮ ᱨᱮᱱᱟᱜ ᱵᱳᱭᱥᱤᱥᱴᱚ ᱢᱟᱭᱛᱷᱳᱞᱚᱡᱤ ᱠᱟᱱᱟ᱾ ᱢᱮᱱᱠᱷᱟᱱ ᱢᱟᱭᱛᱷᱳᱞᱚᱡᱤ ᱫᱚ ᱯᱨᱚᱫᱷᱟᱱ ᱮᱵᱚᱝ ᱢᱩᱞ ᱜᱩᱱ ᱫᱚ ᱵᱟᱝ ᱦᱩᱭ ᱫᱟᱲᱮᱭᱟᱜᱼᱟ᱾ ᱢᱮᱛᱷᱳᱞᱚᱡᱤ ᱢᱤᱫᱴᱟᱝ ᱚᱱᱚᱬᱦᱮ ᱪᱮᱫ ᱠᱷᱟᱹᱛᱤᱨ ᱵᱮᱵᱚᱦᱟᱨᱟᱭ? ᱚᱱᱟ ᱡᱟᱦᱟᱸ ᱢᱟᱱᱮ ᱢᱟᱭᱛᱷᱳᱞᱚᱡᱤ ᱫᱟᱱᱟᱝ ᱨᱮ ᱛᱟᱦᱮᱸ ᱠᱟᱛᱮ ᱩᱱᱤᱭᱟᱜ ᱯᱨᱚᱛᱤᱵᱟᱫ, ᱩᱱᱤᱭᱟᱜ ᱨᱚᱲ ᱫᱟᱨᱟᱢ ᱠᱚ ᱩᱱᱤ ᱯᱨᱚᱠᱟᱥᱟᱭ, ᱡᱟᱦᱟᱸ ᱠᱚ ᱩᱱᱤ ᱥᱚᱡᱷᱮ ᱥᱟᱯᱴᱟ ᱵᱟᱭ ᱢᱮᱱ ᱫᱟᱲᱮᱭᱟᱜᱼᱟ ᱨᱟᱥᱴᱨᱚ ᱵᱤᱨᱩᱫᱽᱫᱷᱮ, ᱚᱱᱟ ᱠᱟᱛᱷᱟ ᱠᱚ ᱩᱱᱤ ᱢᱟᱭᱛᱷᱚᱞᱚᱡᱤ ᱛᱟᱭᱚᱢ ᱨᱮ ᱛᱟᱦᱮᱸ ᱠᱟᱛᱮ ᱨᱚᱲᱟ᱾ ᱫᱤᱛᱤᱭᱚ ᱫᱚ ᱪᱮᱫ, ᱢᱟᱭᱛᱷᱚᱞᱚᱡᱤ ᱨᱮᱱᱟᱜ ᱡᱟᱦᱟᱸ ᱪᱚᱨᱤᱛᱨᱚ ᱠᱚ, ᱡᱟᱦᱟᱸ ᱦᱚᱸᱜᱼᱚᱭ ᱡᱮᱢᱚᱱ ᱯᱩᱨᱟᱱ ᱠᱟᱛᱷᱟ ᱠᱚ ᱵᱟ ᱡᱟᱦᱟᱸ ᱱᱟᱜᱟᱢ ᱠᱚ ᱵᱟ ᱡᱟᱦᱟᱸ ᱱᱚᱣᱟ ᱦᱤᱥᱴᱳᱨᱤᱠᱮᱞ ᱡᱟᱦᱟᱸ ᱠᱮᱨᱮᱠᱴᱟᱨ ᱠᱚ, ᱱᱚᱜᱼᱚ ᱱᱟ ᱠᱚ ᱦᱟᱞᱟᱝ ᱥᱟᱢᱴᱟᱣ ᱠᱟᱛᱮ ᱩᱱᱤᱭᱟᱜ ᱥᱟᱶᱦᱮᱫ ᱨᱮ ᱵᱟ ᱩᱱᱤᱭᱟᱜ ᱠᱚᱵᱤᱛᱟ ᱨᱮ ᱦᱚᱪᱪᱷᱮ ᱡᱮ ᱩᱱᱤ ᱦᱟᱞᱟᱝ ᱫᱚᱦᱚ ᱠᱟᱜᱼᱟ ᱥᱮ ᱥᱟᱢᱴᱟᱣ ᱫᱚᱦᱚ ᱠᱟᱜᱼᱟ᱾ ᱱᱚᱣᱟ ᱦᱚᱸ ᱢᱤᱫᱴᱮᱱ ᱢᱟᱱᱮ ᱢᱟᱭᱛᱷᱚᱞᱚᱡᱤ ᱵᱮᱵᱚᱦᱟᱨ ᱨᱮᱱᱟᱜ ᱢᱤᱫᱴᱮᱱ ᱩᱱᱤᱭᱟᱜ ᱫᱟᱭ ᱠᱟᱱ ᱛᱟᱭᱟ ᱚᱱᱟ ᱫᱚ᱾ ᱮᱠᱟᱞ᱾ ᱛᱚ ᱟᱹᱰᱤ ᱱᱚᱜᱼᱚ ᱱᱟ ᱥᱚᱢᱚᱭ ᱢᱟᱱᱮ, ᱦᱮᱸ, ᱟᱨ ᱢᱤᱫᱴᱮᱱ ᱠᱟᱛᱷᱟᱧ ᱞᱟᱹᱭᱫᱟ ᱤᱧ ᱫᱚ᱾ ᱢᱟᱭᱛᱷᱚᱞᱚᱡᱤ ᱱᱚᱜᱼᱚᱭ ᱱᱤᱛᱚᱜ ᱱᱟᱦᱟᱜ ᱚᱱᱚᱬᱦᱮ ᱨᱮ ᱪᱮᱫ ᱞᱮᱠᱟ ᱵᱮᱵᱚᱦᱟᱨᱚᱜ ᱠᱟᱱᱟ, ᱚᱱᱟ ᱫᱚ ᱠᱷᱩᱵ ᱜᱮ ᱵᱮᱵᱚᱦᱟᱨᱚᱜ ᱠᱟᱱᱟ, ᱧᱮᱞᱟᱵᱚᱱ ᱟᱵᱚ, ᱦᱚᱭᱛᱳ ᱤᱧᱟᱹᱜ ᱢᱮᱫ ᱨᱮ ᱩᱱᱟᱹᱜ ᱵᱟᱝ ᱯᱟᱲᱟᱣ ᱠᱟᱱᱟ᱾ ᱛᱚ ᱢᱤᱫᱴᱮᱱ ᱠᱚᱵᱤᱛᱟ ᱤᱧᱟᱹᱜ ᱢᱮᱫ ᱨᱮ ᱠᱷᱩᱵ ᱜᱮ ᱤᱧ ᱧᱮᱞᱟ, ᱠᱷᱩᱵ ᱵᱷᱟᱜᱤᱧ ᱵᱩᱡᱷᱟᱹᱣᱟ ᱱᱚᱣᱟᱴᱟᱜ᱾ ᱚᱱᱟ ᱫᱚ ᱦᱚᱪᱪᱷᱮ ᱡᱮ ᱫᱟᱥᱚᱨᱚᱛᱷᱤ ᱢᱟᱹᱡᱷᱤᱭᱟᱜ ᱚᱞ ᱯᱷᱤᱞᱳᱢᱮᱱᱟ, ᱯᱷᱤᱞᱳᱢᱮᱱᱟ, ᱦᱮᱸ᱾ ᱛᱚ ᱯᱷᱤᱞᱳᱢᱮᱱᱟ ᱫᱚ ᱨᱳᱢᱟᱱ ᱥᱚᱢᱨᱟᱴ ᱰᱟᱭᱳᱠᱞᱮᱥᱴᱤᱭᱟᱱ ᱫᱟᱱᱟᱝ ᱨᱮ ᱡᱮᱱᱚ ᱢᱚᱱᱮ ᱦᱩᱭᱩᱜ ᱠᱟᱱᱟ ᱡᱮ ᱩᱱᱤᱭᱟᱜ ᱫᱟᱱᱟᱝ ᱨᱮ ᱛᱟᱦᱮᱸ ᱠᱟᱛᱮ ᱢᱤᱫᱴᱮᱱ ᱥᱚᱨᱚᱛᱚᱱᱛᱨᱚ ᱠᱟᱛᱷᱟ ᱜᱮ ᱞᱟᱹᱭ ᱫᱟᱭ᱾ ᱞᱟᱹᱭ ᱫᱟᱭ ᱡᱮ, "ᱯᱷᱤᱞᱳᱢᱮᱱᱟ, ᱦᱚᱴᱚᱜ ᱤᱧ ᱵᱟᱸᱫᱤᱭ ᱛᱟᱢᱟ, ᱵᱟᱰᱟᱭ ᱫᱚᱦᱚ ᱠᱟᱜ ᱢᱮ ᱤᱧ ᱫᱚ ᱨᱟᱡᱟ, ᱰᱟᱭᱳᱠᱞᱮᱥᱴᱤᱭᱟᱱ ᱨᱳᱢᱟᱱ ᱨᱟᱡᱟ᱾ ᱠᱩᱥᱤ ᱟᱠᱟᱫ ᱢᱤᱭᱟᱹᱧ ᱟᱢ, ᱤᱧ ᱨᱮᱱ ᱨᱟᱱᱤ ᱦᱩᱭ ᱛᱮᱜᱮ ᱦᱩᱭᱩᱜ ᱛᱟᱢᱟ", ᱜᱟᱨᱡᱟᱣ ᱠᱟᱛᱮ ᱢᱮᱱ ᱠᱮᱫᱟᱭ ᱨᱟᱡᱟ᱾ ᱢᱟᱱᱮ ᱚᱱᱮ ᱡᱮ ᱢᱟᱱᱮ ᱯᱷᱤᱞᱳᱢᱮᱱᱟ ᱢᱤᱫᱴᱮᱱ ᱠᱩᱲᱤ ᱦᱚᱯᱚᱱ, ᱩᱱᱤ ᱢᱟᱱᱮ ᱫᱮᱵᱟ ᱥᱮᱵᱟᱭᱟᱭ᱾ ᱨᱟᱡᱟ ᱰᱟᱭᱳᱠᱞᱮᱥᱴᱤᱭᱟᱱ ᱟᱭᱟᱜ ᱥᱚᱨᱚᱛᱚᱱᱛᱨᱚ, ᱥᱚᱨᱚᱛᱟᱱᱛᱨᱤᱠ ᱨᱟᱡᱟ, ᱩᱱᱤᱭᱟᱜ ᱠᱟᱛᱷᱟ ᱚᱸᱰᱮ ᱥᱛᱷᱟᱯᱚᱱ ᱞᱟᱹᱜᱤᱫ ᱛᱮ ᱩᱱᱤ ᱫᱚ ᱡᱟ ᱤᱪᱪᱷᱟ ᱛᱟᱭ ᱠᱚᱨᱟᱣᱟᱭ᱾ ᱢᱟᱱᱮ ᱚᱸᱰᱮ ᱫᱚ ᱢᱟᱱᱮ ᱯᱷᱤᱞᱳᱢᱮᱱᱟ ᱠᱚᱵᱤᱛᱟ ᱥᱮ ᱚᱱᱚᱬᱦᱮ ᱫᱟᱱᱟᱝ ᱨᱮ ᱡᱮᱱᱚ ᱥᱚᱨᱚᱛᱚᱱᱛᱨᱚᱣᱟᱜ ᱠᱟᱛᱷᱟ ᱜᱮ ᱞᱟᱹᱭ ᱦᱚᱪᱚᱭᱮᱫᱟᱭ ᱚᱱᱚᱬᱦᱤᱭᱟᱹ ᱫᱟᱥᱚᱨᱚᱛᱷᱤ ᱢᱟᱹᱡᱷᱤ᱾ ᱱᱚᱣᱟ ᱪᱷᱟᱲᱟ ᱦᱚᱪᱪᱷᱮ ᱡᱮ ᱵᱤᱡᱽᱞᱤᱭᱟᱜ ᱯᱟᱹᱴᱠᱟᱹᱨ ᱢᱤᱫᱴᱮᱱ ᱚᱱᱠᱟᱱᱟᱜ ᱚᱱᱚᱬᱦᱮ, ᱚᱧᱡᱚᱱ ᱠᱚᱨᱢᱚᱠᱟᱨᱟᱜ ᱠᱟᱹᱨᱤ ᱱᱟᱜᱤᱱ ᱦᱚᱸ ᱧᱩᱢᱟᱱᱟᱜ ᱚᱱᱠᱟᱱᱟᱜ ᱢᱟᱭᱛᱷᱚᱞᱚᱡᱤ ᱵᱮᱵᱚᱦᱟᱨ ᱠᱟᱱᱟ ᱚᱱᱚᱬᱦᱮ ᱨᱮ᱾ ᱮᱠᱟᱞ᱾ ᱟᱹᱰᱤ ᱫᱟᱢᱟᱱ ᱫᱟᱢᱟᱱ ᱛᱮᱞᱟ ᱥᱟᱶ ᱥᱟᱶᱛᱮ ᱫᱟᱢᱟᱱ ᱫᱟᱹᱭᱠᱟᱹ᱾ ᱦᱮᱸ, ᱱᱟᱦᱟᱜ ᱚᱱᱚᱬᱦᱮ ᱨᱮᱱᱟᱜ ᱡᱟᱦᱟᱸ ᱜᱩᱱ ᱠᱚ ᱵᱟᱵᱚᱫ ᱛᱮ ᱪᱟᱨᱪᱟ ᱦᱩᱭᱩᱜ ᱠᱟᱱ ᱛᱟᱦᱮᱸᱫ, ᱱᱟᱦᱟᱜ ᱚᱱᱚᱬᱦᱮ ᱨᱮᱱᱟᱜ ᱜᱩᱱ ᱡᱟᱹᱱᱤᱡ ᱟᱱᱮᱡ ᱫᱷᱟᱱᱮᱡ ᱛᱮ ᱯᱮᱨᱮᱡ ᱜᱮᱭᱟ᱾ ᱟᱭᱢᱟ ᱠᱤᱪᱷᱩ ᱦᱚᱭᱛᱳ ᱱᱚᱰᱮ ᱢᱮᱱᱟᱜ ᱟᱠᱟᱫ ᱜᱮᱭᱟ᱾ ᱡᱟᱦᱟᱸ ᱞᱮᱠᱟᱨᱮ ᱥᱩᱱᱤᱞ ᱫᱟ ᱦᱚᱸᱭ ᱢᱮᱱ ᱥᱚᱫᱚᱨ ᱠᱮᱫᱟ, ᱢᱟᱞᱚᱛᱤ ᱫᱤ ᱦᱚᱸᱭ ᱞᱟᱹᱭ ᱥᱚᱫᱚᱨ ᱠᱮᱫᱟ, ᱟᱨᱦᱚᱸ ᱟᱭᱢᱟ ᱜᱟᱱ ᱜᱩᱱ ᱠᱚ ᱥᱟᱢᱟᱝ ᱨᱮ ᱥᱚᱫᱚᱨ ᱮᱱᱟ᱾ ᱥᱟᱶ ᱥᱟᱶᱛᱮ ᱢᱟᱭᱛᱷᱳᱞᱚᱡᱤ ᱨᱮᱱᱟᱜ ᱡᱟᱦᱟᱸ ᱜᱟᱞᱢᱟᱨᱟᱣ ᱦᱩᱭᱩᱜ ᱠᱟᱱ ᱛᱟᱦᱮᱸᱫ, ᱱᱚᱣᱟ ᱢᱟᱭᱛᱷᱳᱞᱚᱡᱤ ᱥᱟᱹᱨᱤᱜᱮ ᱢᱤᱫᱴᱟᱝ ᱚᱱᱚᱞᱤᱭᱟᱹ ᱥᱮ ᱢᱤᱫᱴᱟᱝ ᱚᱱᱚᱬᱦᱤᱭᱟᱹ ᱡᱟᱦᱟᱸ ᱟᱡ ᱮ ᱞᱟᱹᱭ ᱞᱟᱹᱜᱤᱫᱚᱜ ᱠᱟᱱᱟ, ᱚᱱᱟ ᱥᱚᱡᱷᱮ ᱵᱟᱝ ᱢᱮᱱ ᱠᱟᱛᱮ ᱚᱱᱟ ᱫᱟᱱᱟᱝ ᱨᱮ ᱛᱟᱦᱮᱸ ᱠᱟᱛᱮ ᱨᱚᱲ ᱨᱮᱱᱟᱜ ᱡᱟᱦᱟᱸ ᱠᱟᱹᱨᱤ ᱥᱮ ᱚᱱᱟ ᱰᱷᱟᱞ ᱵᱮᱣᱦᱟᱨ ᱠᱟᱛᱮ ᱟᱭᱟᱜ ᱥᱟᱨ ᱛᱮᱨᱟᱝ ᱨᱮᱱᱟᱜ ᱡᱟᱦᱟᱸ ᱠᱟᱹᱨᱤ ᱛᱮ, ᱱᱚᱰᱮ ᱡᱟᱦᱟᱸ ᱠᱚᱣᱥᱚᱞ ᱛᱮ, ᱡᱟᱦᱟᱸ ᱥᱟᱵᱟᱫ ᱵᱮᱣᱦᱟᱨ, ᱠᱚᱣᱥᱚᱞ ᱛᱮ ᱡᱟᱦᱟᱸ ᱢᱚᱱᱮ ᱨᱮᱱᱟᱜ ᱟᱹᱭᱠᱟᱹᱣ ᱥᱚᱫᱚᱨ, ᱞᱟᱹᱭ ᱜᱟᱱᱚᱜᱼᱟ, ᱱᱟᱦᱟᱜ ᱚᱱᱚᱬᱦᱮ ᱫᱚ ᱱᱚᱣᱟ ᱠᱚᱛᱮ ᱜᱮ ᱥᱟᱹᱨᱤᱜᱮ ᱟᱹᱰᱤ ᱡᱳᱨ ᱜᱮ ᱟᱱᱤᱡ ᱫᱷᱟᱹᱱᱤᱡ ᱯᱮᱨᱮᱡ ᱢᱮᱱᱟᱜ ᱟᱠᱟᱫᱟ᱾ ᱜᱟᱞᱢᱟᱨᱟᱣ ᱟᱵᱚᱱ ᱱᱚᱣᱟ ᱵᱟᱵᱚᱫ ᱛᱮ ᱟᱨᱦᱚᱸ ᱟᱭᱢᱟ ᱠᱤᱪᱷᱩ ᱠᱟᱛᱷᱟ, ᱢᱮᱱᱠᱷᱟᱱ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱟᱨ ᱟᱵᱚ ᱵᱚᱱ ᱜᱟᱞᱢᱟᱨᱟᱣᱮᱫ ᱛᱟᱦᱮᱸᱫ ᱱᱟᱦᱟᱜ ᱚᱱᱚᱬᱦᱮ ᱵᱟᱵᱚᱫ ᱛᱮ, ᱟᱨ ᱟᱵᱚ ᱥᱟᱞᱟᱜ ᱯᱮᱲᱟ ᱞᱮᱠᱟᱛᱮ ᱡᱚᱯᱲᱟᱣ ᱢᱮᱱᱟᱜ ᱟᱠᱟᱫ ᱠᱤᱱᱟᱹ, ᱢᱮᱱᱟᱭ ᱠᱟᱫᱮᱭᱟ ᱥᱩᱱᱤᱞ ᱢᱩᱨᱢᱩ ᱜᱚᱢᱠᱮ ᱟᱨ ᱢᱮᱱᱟᱭ ᱠᱟᱫᱮᱭᱟ ᱢᱟᱞᱚᱛᱤ ᱦᱮᱢᱵᱨᱚᱢ᱾ ᱵᱟᱱᱟ ᱦᱚᱲ ᱴᱷᱮᱱ ᱜᱮ ᱟᱭᱢᱟ ᱞᱮᱠᱟᱱᱟᱜ ᱠᱩᱠᱞᱤ ᱫᱚᱦᱚᱜ ᱠᱟᱱᱟ ᱟᱨ ᱟᱹᱰᱤ ᱱᱟᱯᱟᱭ ᱱᱟᱯᱟᱭ ᱛᱮᱞᱟ ᱧᱟᱢᱚᱜ ᱠᱟᱱᱟ᱾ ᱱᱚᱣᱟ ᱨᱮ ᱥᱟᱶᱦᱮᱫ ᱵᱟᱵᱚᱫ ᱥᱮ ᱥᱟᱶᱦᱮᱫ ᱡᱟᱦᱟᱸ ᱞᱮᱠᱟ ᱠᱤᱪᱟᱹᱲᱚᱜ ᱠᱟᱱᱟ, ᱥᱟᱶᱦᱮᱫ ᱵᱟᱵᱚᱫ ᱵᱩᱡᱩᱱ ᱡᱟᱦᱟᱸᱭ ᱠᱚ ᱟᱸᱡᱚᱢᱮᱫ, ᱩᱱᱠᱩ ᱠᱚᱣᱟᱜ ᱦᱚᱸ ᱠᱮᱴᱮᱡᱚᱜ ᱠᱟᱱᱟ ᱥᱮ ᱩᱱᱠᱩ ᱠᱚᱦᱚᱸ ᱱᱚᱣᱟ ᱛᱮᱠᱚ ᱠᱤᱥᱟᱹᱲᱚᱜ ᱠᱟᱱᱟ᱾ ᱮᱱᱛᱮᱠᱷᱟᱱ ᱪᱚᱞᱚ ᱱᱚᱣᱟ ᱛᱟᱭᱚᱢ ᱨᱮᱱᱟᱜ ᱠᱩᱠᱞᱤ ᱨᱤᱧ ᱥᱮᱱ ᱞᱮᱱ ᱜᱮ ᱥᱩᱱᱤᱞ ᱫᱟ ᱴᱷᱮᱱ᱾ ᱥᱩᱱᱤᱞ ᱫᱟ, ᱡᱟᱦᱟᱸ ᱱᱟᱦᱟᱜ ᱚᱱᱚᱬᱦᱮ ᱵᱟᱵᱚᱫ ᱵᱚᱱ ᱜᱟᱞᱢᱟᱨᱟᱣ ᱮᱫᱟ, ᱱᱚᱣᱟ ᱱᱟᱦᱟᱜ ᱚᱱᱚᱬᱦᱮ ᱨᱮ ᱚᱠᱟ ᱞᱮᱠᱟᱱᱟᱜ ᱥᱟᱵᱟᱫ ᱠᱚ ᱵᱮᱣᱦᱟᱨᱚᱜ ᱠᱟᱱᱟ, ᱡᱟᱹᱥᱛᱤ ᱵᱮᱣᱦᱟᱨᱚᱜ ᱠᱟᱱᱟ, ᱚᱠᱟ ᱞᱮᱠᱟᱱᱟᱜ ᱥᱟᱵᱟᱫ ᱠᱚ? ᱱᱟᱦᱟᱜ ᱚᱱᱚᱬᱦᱮ ᱫᱚ ᱥᱟᱱᱟᱢ ᱞᱮᱠᱟᱱ ᱥᱟᱵᱟᱫ ᱠᱚᱜᱮ ᱵᱮᱵᱚᱦᱟᱨᱚᱜ ᱠᱟᱱᱟ᱾ ᱟᱵᱚ ᱵᱚᱱ ᱨᱚᱲ ᱠᱟᱱ, ᱨᱚᱯᱚᱲ ᱠᱟᱱ ᱠᱟᱛᱷᱟ ᱠᱚᱢᱟ ᱢᱮᱱᱟᱜ ᱜᱮᱭᱟ᱾ ᱢᱟᱱᱮ ᱟᱵᱚ ᱡᱟᱦᱟᱸ ᱵᱚᱱ ᱨᱚᱲ ᱠᱟᱱᱟ, ᱨᱚᱯᱚᱲ ᱠᱟᱱᱟ, ᱚᱸᱰᱮ ᱠᱷᱚᱱ ᱥᱟᱵᱟᱫ ᱢᱟ ᱛᱟᱦᱮᱱ ᱠᱟᱱ ᱜᱮᱭᱟ᱾ ᱟᱵᱚᱱᱟᱜ ᱞᱟᱭᱼᱞᱟᱠᱪᱟᱨ, ᱫᱷᱚᱨᱚᱢ ᱠᱚᱨᱚᱢ, ᱟᱹᱨᱤᱪᱟᱹᱞᱤ ᱥᱟᱶᱛᱮ ᱵᱤᱱᱛᱤ ᱵᱟᱠᱷᱮᱬ, ᱥᱮᱨᱮᱧ ᱫᱩᱨᱟᱹᱝ ᱠᱚᱨᱮ ᱵᱮᱵᱚᱦᱟᱨᱚᱜ ᱠᱟᱱ ᱥᱟᱵᱟᱫ ᱠᱚᱦᱚᱸ ᱱᱟᱦᱟᱜ ᱚᱱᱚᱬᱦᱮ ᱨᱮ ᱦᱤᱡᱩᱜ ᱠᱟᱱᱟ᱾ ᱚᱱᱟ ᱵᱟᱫ ᱠᱟᱛᱮ ᱨᱮᱦᱚᱸ ᱚᱛᱱᱚᱜ, ᱮᱞᱠᱷᱟ, ᱥᱟᱬᱮᱥ ᱠᱚᱨᱮᱱᱟᱜ ᱥᱟᱵᱟᱫ ᱦᱚᱸ ᱱᱟᱦᱟᱜ ᱚᱱᱚᱬᱦᱮ ᱨᱮ ᱵᱤᱥᱛᱤ ᱠᱟᱭᱛᱮ ᱱᱤᱛᱚᱜ ᱫᱚ ᱧᱮᱞ ᱧᱟᱢᱚᱜ ᱠᱟᱱᱟ ᱟᱨᱠᱤ᱾ ᱚᱱᱟ ᱵᱮᱜᱚᱨ ᱦᱚᱸ ᱢᱟᱱᱮ ᱵᱤᱫᱮᱥᱤ ᱪᱮ ᱮᱴᱟᱜ ᱵᱷᱟᱥᱟ ᱨᱮᱱᱟᱜ ᱥᱟᱵᱟᱫ ᱦᱚᱸ ᱟᱵᱚᱱᱟᱜ ᱱᱟᱦᱟᱜ ᱚᱱᱚᱬᱦᱮ ᱨᱮ ᱜᱟᱛᱮ ᱢᱮᱥᱟᱜ ᱠᱟᱱᱟ᱾ ᱚᱱᱟ ᱵᱮᱜᱚᱨ ᱦᱚᱸ ᱡᱟᱦᱟᱸ ᱥᱞᱤᱞ ᱟᱨ ᱚᱥᱞᱤᱞ ᱡᱟᱦᱟᱸ ᱠᱚ ᱞᱟᱹᱭᱟᱜ ᱠᱟᱱᱟ, ᱚᱱᱟ ᱥᱟᱵᱟᱫ ᱠᱚᱦᱚᱸ ᱟᱵᱚᱱᱟᱜ ᱱᱟᱦᱟᱜ ᱚᱱᱚᱬᱦᱮ ᱨᱮ ᱦᱤᱡᱩᱜ ᱠᱟᱱᱟ᱾ ᱛᱚᱵᱮ ᱫᱤᱥᱟᱹ ᱫᱚᱦᱚ ᱞᱟᱹᱠᱛᱤ ᱠᱟᱱᱟ, ᱵᱟᱝᱢᱟ ᱱᱟᱦᱟᱜ ᱚᱱᱚᱬᱦᱮ ᱠᱚ ᱢᱟᱱᱮ ᱡᱟᱦᱟᱸ ᱱᱟᱦᱟᱜ ᱚᱱᱚᱬᱦᱤᱭᱟᱹ ᱠᱚ, ᱱᱟᱦᱟᱜ ᱚᱱᱚᱬᱦᱮ ᱡᱟᱦᱟᱸ ᱥᱟᱵᱟᱫ ᱠᱚ ᱵᱮᱵᱷᱟᱨ ᱮᱫᱟ, ᱚᱱᱟ ᱥᱟᱵᱟᱫ ᱨᱮᱱᱟᱜ ᱯᱟᱹᱱᱟᱹᱨᱥᱤ ᱢᱮᱱᱮᱛ ᱮᱲᱟᱜ ᱵᱟᱹᱜᱤ ᱦᱚᱴᱚ ᱠᱟᱛᱮ ᱟᱯᱟᱞᱦᱮᱫ ᱢᱮᱱᱮᱛ ᱪᱮ ᱵᱮᱧᱡᱚᱱᱟᱨᱛᱷᱚ ᱜᱮ ᱵᱟᱹᱲᱛᱤ ᱠᱟᱭᱛᱮ ᱠᱚ ᱵᱮᱵᱷᱟᱨ ᱮᱫᱟ ᱟᱨᱠᱤ᱾ ᱪᱮᱫᱟᱜ ᱥᱮ ᱥᱟᱶᱦᱮᱫ ᱨᱮ ᱞᱟᱥᱮᱨ ᱦᱟᱛᱟᱝ ᱯᱚᱱᱰᱤᱛ ᱠᱚᱣᱟᱜ ᱠᱟᱛᱷᱟ ᱞᱮᱠᱟᱛᱮ ᱥᱚᱨᱮᱥ ᱠᱟᱵᱽᱵᱚ ᱨᱮᱫᱚ, ᱡᱟᱦᱟᱸ ᱥᱚᱨᱮᱥ ᱠᱟᱵᱽᱵᱚ ᱵᱚᱱ ᱞᱟᱹᱭᱟ ᱟᱨᱠᱤ, ᱚᱱᱟ ᱠᱟᱵᱽᱵᱚ ᱨᱮᱫᱚ ᱥᱟᱛᱟᱢ ᱨᱮᱱᱟᱜ ᱥᱚᱡᱷᱮ ᱥᱚᱨᱚᱲ ᱠᱟᱛᱷᱟ, ᱡᱟᱦᱟᱸ ᱫᱚ ᱢᱟᱱᱮ ᱵᱟᱪᱪᱚ ᱨᱮᱭᱟᱜ ᱵᱟᱪᱪᱟᱨᱛᱷᱚ ᱠᱚ ᱞᱟᱹᱭᱟᱜ ᱠᱟᱱᱟ ᱟᱨᱠᱤ, ᱚᱱᱟ ᱨᱮᱭᱟᱜ ᱴᱷᱤᱠ ᱩᱞᱴᱟᱹ ᱨᱮ ᱵᱟᱥᱛᱚᱵ ᱡᱤᱭᱚᱱ ᱨᱮᱱᱟᱜ ᱡᱷᱟᱞᱠᱟᱣ ᱨᱟᱠᱟᱵ ᱢᱮᱱᱮᱛ ᱪᱤᱛᱟᱹᱨ, ᱢᱮᱱᱫᱚ ᱡᱟᱦᱟᱸ ᱫᱚ ᱯᱨᱚᱛᱤᱭᱚᱢᱟᱱ ᱚᱨᱛᱷᱚ ᱠᱚ ᱢᱮᱛᱟᱜ ᱠᱟᱱᱟ, ᱚᱱᱟᱜᱮ ᱥᱟᱢᱟᱝ ᱥᱚᱫᱚᱨᱚᱜᱼᱟ ᱟᱨᱠᱤ᱾ ᱫᱟᱹᱭᱠᱟᱹ ᱞᱮᱠᱟᱛᱮ ᱡᱩᱫᱤ ᱢᱤᱫᱴᱟᱝ ᱤᱧ ᱞᱟᱹᱭᱫᱟ, ᱥᱩᱨᱮᱱᱫᱨᱚᱱᱟᱛᱷ ᱦᱮᱢᱵᱨᱚᱢ ᱜᱚᱢᱠᱮᱭᱟᱜ ᱫᱟᱸᱥᱟᱭ ᱵᱚᱸᱜᱟ ᱧᱩᱛᱩᱢ ᱢᱤᱫᱴᱟᱝ ᱚᱱᱚᱬᱦᱮ ᱢᱮᱱᱟᱜᱼᱟ᱾ ᱚᱱᱟᱨᱮ ᱞᱟᱹᱭᱫᱟᱭ, 12 ᱪᱟᱸᱫᱳ ᱜᱮ ᱫᱟᱸᱥᱟᱭ ᱵᱚᱸᱜᱟ ᱦᱟᱭ ᱨᱮ ᱦᱟᱭ᱾ ᱮᱵᱟᱨᱮ ᱱᱚᱰᱮ ᱢᱟᱹᱱᱢᱤ ᱡᱤᱭᱚᱱ ᱨᱮᱱᱟᱜ ᱠᱟᱛᱷᱟ ᱥᱚᱫᱚᱨ ᱟᱠᱟᱱᱟ᱾ ᱟᱵᱚᱱᱟᱜ ᱞᱟᱠᱪᱟᱨ ᱮᱱᱮᱡ ᱥᱮᱨᱮᱧ ᱨᱮ ᱡᱟᱦᱟᱸ, ᱢᱟᱱᱮ, ᱡᱟᱦᱟᱸ ᱫᱟᱸᱥᱟᱭ ᱵᱚᱸᱜᱟ, ᱚᱱᱟ ᱟᱹᱲᱟᱹ ᱛᱟᱞᱟᱛᱮ ᱟᱨᱠᱤ᱾ ᱱᱚᱰᱮ ᱫᱚ ᱢᱟᱱᱮ ᱵᱮᱧᱡᱚᱱᱟᱛᱮ ᱮᱴᱟᱜ ᱠᱟᱛᱷᱟ ᱫᱤᱥᱟᱹᱜ ᱠᱟᱱᱟ ᱟᱨᱠᱤ, ᱢᱟᱹᱱᱢᱤ ᱡᱤᱭᱚᱱ ᱨᱮᱱᱟᱜ ᱠᱟᱛᱷᱟ ᱫᱤᱥᱟᱹᱜ ᱠᱟᱱᱟ᱾ ᱚᱱᱠᱟᱜᱮ ᱫᱟᱥᱚᱨᱚᱛᱷᱤ ᱢᱟᱹᱡᱷᱤᱭᱟᱜ ᱢᱤᱫᱴᱟᱝ ᱚᱱᱚᱬᱦᱮ, ᱛᱨᱤᱵᱷᱩᱡᱽ ᱨᱮᱱᱟᱜ ᱞᱟᱛᱟᱨ ᱵᱟᱹᱦᱩ, ᱚᱱᱟᱨᱮ ᱱᱚᱝᱠᱟᱭ ᱞᱟᱹᱭᱫᱟ, ᱵᱷᱩᱢᱟ ᱯᱨᱤᱛᱷᱤᱢᱤ ᱨᱮᱱᱟᱜ ᱨᱩᱯ ᱛᱤᱱᱟᱹᱜ ᱵᱟᱨ ᱵᱚᱱ ᱤᱪᱟᱹᱲ ᱱᱟᱪᱟᱲ ᱮᱱᱟ, ᱱᱟᱜᱟᱢ ᱥᱟᱬᱮᱥ ᱵᱷᱩᱜᱳᱞ ᱮᱢᱟᱱ ᱯᱟᱞᱴᱟᱣ ᱮᱱᱟ, ᱢᱮᱱᱠᱷᱟᱱ ᱛᱨᱤᱵᱷᱩᱡᱽ ᱨᱮᱱᱟᱜ ᱞᱟᱛᱟᱨ ᱵᱟᱹᱦᱩ ᱱᱤᱛ ᱦᱚᱸ ᱚᱱᱠᱟ ᱜᱮ ᱢᱮᱱᱟᱜᱼᱟ᱾ ᱱᱚᱜᱼᱚᱭ ᱡᱮ ᱢᱤᱫᱴᱟᱝ ᱮᱞᱠᱷᱟ ᱨᱮᱭᱟᱜ ᱢᱤᱫᱴᱟᱝ ᱥᱟᱵᱟᱫ ᱟᱨᱠᱤ, ᱛᱨᱤᱵᱷᱩᱡᱽ, ᱱᱚᱜᱼᱚᱭ ᱡᱮ ᱥᱟᱬᱮᱥ, ᱵᱷᱩᱜᱳᱞ, ᱱᱚᱜᱼᱚ ᱱᱚᱝᱠᱟᱱᱟᱜ ᱥᱟᱵᱟᱫ ᱠᱚ ᱢᱟᱱᱮ ᱱᱚᱰᱮ ᱦᱤᱡᱩᱜ ᱠᱟᱱᱟ ᱟᱨᱠᱤ᱾ ᱛᱟᱨᱯᱚᱨᱮ ᱡᱮᱢᱚᱱ ᱵᱟᱯᱟᱫᱤᱛᱛᱚ ᱵᱮᱥᱨᱟ ᱦᱟᱜ ᱢᱤᱫᱴᱟᱝ ᱡᱩᱫᱤ ᱵᱚᱱ ᱧᱮᱞᱟ, ᱨᱮᱸᱜᱮᱡ ᱦᱚᱲᱟᱜ ᱯᱟᱸᱡᱽᱨᱟ ᱢᱤᱫᱴᱟᱝ ᱚᱱᱚᱬᱦᱮ, ᱚᱱᱟᱨᱮ ᱱᱚᱝᱠᱟᱭ ᱞᱟᱹᱭᱫᱟ, ᱥᱚᱥᱱᱚᱜ ᱰᱟᱥᱴᱵᱤᱱ ᱨᱮ ᱫᱷᱟᱹᱨᱛᱤ ᱱᱟᱥᱟᱣ ᱚᱸᱡᱽᱨᱟ ᱥᱟᱶᱛᱮ ᱡᱚᱢ ᱤᱛᱟᱹᱫ ᱫᱟᱠᱟ ᱟᱨ ᱢᱟᱹᱱᱢᱤ ᱯᱟᱸᱡᱽᱨᱟ ᱤᱧ ᱧᱮᱞ ᱮᱫᱟ᱾ ᱥᱟᱦᱮᱫ ᱨᱮ ᱚᱠᱥᱤᱡᱮᱱ ᱞᱚᱭᱚᱢᱚᱜ ᱠᱟᱱᱟ, ᱵᱩᱡᱷᱟᱹᱣ ᱮᱫᱟᱹᱧ, ᱯᱷᱩᱥᱯᱷᱩᱥᱤ ᱵᱟᱹᱲᱛᱤ ᱵᱟᱝᱠᱚ ᱯᱟᱥᱱᱟᱣ ᱮᱫᱟ ᱟᱨᱦᱚᱸ᱾ ᱢᱟᱱᱮ ᱱᱚᱰᱮ ᱦᱚᱸ, ᱢᱟᱱᱮ ᱱᱚᱜᱼᱚᱭ ᱡᱮ ᱥᱟᱵᱟᱫ ᱠᱚ, ᱚᱠᱥᱤᱡᱮᱱ, ᱦᱮᱸ, ᱯᱷᱩᱥᱯᱷᱩᱥᱤ, ᱱᱚᱜᱼᱚ ᱱᱚᱝᱠᱟᱱᱟᱜ ᱥᱟᱵᱟᱫ ᱠᱚ ᱢᱟᱱᱮ ᱦᱤᱡᱩᱜ ᱠᱟᱱᱟ ᱟᱨᱠᱤ᱾ ᱚᱱᱟ ᱵᱟᱫ ᱠᱟᱛᱮ ᱦᱚᱸ ᱡᱮᱢᱚᱱ ᱠᱤᱪᱷᱩ ᱢᱟᱱᱮ ᱡᱟᱦᱟᱸ ᱚᱥᱞᱤᱞ ᱥᱟᱵᱟᱫ ᱡᱟᱦᱟᱸ ᱠᱚ ᱞᱟᱹᱭᱟᱜ ᱠᱟᱱᱟ ᱟᱨᱠᱤ, ᱚᱱᱠᱟᱱᱟᱜ ᱠᱤᱪᱷᱩ ᱡᱮᱢᱚᱱᱤᱧ ᱞᱟᱹᱭᱫᱟ᱾ ᱚᱱᱟ ᱫᱚ ᱦᱩᱭᱩᱜ ᱠᱟᱱᱟ ᱢᱟᱥᱴᱟᱨ ᱥᱚᱨᱮᱱ ᱛᱮ ᱚᱞᱟᱭ ᱫᱤᱞᱤᱯ ᱥᱚᱨᱮᱱ, ᱠᱟᱢᱥᱟᱣ ᱧᱩᱛᱩᱢ ᱢᱤᱫᱴᱟᱝ ᱚᱱᱚᱬᱦᱮ ᱨᱮ ᱱᱚᱝᱠᱟᱭ ᱞᱟᱹᱭᱫᱟ, ᱜᱩᱨᱵᱷᱤᱱ ᱜᱟᱹᱭᱟᱜ ᱯᱟᱱᱦᱟᱣ ᱱᱩᱱᱩ ᱞᱮᱠᱟ ᱧᱮᱞᱚᱜ ᱠᱟᱱᱟ ᱯᱚᱪᱷᱤᱢ ᱱᱟᱠᱷᱟ ᱨᱮ ᱵᱟᱹᱭᱥᱟᱹᱠᱷ ᱥᱤᱛᱩᱝ ᱛᱟᱨᱟᱥᱤᱧ ᱵᱮᱲᱟ ᱨᱤᱢᱤᱞ᱾ ᱛᱟᱨᱯᱚᱨᱮ ᱡᱮᱢᱚᱱ ᱟᱨ ᱢᱤᱫᱴᱟᱝ, ᱢᱟᱱᱮ, ᱦᱮᱸ, ᱟᱨ ᱢᱤᱫᱴᱟᱝ ᱡᱮᱢᱚᱱ ᱢᱤᱫᱴᱟᱝ, ᱚᱱᱟ ᱫᱚ ᱚᱱᱚᱞ ᱵᱤᱱᱫᱤᱭᱟᱜ ᱚᱞ ᱟᱨᱠᱤ᱾ ᱚᱱᱟᱨᱮ ᱱᱚᱝᱠᱟ ᱞᱟᱹᱭᱚᱜ ᱠᱟᱱᱟ, ᱤᱠᱷᱟᱹᱱ ᱤᱠᱟᱹ ᱠᱟᱧᱟᱢ ᱱᱤᱭᱟᱹ ᱧᱤᱫᱟᱹ ᱱᱤᱭᱟᱹ ᱵᱮᱲᱟ ᱵᱟᱝ ᱤᱧ ᱥᱮᱴᱮᱨ ᱫᱟᱲᱮᱭᱟᱜ ᱠᱟᱱᱟ, ᱞᱟᱢᱴᱟ ᱦᱚᱲᱢᱚ ᱟᱛᱮ ᱟᱢᱟᱜ ᱟᱴᱮᱫ ᱵᱤᱪᱷᱱᱟᱹ ᱞᱟᱢᱴᱤ ᱦᱚᱲᱢᱚ ᱥᱩᱨ᱾ ᱢᱟᱱᱮ ᱱᱚᱰᱮ ᱫᱚ ᱚᱥᱞᱤᱞ ᱟᱹᱲᱟᱹ ᱵᱮᱵᱚᱦᱟᱨ ᱟᱠᱟᱱ ᱨᱮᱦᱚᱸ ᱱᱚᱰᱮᱱᱟᱜ ᱵᱮᱧᱡᱚᱱᱟ ᱛᱮ ᱮᱴᱟᱜ ᱠᱟᱛᱷᱟ ᱢᱟᱱᱮ ᱥᱚᱫᱚᱨᱚᱜ ᱠᱟᱱᱟ ᱟᱨᱠᱤ᱾ ᱱᱚᱜᱼᱚ ᱱᱚᱝᱠᱟᱱ ᱟᱹᱲᱟᱹ ᱠᱚ, ᱱᱚᱜᱼᱚ ᱱᱚᱝᱠᱟᱱ ᱥᱟᱵᱟᱫ ᱠᱚ, ᱢᱟᱱᱮ ᱥᱟᱱᱟᱢ ᱞᱮᱠᱟᱱᱟᱜ ᱥᱟᱵᱟᱫ ᱠᱚ ᱱᱚᱰᱮ ᱦᱤᱡᱩᱜ ᱠᱟᱱᱟ ᱟᱨᱠᱤ᱾ ᱮᱠᱟᱞ᱾ ᱮᱱᱛᱮᱠᱷᱟᱱ ᱞᱟᱹᱭ ᱜᱟᱱᱚᱜᱼᱟ ᱡᱮ ᱱᱚᱰᱮ ᱫᱚ ᱱᱟᱦᱟᱜ ᱚᱱᱚᱬᱦᱮ ᱨᱮ ᱡᱟᱦᱟᱸ ᱞᱮᱠᱟ ᱞᱟᱦᱟ ᱛᱮᱱᱟᱜ ᱡᱟᱦᱟᱸ ᱛᱤᱱᱟᱹᱜ ᱚᱱᱚᱬᱦᱮ ᱚᱞ ᱟᱠᱟᱱᱟ, ᱚᱱᱟ ᱨᱮᱫᱚ ᱢᱤᱫᱴᱟᱝ ᱥᱟᱵᱟᱫ ᱨᱮᱱᱟᱜ ᱢᱤᱫᱴᱟᱝ ᱤᱭᱟᱹ ᱛᱟᱦᱮᱱ ᱛᱟᱦᱮᱸᱫ ᱡᱮ ᱚᱥᱞᱤᱞ ᱥᱟᱵᱟᱫ ᱫᱚ ᱡᱟᱹᱥᱛᱤ ᱵᱟᱝ ᱵᱮᱵᱚᱦᱟᱨᱚᱜ ᱠᱟᱱ ᱛᱟᱦᱮᱸᱫ ᱥᱮ ᱵᱟᱝ ᱞᱮᱠᱟᱜᱮ, ᱢᱮᱱᱠᱷᱟᱱ ᱱᱟᱦᱟᱜ ᱚᱱᱚᱬᱦᱮ ᱨᱮᱫᱚ ᱡᱚᱛᱚ ᱞᱮᱠᱟᱱᱟᱜ ᱥᱟᱵᱟᱫ ᱜᱮ ᱵᱮᱵᱚᱦᱟᱨᱚᱜ ᱠᱟᱱᱟ, ᱪᱟᱦᱮ ᱚᱱᱟ ᱚᱥᱞᱤᱞ ᱦᱩᱭᱮᱱ ᱟᱨ ᱵᱟᱝ ᱪᱟᱦᱮ ᱚᱱᱟ ᱮᱴᱟᱜ ᱯᱟᱹᱨᱥᱤ ᱠᱷᱚᱱ ᱦᱮᱡ ᱟᱠᱟᱱ ᱥᱮ ᱮᱴᱟᱜ ᱯᱟᱹᱨᱥᱤ ᱠᱷᱚᱱ ᱦᱟᱛᱟᱜ ᱠᱟᱱ, ᱚᱱᱟ ᱦᱚᱸᱠᱚ ᱯᱟᱱᱛᱮ ᱫᱩᱲᱩᱵ ᱠᱟᱱᱟ᱾ ᱟᱨ ᱚᱱᱟ ᱦᱚᱸ ᱱᱟᱯᱟᱭᱚᱜ ᱠᱟᱱ ᱜᱮᱭᱟ, ᱟᱸᱡᱚᱢ ᱡᱚᱝ ᱨᱮᱦᱚᱸ ᱡᱩᱛ ᱧᱮᱞᱚᱜᱚᱜ ᱠᱟᱱᱟ ᱥᱮ ᱟᱸᱡᱚᱢ ᱡᱚᱝ ᱨᱮ ᱟᱹᱰᱤ ᱡᱩᱛ ᱵᱩᱡᱷᱟᱹᱜ ᱠᱟᱱᱟ᱾ ᱮᱱᱛᱮᱠᱷᱟᱱ ᱥᱟᱱᱟᱢ ᱞᱮᱠᱟᱱᱟᱜ ᱥᱟᱵᱟᱫ ᱛᱮᱜᱮ ᱱᱟᱦᱟᱜ ᱚᱱᱚᱬᱦᱮ ᱫᱚ ᱟᱨᱦᱚᱸ ᱯᱮᱨᱮᱡᱚᱜ ᱠᱟᱱᱟ᱾ ᱟᱹᱰᱤ ᱱᱟᱯᱟᱭ᱾ ᱢᱮᱱᱠᱷᱟᱱ ᱱᱚᱣᱟ ᱛᱟᱭᱚᱢ ᱟᱨᱦᱚᱸ ᱢᱤᱫᱴᱟᱝ ᱠᱩᱠᱞᱤ ᱟᱛᱮᱧ ᱪᱟᱞᱟᱜᱼᱟ ᱢᱟᱞᱚᱛᱤ ᱫᱤ ᱴᱷᱮᱱ᱾ ᱱᱚᱜᱼᱚᱭ ᱡᱮ ᱱᱟᱦᱟᱜ ᱚᱱᱚᱬᱦᱮ ᱡᱟᱦᱟᱸ ᱱᱤᱛ ᱚᱞᱚᱜᱚᱜ ᱠᱟᱱᱟ ᱥᱮ ᱱᱟᱦᱟᱜ ᱚᱱᱚᱬᱦᱮ ᱡᱟᱦᱟᱸᱭ ᱠᱚᱠᱚ ᱚᱞ ᱮᱫᱟ, ᱩᱱᱠᱩ ᱡᱟᱦᱟᱸᱭ ᱚᱱᱚᱬᱦᱤᱭᱟᱹ ᱱᱟᱦᱟᱜ ᱚᱱᱚᱬᱦᱮ ᱠᱚ ᱚᱞ ᱮᱫᱟ, ᱩᱱᱠᱩ ᱚᱱᱚᱬᱦᱤᱭᱟᱹᱣᱟᱜ ᱩᱭᱦᱟᱹᱨ ᱥᱮ ᱩᱱᱠᱩᱣᱟᱜ ᱩᱭᱦᱟᱹᱨ ᱨᱮ ᱚᱠᱟ ᱞᱮᱠᱟᱛᱮ ᱱᱟᱦᱟᱜ ᱨᱮᱱᱟᱜ ᱪᱤᱛᱟᱹᱨ ᱡᱷᱟᱞᱠᱟᱣ ᱨᱟᱠᱟᱵ ᱠᱟᱱᱟ? ᱦᱮᱸ, ᱱᱟᱦᱟᱜ ᱨᱮᱱᱟᱜ ᱪᱤᱛᱟᱹᱨ ᱫᱚ ᱡᱷᱟᱞᱠᱟᱣ ᱨᱟᱠᱟᱵ ᱠᱟᱱ ᱜᱮᱭᱟ᱾ ᱟᱨ ᱠᱷᱟᱹᱞᱤ ᱱᱟᱦᱟᱜ ᱫᱚ ᱵᱟᱝ, ᱡᱟᱦᱟᱸ ᱚᱞ ᱜᱮ, ᱥᱟᱶᱦᱮᱫ ᱨᱮᱱᱟᱜ ᱡᱟᱦᱟᱸ ᱡᱟᱭᱜᱟ ᱜᱮ, ᱡᱟᱦᱟᱸ ᱠᱚᱨᱮ ᱡᱚᱠᱷᱚᱱ ᱜᱮ ᱢᱤᱫᱴᱮᱱ ᱥᱟᱶᱦᱮᱫᱤᱭᱟᱹ ᱚᱞᱟᱭ, ᱠᱚᱞᱚᱢᱮ ᱥᱟᱵᱟ, ᱱᱟᱦᱟᱜ ᱨᱮᱱᱟᱜ ᱱᱚᱣᱟ ᱥᱚᱢᱚᱭ ᱨᱮᱱᱟᱜ ᱜᱷᱚᱴᱚᱱ ᱫᱚ ᱩᱱᱤ ᱫᱚ ᱥᱟᱵ ᱨᱟᱠᱟᱵ ᱜᱮᱭᱟᱭ, ᱚᱸᱰᱮ ᱠᱷᱚᱱ ᱫᱚ ᱩᱱᱤ ᱫᱚ ᱵᱟᱭ ᱥᱟᱦᱟ ᱠᱚᱜᱼᱟ᱾ ᱛᱚ ᱢᱤᱫᱴᱮᱱ ᱦᱚᱲᱟᱜ ᱫᱷᱟᱨᱚᱱᱟ ᱢᱮᱱᱟᱜᱼᱟ ᱡᱮ ᱱᱟᱦᱟᱜ ᱚᱱᱚᱬᱦᱮ ᱫᱚ ᱟᱹᱰᱤ ᱫᱩᱨᱵᱳᱫᱽᱫᱷᱚ ᱜᱮᱭᱟ᱾ ᱱᱟᱦᱟᱜ ᱚᱱᱚᱬᱦᱮ ᱨᱮᱱᱟᱜ ᱡᱟ ᱠᱚᱱᱴᱮᱱᱴ, ᱚᱱᱟ ᱦᱚᱸ ᱫᱩᱨᱵᱳᱫᱽᱫᱷᱚ, ᱵᱷᱟᱥᱟ ᱫᱩᱨᱵᱳᱫᱽᱫᱷᱚ, ᱚᱱᱟ ᱨᱮᱱᱟᱜ ᱡᱟᱦᱟᱸ ᱵᱤᱥᱚᱭ ᱵᱚᱥᱛᱩ, ᱚᱱᱟ ᱦᱚᱸ ᱫᱩᱨᱵᱳᱫᱽᱫᱷᱚ ᱜᱮᱭᱟ᱾ ᱛᱚ ᱢᱤᱫᱴᱟᱝ ᱠᱟᱛᱷᱟᱧ ᱞᱟᱹᱭᱟ ᱱᱚᱣᱟ ᱥᱟᱝᱛᱮ, ᱢᱤᱫᱴᱟᱝ ᱞᱟᱹᱭ ᱛᱚᱨᱟ ᱞᱮᱠ ᱠᱟᱱᱟ ᱡᱮ ᱠᱚᱵᱤᱭᱟᱜ ᱚᱞ ᱫᱚ ᱥᱤᱨᱡᱚᱱ, ᱥᱚᱨᱤ, ᱠᱚᱵᱤᱭᱟᱜ ᱠᱟᱹᱢᱤ ᱫᱚ ᱚᱞ᱾ ᱩᱱᱤ ᱫᱚ ᱢᱮᱱᱮᱛ ᱯᱮᱨᱮᱡ ᱥᱟᱵᱟᱫ ᱢᱟᱞᱟᱛᱮ ᱦᱚᱪᱪᱷᱮ ᱡᱮ ᱩᱱᱩᱢᱟ ᱜᱮᱱᱚᱜᱼᱟᱭ᱾ ᱩᱱᱤ ᱫᱚ ᱥᱳᱱᱫᱚᱨᱡᱚ ᱥᱤᱨᱡᱚᱱᱟᱭ, ᱟᱨ ᱚᱱᱟ ᱥᱤᱨᱡᱚᱱ ᱨᱮ, ᱚᱱᱟ ᱥᱳᱱᱫᱚᱨᱡᱚ ᱨᱮ ᱟᱡ ᱩᱱᱤ ᱩᱱᱩᱢᱚᱜᱼᱟᱭ, ᱟᱡ ᱮ ᱟᱸᱜᱮᱱᱚᱜᱼᱟ, ᱥᱟᱝ ᱥᱟᱝᱛᱮ ᱩᱱᱤ ᱫᱚ ᱯᱟᱹᱴᱷᱩᱣᱟᱹᱭ ᱟᱸᱜᱮᱱ ᱠᱚᱣᱟ, ᱯᱟᱹᱴᱷᱩᱣᱟᱹ ᱨᱟᱹᱥᱠᱟᱹᱭ ᱮᱢᱟ ᱠᱚᱣᱟ᱾ ᱛᱚ ᱛᱟ ᱵᱚᱞᱮ ᱡᱮ ᱩᱱᱤ ᱠᱚᱵᱤ ᱢᱤᱫᱴᱟᱝ ᱱᱤᱪᱤᱱᱛ ᱨᱮ ᱛᱟᱦᱮᱸ ᱠᱟᱛᱮ, ᱮᱠᱫᱚᱢ ᱥᱟᱺᱜᱤᱧ ᱨᱮ ᱛᱟᱦᱮᱸ ᱠᱟᱛᱮ ᱢᱟᱱᱮ ᱥᱳᱱᱫᱚᱨᱡᱚ ᱥᱤᱨᱡᱚᱱᱟᱭ, ᱚᱱᱟ ᱦᱚᱸ ᱵᱟᱝᱜᱮ᱾ ᱢᱤᱫᱴᱟᱝ ᱫᱟᱭ, ᱥᱟᱶᱛᱟ ᱪᱮᱛᱟᱱ ᱢᱤᱫᱴᱟᱝ ᱫᱟᱭ ᱩᱱᱤᱭᱟᱜ ᱛᱟᱦᱮᱱ ᱛᱟᱭᱟ᱾ ᱥᱟᱶᱛᱟ ᱪᱮᱛᱟᱱ, ᱡᱟᱹᱛᱤ ᱪᱮᱛᱟᱱ᱾ ᱛᱟ ᱵᱚᱞᱮ ᱠᱤᱱᱛᱩ ᱢᱟᱱᱮ ᱚᱱᱟ ᱡᱟᱦᱟᱸ ᱟᱭᱟᱜ ᱥᱤᱨᱡᱚᱱ ᱥᱮ ᱟᱭᱟᱜ ᱚᱞ ᱫᱚ ᱮᱠᱟᱞ ᱥᱞᱳᱜᱟᱱ ᱫᱷᱚᱨᱢᱤ ᱵᱟᱝ ᱦᱩᱭᱩᱜᱼᱟ᱾ ᱚᱱᱟ ᱚᱞ ᱫᱚ ᱮᱠᱟᱞ ᱥᱞᱳᱜᱟᱱ ᱫᱷᱚᱨᱢᱤ ᱵᱟᱝ ᱦᱩᱭᱩᱜᱼᱟ᱾ ᱦᱮᱸ, ᱛᱚ ᱱᱚᱜᱼᱚ ᱱᱟ ᱵᱟᱨᱭᱟ ᱫᱟᱹᱭᱠᱟᱹᱧ ᱮᱢᱟᱭᱤᱧ᱾ ᱵᱟᱨᱭᱟ ᱫᱟᱹᱭᱠᱟᱹᱧ ᱮᱢ ᱮᱫᱟ, ᱵᱟᱨᱭᱟ ᱚᱞ, ᱵᱟᱨ ᱦᱚᱲᱟᱜ ᱚᱞ᱾ ᱥᱮᱨᱢᱟ ᱨᱮ ᱯᱟᱨᱜᱟᱱᱟᱭ ᱵᱮᱱᱟᱣᱟ ᱫᱟᱞᱟᱱ ᱢᱤᱫ ᱫᱤᱱ, ᱢᱤᱫ ᱵᱟᱨ ᱤᱧᱨᱮᱱ ᱵᱚᱭᱦᱟ ᱵᱩᱦᱤᱱ, ᱩᱱ ᱚᱱᱟ ᱫᱟᱞᱟᱱ ᱨᱮᱱᱟᱜ ᱩᱢᱩᱞ ᱧᱩᱛᱟᱹᱛ ᱨᱮ ᱠᱚᱝᱠᱟ ᱥᱮᱛᱟ ᱠᱟᱞᱟᱝ ᱫᱚᱞᱟ, ᱟᱨ ᱢᱤᱫ ᱵᱟᱨ ᱠᱚᱫᱚ ᱠᱷᱟᱫᱟᱱᱟᱜ ᱞᱟᱛᱟᱨ ᱞᱟᱡ ᱨᱮ ᱜᱮᱞᱮᱡᱟᱠᱚ ᱞᱮᱠᱷᱟ ᱞᱮᱠᱷᱟ ᱞᱤᱞᱟᱹᱢ ᱵᱟᱞᱟ ᱞᱚᱦᱚᱢ ᱫᱤᱱᱟᱹᱢ᱾ ᱚᱱᱟ ᱯᱟᱱᱛᱮ ᱨᱤᱧ ᱞᱟᱹᱭᱫᱟ ᱟᱨ ᱢᱤᱫᱴᱮᱱ, ᱡᱟᱦᱟᱸᱭ ᱟᱹᱫᱤᱵᱟᱹᱥᱤᱭᱟᱜ ᱡᱳᱲᱳᱭ ᱵᱟᱭᱟ, ᱩᱱᱤᱭᱟᱜ ᱦᱚᱴᱚᱜ ᱤᱧ ᱢᱟᱜ ᱛᱚᱯᱟᱜ ᱛᱟᱭᱟ᱾ ᱡᱟᱦᱟᱸᱭᱮ ᱪᱟᱵᱟᱭᱟ ᱨᱟᱠᱷᱟ ᱫᱚᱦᱚ ᱪᱟᱹᱠᱨᱤ, ᱩᱱᱤ ᱫᱩᱧ ᱵᱮᱱᱟᱣᱮᱭᱟ ᱦᱮᱸᱫᱮ ᱵᱩᱠᱨᱤ᱾ ᱛᱚ ᱚᱱᱮ ᱡᱮ ᱵᱟᱨᱭᱟ ᱚᱱᱚᱬᱦᱮ, ᱵᱟᱨᱭᱟ ᱚᱱᱚᱬᱦᱤᱭᱟᱹ ᱜᱮ ᱢᱤᱫᱴᱮᱱ ᱫᱟᱭ ᱥᱟᱶᱛᱟ ᱨᱮᱱᱟᱜ, ᱢᱟᱱᱮ, ᱥᱚᱢᱚᱠᱟᱞᱤᱱ ᱚᱠᱛᱚ ᱨᱮ ᱱᱚᱣᱟᱴᱟᱜ ᱚᱞ ᱠᱟᱱ ᱛᱟᱹᱠᱤᱱᱟ᱾ ᱵᱟᱱᱟ ᱦᱚᱲᱟᱜ ᱜᱮ ᱫᱟᱭ ᱛᱟᱹᱠᱤᱱ ᱥᱟᱶᱛᱟ ᱪᱮᱛᱟᱱ, ᱵᱟᱱᱟ ᱦᱚᱲ ᱜᱮ ᱩᱱᱠᱤᱱ ᱫᱚ ᱦᱟᱹᱥᱩ ᱟᱠᱟᱫ ᱠᱤᱱᱟ, ᱩᱱᱠᱤᱱᱟᱜ ᱨᱟᱜ, ᱩᱱᱠᱤᱱᱟᱜ ᱦᱟᱹᱥᱩ ᱠᱤᱱ ᱯᱨᱚᱠᱟᱥ ᱮᱫᱟ᱾ ᱠᱤᱱᱛᱩ ᱧᱮᱞᱚᱜᱚᱜ ᱠᱟᱱᱟ ᱵᱷᱟᱥᱟ ᱨᱤᱛᱤ ᱯᱩᱨᱟᱹᱯᱩᱨᱤ ᱟᱞᱟᱫᱟ ᱜᱮᱭᱟ᱾ ᱢᱤᱫᱴᱟᱝ ᱨᱮᱫᱚ ᱦᱚᱪᱪᱷᱮ ᱡᱮ ᱤᱢᱮᱡᱽ ᱢᱮᱱᱟᱜᱼᱟ, ᱦᱮᱸ, ᱢᱤᱫᱴᱟᱝ ᱨᱮᱫᱚ ᱦᱚᱪᱪᱷᱮ ᱡᱮ ᱤᱢᱯᱨᱮᱥᱚᱱ ᱫᱟᱲᱮ ᱢᱮᱱᱟᱜᱼᱟ, ᱟᱨ ᱪᱮᱫ ᱫᱚᱥᱟᱨᱟᱜ ᱨᱮᱫᱚ ᱠᱤᱱᱛᱩ ᱟᱵᱷᱨᱚᱱ ᱵᱤᱱᱟᱹ, ᱚᱱᱟ ᱨᱮᱫᱚ ᱡᱟᱦᱟᱱᱟᱜ ᱟᱵᱷᱨᱚᱱ ᱫᱚ ᱵᱟᱹᱱᱩᱜᱼᱟ᱾ ᱢᱟᱱᱮ ᱚᱱᱮ ᱡᱮ ᱨᱟᱥᱴᱨᱚᱡᱚᱱᱛᱨᱚ ᱞᱟᱛᱟᱨ ᱨᱮ ᱩᱱᱠᱤᱱᱟᱜ ᱥᱟᱶᱛᱟ ᱜᱩᱸᱰᱟᱹᱜ ᱠᱟᱱᱟ, ᱚᱱᱟ ᱠᱤᱱ ᱧᱮᱞ ᱮᱫᱟ, ᱵᱟᱱᱟ ᱦᱚᱲ ᱠᱤᱱ ᱯᱨᱚᱠᱟᱥ ᱮᱫᱟ᱾ ᱢᱟᱱᱮ ᱱᱟᱦᱟᱜ ᱨᱮᱱᱟᱜ ᱡᱟᱦᱟᱸ ᱜᱷᱚᱴᱚᱱ, ᱱᱟᱦᱟᱜ ᱨᱮᱱᱟᱜ ᱡᱟᱦᱟᱸ ᱪᱤᱛᱟᱹᱨ, ᱚᱱᱟ ᱪᱤᱛᱟᱹᱨ ᱟᱛᱮ ᱜᱮ ᱩᱱᱠᱤᱱᱟᱜ ᱚᱞ ᱫᱚ᱾ কিন্তু ᱵᱟᱱᱟ ᱦᱚᱲᱟᱜ ᱯᱨᱚᱠᱟᱥ ᱵᱷᱚᱝᱜᱤ ᱦᱚᱪᱪᱷᱮ ᱡᱮ ᱯᱩᱨᱟᱹᱯᱩᱨᱤ ᱟᱞᱟᱫᱟ᱾ ᱥᱩᱛᱚᱨᱟᱝ ᱱᱟᱦᱟᱜ ᱡᱮ ᱢᱟᱱᱮ ᱥᱚᱢᱚᱠᱟᱞᱤᱱ ᱥᱚᱢᱚᱭ ᱡᱮ ᱢᱤᱫᱴᱟᱝ ᱠᱚᱵᱤᱛᱟ ᱨᱮ, ᱢᱤᱫᱴᱟᱝ ᱚᱞ ᱨᱮ ᱵᱟᱝ ᱡᱷᱟᱞᱠᱟᱜᱼᱟ ᱵᱟ ᱵᱟᱝ ᱧᱮᱞᱚᱜᱼᱟ, ᱚᱱᱟ ᱫᱚ ᱵᱟᱝ ᱜᱮ, ᱥᱚᱵ ᱥᱚᱢᱚᱭ ᱚᱱᱟ ᱫᱚ ᱦᱚᱪᱪᱷᱮ ᱡᱮ ᱯᱷᱚᱞᱚᱜᱼᱟ᱾ ᱟᱹᱰᱤ ᱟᱹᱰᱤ ᱱᱟᱯᱟᱭ ᱟᱨ ᱟᱹᱰᱤ ᱪᱮᱦᱨᱟ ᱡᱮ ᱱᱟᱦᱟᱜ ᱨᱮᱱᱟᱜ ᱪᱤᱛᱟᱹᱨ ᱡᱟᱦᱟᱸ ᱞᱮᱠᱟ ᱡᱷᱟᱞᱠᱟᱜᱼᱟ, ᱥᱮ ᱢᱤᱫᱴᱟᱝ ᱡᱟᱦᱟᱸᱭ ᱚᱞ ᱠᱟᱱᱟᱭ, ᱩᱱᱤᱭᱟᱜ ᱦᱚᱸ ᱢᱤᱫᱴᱟᱝ ᱥᱚᱢᱟᱡᱽ ᱯᱨᱚᱛᱤ ᱢᱤᱫᱴᱟᱝ ᱫᱟᱭᱵᱚᱫᱽᱫᱷᱚᱥᱤᱞᱚᱛᱟ ᱢᱮᱱᱟᱜ ᱟᱠᱟᱫ ᱛᱟᱭᱟ, ᱢᱤᱫᱴᱟᱝ ᱫᱟᱭᱤᱛᱛᱚ ᱢᱮᱱᱟᱜ ᱟᱠᱟᱫ ᱛᱟᱭᱟ, ᱚᱱᱟ ᱠᱚᱨᱮᱱᱟᱜ ᱦᱚᱸ ᱪᱤᱛᱟᱹᱨ ᱱᱚᱰᱮ ᱡᱷᱟᱞᱠᱟᱣ ᱨᱟᱠᱟᱵᱼᱟ ᱱᱚᱣᱟ ᱚᱞ ᱨᱮ᱾ ᱥᱟᱹᱨᱤᱜᱮ ᱟᱹᱰᱤ ᱱᱟᱯᱟᱭ᱾ ᱢᱮᱱᱠᱷᱟᱱ ᱤᱧ ᱟᱨᱦᱚᱸ ᱢᱤᱫ ᱫᱷᱟᱣ ᱤᱧ ᱪᱟᱞᱟᱜᱼᱟ ᱥᱩᱱᱤᱞ ᱫᱟ ᱴᱷᱮᱱ᱾ ᱥᱩᱱᱤᱞ ᱫᱟ, ᱱᱟᱥᱮᱱᱟᱜ ᱞᱟᱦᱟ ᱜᱟᱞᱢᱟᱨᱟᱣ ᱦᱩᱭᱩᱜᱚᱜ ᱠᱟᱱ ᱛᱟᱦᱮᱸᱫ ᱡᱮ ᱚᱠᱟ ᱞᱮᱠᱟᱱᱟᱜ ᱥᱟᱵᱟᱫ ᱠᱚ ᱵᱮᱣᱦᱟᱨᱚᱜ ᱠᱟᱱᱟ, ᱚᱱᱟᱨᱮ ᱡᱟᱦᱟᱸ ᱛᱮᱞᱟᱢ ᱮᱢ ᱠᱮᱫᱟ ᱡᱮ ᱚᱥᱞᱤᱞ ᱥᱟᱵᱟᱫ ᱠᱚᱦᱚᱸ ᱵᱮᱣᱦᱟᱨᱚᱜ ᱠᱟᱱᱟ, ᱱᱟᱥᱮᱱᱟᱜ ᱢᱤᱫᱴᱟᱝ ᱠᱟᱛᱷᱟᱧ ᱫᱤᱥᱟᱹ ᱟᱢᱟ, ᱡᱟᱦᱟᱸ ᱚᱱᱚᱞ ᱵᱤᱸᱫᱤᱭᱟᱜ ᱡᱟᱦᱟᱸᱢ ᱞᱟᱹᱭ ᱠᱮᱫᱟ ᱡᱮ ᱵᱟᱹᱧ ᱥᱮᱱ ᱫᱟᱲᱮᱭᱟᱜ ᱠᱟᱱᱟ ᱞᱟᱢᱴᱟ ᱦᱚᱲᱢᱚ ᱛᱮ ᱟᱢᱟᱜ ᱟᱴᱮᱫ ᱵᱤᱪᱷᱱᱟᱹ ᱨᱮ᱾ ᱱᱚᱣᱟ ᱚᱱᱚᱬᱦᱮ ᱵᱟᱵᱚᱫ ᱛᱮ ᱚᱱᱟ ᱩᱱ ᱥᱚᱢᱚᱭ ᱡᱟᱦᱟᱸ ᱚᱠᱛᱚ ᱱᱚᱣᱟ ᱯᱳᱥᱴ ᱞᱮᱱᱟ, ᱩᱱ ᱥᱚᱢᱚᱭ ᱱᱚᱣᱟ ᱚᱞ ᱵᱟᱵᱚᱫ ᱛᱮ ᱯᱷᱮᱥᱵᱩᱠ ᱨᱮ ᱵᱤᱥᱟᱞ ᱵᱤᱨᱳᱫᱷ ᱢᱤᱫᱴᱟᱝ ᱛᱮᱭᱟᱨ ᱞᱮᱱᱟ, ᱱᱚᱣᱟ ᱠᱤ ᱟᱢᱟᱜ ᱵᱟᱰᱟᱭ ᱢᱮᱱᱟᱜᱼᱟ ᱥᱮ ᱵᱟᱝᱟ? ᱦᱮᱸ, ᱵᱟᱰᱟᱭ ᱢᱮᱱᱟᱜᱼᱟ᱾ ᱟᱫᱚ ᱤᱧ ᱫᱚ ᱡᱟᱦᱟᱸᱛᱮ, ᱡᱟᱦᱟᱸ ᱩᱫᱽᱫᱮᱥ ᱤᱭᱟᱹ ᱠᱟᱛᱮ ᱚᱞ ᱟᱠᱟᱱᱟ, ᱚᱱᱟ ᱨᱮᱭᱟᱜ ᱟᱯᱟᱞᱦᱮᱫ ᱢᱮᱱᱮᱫ ᱫᱚ ᱟᱞᱟᱫᱟ ᱜᱮᱭᱟ, ᱚᱱᱟ ᱫᱚ ᱵᱤᱥᱚᱭ ᱫᱚ ᱟᱞᱟᱫᱟ ᱜᱮᱭᱟ᱾ ᱵᱤᱥᱚᱭ ᱟᱞᱟᱫᱟ ᱜᱮᱭᱟ᱾ ᱮᱵᱟᱨᱮ ᱱᱚᱣᱟ ᱫᱚ ᱢᱟᱱᱮ ᱵᱮᱧᱡᱚᱱᱟ, ᱱᱟᱦᱟᱜ ᱚᱱᱚᱬᱦᱮ ᱫᱚ ᱤᱭᱟᱹ ᱜᱮᱛᱚ, ᱥᱚᱡᱟ ᱥᱚᱨᱚᱲ ᱫᱚ ᱵᱟᱝ ᱠᱟᱱᱟ ᱱᱟᱦᱟᱜ ᱚᱱᱚᱬᱦᱮ ᱫᱚ᱾ ᱮᱠᱟᱞ, ᱟᱢ ᱡᱟᱦᱟᱸ ᱥᱚᱡᱮᱢ ᱢᱚᱱᱮᱭᱟ, ᱚᱱᱟ ᱫᱚ ᱚᱱᱠᱟ ᱫᱚ ᱵᱟᱝ᱾ ᱱᱚᱜᱼᱚᱭ ᱡᱮ ᱱᱚᱣᱟ ᱚᱱᱚᱬᱦᱮ ᱨᱮᱱᱟᱜ ᱱᱚᱜᱼᱚᱭ ᱱᱚᱣᱟ ᱞᱟᱭᱤᱱ ᱠᱚᱠᱚ ᱵᱤᱨᱳᱫᱷ ᱞᱮᱫᱟ, ᱮᱵᱚᱝ ᱵᱤᱨᱳᱫᱷ ᱞᱮᱫᱟ ᱠᱚ ᱚᱠᱚᱭ? ᱮᱵᱚᱝ ᱡᱟᱦᱟᱸᱭ ᱥᱟᱶᱦᱮᱫ ᱥᱟᱞᱟᱜ ᱡᱚᱯᱲᱟᱣ ᱢᱮᱱᱟᱜ ᱠᱚᱣᱟ, ᱩᱱᱤ ᱦᱚᱸ ᱚᱞᱟᱭ, ᱩᱱᱤ ᱦᱚᱸ ᱚᱱᱚᱬᱦᱤᱭᱟᱹ ᱠᱟᱱᱟᱭ, ᱱᱚᱝᱠᱟᱱ ᱦᱚᱲ ᱦᱚᱸᱠᱚ ᱵᱤᱨᱳᱫᱷ ᱟᱠᱟᱫ ᱛᱟᱦᱮᱸᱫ᱾ ᱦᱮᱸ᱾ ᱱᱚᱣᱟ ᱨᱮ ᱩᱱ ᱥᱚᱢᱚᱭ ᱚᱠᱟ ᱞᱮᱠᱟ ᱟᱢᱟᱜ ᱢᱚᱱᱮ ᱨᱮ ᱟᱹᱭᱠᱟᱹᱣ ᱦᱮᱡ ᱞᱮᱱᱟ? ᱛᱚ᱾ ᱦᱮᱸ? ᱤᱧᱟᱹᱜ ᱢᱚᱱᱮ ᱫᱚ ᱤᱧ ᱫᱚ ᱴᱷᱤᱠ ᱜᱤᱧ ᱛᱟᱦᱮᱸ ᱠᱟᱱᱟ᱾ ᱟᱵᱚ ᱱᱚᱣᱟ ᱠᱷᱚᱱᱟᱜ ᱵᱟᱝᱞᱟ ᱥᱟᱦᱤᱛᱛᱚ ᱨᱮ ᱟᱹᱰᱤ ᱜᱟᱱ ᱢᱮᱱᱟᱜᱼᱟ, ᱮᱴᱟᱜ ᱥᱟᱦᱤᱛᱛᱚ ᱠᱚᱨᱮ ᱡᱩᱫᱤ ᱵᱚᱱ ᱧᱮᱞᱟ, ᱚᱱᱟ ᱠᱷᱚᱱᱟᱜ ᱦᱚᱸ ᱟᱵᱚᱣᱟᱜ ᱟᱹᱰᱤ ᱟᱹᱰᱤ ᱜᱟᱱ ᱢᱮᱱᱟᱜ ᱛᱟᱵᱚᱱᱟ᱾ ᱱᱚᱣᱟ ᱤᱫᱤ ᱠᱟᱛᱮ ᱵᱚᱱ ᱜᱟᱞᱢᱟᱨᱟᱣᱟ᱾ ᱮᱠᱟᱞ, ᱮᱠᱟᱞ᱾ ᱱᱚᱣᱟ ᱤᱫᱤ ᱠᱟᱛᱮ ᱜᱟᱞᱢᱟᱨᱟᱣ ᱫᱚ ᱫᱚᱨᱠᱟᱨ ᱠᱟᱱᱟ᱾ ᱦᱮᱸ, ᱦᱮᱸ᱾ ᱜᱟᱞᱢᱟᱨᱟᱣ ᱫᱚᱦᱚ ᱫᱚᱨᱠᱟᱨ ᱠᱟᱱᱟ᱾ ᱱᱚᱣᱟ ᱵᱟᱵᱚᱫ ᱛᱮ ᱟᱨᱦᱚᱸ ᱮᱴᱟᱜ ᱚᱠᱛᱚ ᱨᱮ ᱜᱟᱞᱢᱟᱨᱟᱣ ᱦᱩᱭᱩᱜᱚᱜᱼᱟ, ᱦᱚᱸᱜᱼᱚᱝᱠᱟᱱᱟᱜ ᱥᱟᱵᱟᱫ ᱠᱚ ᱵᱟᱵᱚᱫ ᱟᱛᱮ, ᱦᱮᱸ᱾ ᱡᱟᱦᱟᱸᱭ ᱚᱱᱚᱬᱦᱤᱭᱟᱹ ᱠᱚ ᱠᱟᱱᱟ ᱠᱚ, ᱱᱚᱣᱟ ᱠᱟᱛᱷᱟ ᱠᱚᱠᱚ ᱵᱤᱨᱳᱫᱷ ᱮᱫᱟ, ᱥᱮ ᱡᱟᱦᱟᱸᱭ ᱠᱚ ᱱᱟᱦᱟᱜ ᱚᱱᱚᱬᱦᱮ ᱨᱮᱠᱚ ᱵᱮᱣᱦᱟᱨ ᱮᱫᱟ, ᱩᱱᱠᱩ ᱠᱚ ᱟᱛᱮ ᱦᱚᱸ ᱫᱩᱲᱩᱵ ᱨᱮᱱᱟᱜ ᱢᱤᱫᱴᱟᱝ ᱠᱩᱨᱩᱢᱩᱴᱩ ᱢᱮᱱᱟᱜ ᱟᱠᱟᱫᱟ, ᱵᱟᱝ ᱫᱚ ᱵᱟᱝᱟ᱾ ᱢᱮᱱᱠᱷᱟᱱ ᱱᱟᱦᱟᱜ ᱚᱱᱚᱬᱦᱮ ᱵᱟᱵᱚᱫ ᱟᱵᱚ ᱡᱟᱦᱟᱸ ᱵᱚᱱ ᱪᱟᱨᱪᱟᱣᱮᱫ ᱛᱟᱦᱮᱸᱫ, ᱡᱟᱦᱟᱸ ᱵᱚᱱ ᱜᱟᱞᱢᱟᱨᱟᱣᱮᱫ ᱛᱟᱦᱮᱸᱫ, ᱱᱚᱣᱟ ᱜᱟᱞᱢᱟᱨᱟᱣ ᱨᱮ ᱡᱮ ᱚᱠᱛᱚ ᱢᱤᱫᱴᱟᱝ ᱟᱵᱚᱣᱟᱜ ᱟᱹᱰᱤ ᱫᱟᱢᱟᱱ ᱢᱤᱫᱴᱟᱝ ᱯᱟᱦᱴᱟ ᱠᱟᱱᱟ, ᱥᱮ ᱫᱟᱢᱟᱱ ᱢᱤᱫᱴᱟᱝ ᱫᱤᱠ ᱠᱟᱱᱟ ᱚᱠᱛᱚ᱾ ᱚᱠᱛᱚ ᱫᱚ ᱡᱟᱣ ᱜᱷᱟᱹᱲᱤᱡ ᱵᱚᱫᱚᱞ ᱟᱠᱟᱱ ᱜᱮ ᱢᱮᱱᱟᱭᱟ ᱢᱤᱫ ᱞᱮᱛᱟᱲ᱾ ᱢᱤᱫᱴᱟᱝ ᱦᱚᱲ ᱜᱮ ᱢᱤᱫ ᱦᱚᱲᱮ ᱛᱟᱺᱜᱤᱭᱮᱭᱟ, ᱢᱮᱱᱠᱷᱟᱱ ᱚᱠᱛᱚ ᱫᱚ ᱚᱠᱚᱭ ᱦᱚᱸ ᱵᱟᱭ ᱛᱟᱺᱜᱤᱭᱮᱭᱟ, ᱚᱠᱛᱚ ᱵᱚᱫᱚᱞ ᱟᱠᱟᱱ ᱜᱮ ᱛᱟᱦᱮᱱᱟ᱾ ᱟᱨ ᱚᱱᱟ ᱞᱮᱠᱟᱨᱮ ᱚᱠᱛᱚ ᱨᱮᱱᱟᱜ ᱟᱹᱰᱤ ᱢᱟᱨᱟᱝ ᱢᱤᱫᱴᱟᱝ ᱮᱱᱮᱢ ᱢᱮᱱᱟᱜ ᱟᱠᱟᱫᱟ᱾ ᱚᱱᱟᱛᱮ ᱢᱤᱫᱴᱟᱝ ᱢᱟᱹᱱᱢᱤᱭᱟᱜ ᱡᱤᱭᱚᱱ ᱨᱮ ᱚᱠᱛᱚ ᱟᱹᱰᱤ ᱫᱟᱢᱟᱱ ᱢᱤᱫᱴᱟᱝ ᱯᱟᱦᱴᱟ ᱠᱟᱱᱟ᱾ ᱟᱪᱪᱷᱟ, ᱟᱨ ᱚᱱᱮ ᱚᱱᱟ ᱚᱠᱛᱚ ᱤᱫᱤ ᱠᱟᱛᱮ ᱜᱮ ᱡᱩᱫᱤ ᱵᱚᱱ ᱧᱮᱞᱟ ᱡᱮ ᱚᱱᱟ ᱚᱠᱛᱚ ᱤᱫᱤ ᱠᱟᱛᱮ ᱪᱮᱸᱜᱷᱟᱣᱱᱟ ᱨᱮᱱᱟᱜ ᱟᱲᱟᱝ ᱥᱮ ᱢᱟᱹᱱᱢᱤ ᱪᱮᱸᱜᱷᱟᱣᱱᱟ ᱨᱮᱱᱟᱜ ᱠᱟᱛᱷᱟ ᱛᱤᱱᱟᱹᱜ ᱜᱟᱱ ᱱᱟᱦᱟᱜ ᱚᱱᱚᱬᱦᱮ ᱨᱮ ᱧᱮᱞ ᱧᱟᱢᱚᱜᱚᱜ ᱠᱟᱱᱟ? ᱦᱮᱸ, ᱠᱟᱛᱷᱟ ᱫᱚ ᱦᱩᱭᱩᱜ ᱠᱟᱱᱟ, ᱚᱱᱚᱞᱤᱭᱟᱹ ᱫᱚᱠᱚ ᱦᱩᱭᱩᱜ ᱠᱟᱱᱟ ᱫᱤᱥᱟᱹ ᱩᱫᱩᱜ ᱟᱱ ᱦᱚᱲ᱾ ᱡᱟᱦᱟᱸ ᱚᱠᱛᱮ ᱢᱟᱹᱱᱢᱤ ᱞᱟᱹᱭ ᱢᱮ, ᱥᱟᱶᱛᱟ ᱞᱟᱹᱭ ᱢᱮ, ᱢᱩᱦᱤᱢ ᱫᱚᱥᱟ ᱨᱮ ᱧᱩᱨᱩᱜᱼᱟ, ᱵᱟᱝᱠᱷᱟᱱ ᱫᱤᱥᱟᱹ ᱵᱟᱭ ᱧᱟᱢᱟ ᱥᱮ ᱫᱤᱥᱟᱹ ᱠᱚ ᱟᱫᱟ, ᱩᱱ ᱥᱚᱢᱚᱭ ᱩᱱᱟᱹᱜ ᱚᱠᱛᱚ ᱨᱮ ᱢᱤᱫᱴᱟᱝ ᱚᱱᱚᱞᱤᱭᱟᱹ ᱟᱡᱟᱜ ᱠᱚᱞᱚᱢ ᱫᱟᱲᱮᱛᱮ ᱩᱱᱤ ᱢᱟᱹᱱᱢᱤ ᱥᱮ ᱩᱱᱤ ᱥᱟᱶᱛᱟ ᱥᱚᱴᱷᱤᱠ ᱫᱤᱥᱟᱹᱭ ᱮᱢᱟᱭᱟ᱾ ᱩᱱᱤ ᱪᱮᱸᱜᱷᱟᱣ ᱮᱭᱟᱭ, ᱩᱱᱠᱩᱭ ᱪᱮᱸᱜᱷᱟᱣ ᱠᱚᱣᱟ᱾ ᱚᱱᱟ ᱞᱮᱠᱟᱛᱮ ᱟᱵᱚᱱᱟᱜ ᱱᱟᱦᱟᱜ ᱚᱱᱚᱬᱦᱮ ᱨᱮᱦᱚᱸ ᱚᱱᱟ ᱪᱮᱸᱜᱷᱟᱣᱱᱟ ᱨᱮᱱᱟᱜ ᱡᱷᱟᱞᱟᱠ ᱪᱤᱛᱟᱹᱨ ᱡᱷᱚᱛᱚ ᱱᱟᱦᱟᱜ ᱚᱱᱚᱬᱦᱤᱭᱟᱹ ᱠᱚᱣᱟᱜ ᱚᱞ ᱨᱮᱜᱮ ᱧᱮᱞ ᱧᱟᱢᱚᱜ ᱠᱟᱱᱟ᱾ ᱛᱚ ᱩᱱᱟᱹᱜ ᱵᱟᱝ ᱨᱮᱦᱚᱸ ᱠᱤᱪᱷᱩ ᱞᱟᱹᱭ ᱜᱟᱱᱚᱜᱼᱟ᱾ ᱡᱮᱢᱚᱱ ᱢᱤᱫᱴᱮᱱ ᱫᱟᱹᱭᱠᱟᱹ ᱞᱮᱠᱟᱛᱤᱧ ᱞᱟᱹᱭᱟ, ᱫᱟᱥᱚᱨᱚᱛᱷᱤ ᱢᱟᱹᱡᱷᱤᱭᱟᱜ ᱡᱟᱦᱟᱸ ᱛᱨᱤᱵᱷᱩᱡᱽ ᱨᱮᱱᱟᱜ ᱞᱟᱛᱟᱨ ᱵᱟᱹᱦᱩ ᱚᱱᱚᱬᱦᱮ, ᱢᱟᱱᱮ ᱱᱟᱦᱟᱜ ᱚᱱᱚᱬᱦᱮ, ᱚᱱᱟᱨᱮ ᱱᱚᱝᱠᱟᱭ ᱞᱟᱹᱭᱫᱟ, ᱱᱮᱛᱟᱨ ᱢᱟ ᱡᱟᱭᱜᱟ ᱠᱩᱪᱤᱛ ᱤᱫᱤᱜ ᱠᱟᱱᱟ, ᱪᱤᱛᱟᱹᱨ ᱜᱚᱲᱦᱚᱱᱤᱭᱟᱹ ᱵᱨᱤᱛᱛᱚ ᱛᱟᱞᱟᱨᱮ ᱫᱚᱦᱚᱭᱮ ᱠᱟᱱᱟ ᱛᱨᱤᱵᱷᱩᱡᱽ, ᱞᱟᱛᱟᱨ ᱵᱟᱹᱦᱩ ᱛᱟᱵᱮᱨ ᱠᱷᱚᱱ ᱵᱟᱝᱜᱮ ᱩᱥᱠᱩ ᱯᱩᱥᱠᱩ ᱫᱟᱲᱮᱭᱟᱜ, ᱦᱤᱲᱤᱧ ᱤᱫᱤᱭᱮᱫᱟᱭ ᱠᱩᱠᱢᱩ ᱧᱮᱞ, ᱮᱠᱷᱮᱱ ᱩᱯᱨᱩᱢ ᱵᱟᱧᱪᱟᱣ ᱜᱮ ᱟᱸᱥ ᱛᱟᱭ, ᱮᱴᱟᱜ ᱵᱟᱹᱦᱩ ᱠᱚ ᱩᱱᱤ ᱞᱮᱵᱮᱫ ᱠᱟᱛᱮ ᱨᱟᱠᱟᱵ ᱪᱟᱞᱟᱣ ᱮᱱᱟ ᱠᱚ ᱴᱩᱭ ᱥᱮᱱ, ᱛᱟᱵᱮᱨ ᱠᱟᱛᱮᱫ ᱫᱚ ᱪᱮᱠᱟᱛᱮᱭ ᱧᱮᱞ ᱧᱟᱢᱟ, ᱛᱟᱵᱮᱨ ᱠᱟᱛᱮᱫ ᱫᱚ ᱛᱤᱥᱮ ᱵᱮᱨᱮᱫᱼᱟ ᱩᱱᱤ ᱫᱚ? ᱟᱪᱮᱫᱤᱭᱟᱹ, ᱟᱢ ᱠᱤ ᱞᱟᱛᱟᱨ ᱵᱟᱹᱦᱩ ᱫᱚᱦᱲᱟ ᱛᱮᱢ ᱟᱸᱠᱟᱣᱟ ᱥᱮ ᱵᱨᱤᱛᱛᱚ ᱛᱟᱞᱟ ᱠᱷᱚᱱ ᱛᱨᱤᱵᱷᱩᱡᱽ ᱜᱮᱢ ᱚᱪᱚᱜ ᱠᱟᱜᱼᱟ? ᱢᱟᱱᱮ ᱱᱚᱜᱼᱚᱭ ᱡᱮ ᱢᱤᱫᱴᱟᱝ ᱛᱨᱤᱵᱷᱩᱡᱽ ᱨᱮᱭᱟᱜ ᱠᱚᱱᱥᱮᱯᱴ, ᱢᱟᱱᱮ ᱞᱟᱛᱟᱨ ᱵᱟᱹᱦᱩ, ᱢᱟᱱᱮ ᱢᱤᱫᱴᱟᱝ ᱟᱵᱚ ᱫᱚ ᱞᱟᱛᱟᱨ ᱵᱟᱹᱦᱩ ᱞᱮᱠᱟ ᱱᱤᱛ ᱦᱚᱸ ᱢᱮᱱᱟᱜ ᱵᱚᱱ ᱜᱮᱭᱟ, ᱢᱟᱱᱮ ᱟᱹᱰᱤ ᱜᱟᱱ ᱟᱹᱰᱤ ᱥᱮᱱ ᱛᱮᱵᱚᱱ ᱛᱟᱭᱚᱢ ᱟᱠᱟᱱᱟ ᱟᱨᱠᱤ᱾ ᱚᱱᱚᱬᱦᱤᱭᱟᱹ ᱫᱚ ᱚᱱᱟᱜᱮ ᱢᱮᱱ ᱥᱟᱱᱟᱭᱮ ᱠᱟᱱᱟ ᱟᱨᱠᱤ᱾ ᱟᱨ ᱚᱱᱟᱜᱮ ᱱᱚᱣᱟ ᱨᱮᱫᱚ ᱯᱷᱩᱴᱟᱹᱣ ᱨᱟᱠᱟᱵ ᱟᱠᱟᱫᱼᱟ ᱡᱮ ᱱᱚᱜᱼᱚᱭ ᱡᱮ ᱱᱚᱜᱼᱚᱭ ᱟᱵᱚ ᱞᱟᱛᱟᱨ ᱵᱟᱹᱦᱩ ᱡᱮ ᱥᱮᱫᱟᱭ ᱨᱮ ᱪᱮᱫ ᱞᱮᱠᱟ ᱢᱮᱱᱟᱜᱼᱟ, ᱚᱱᱠᱟ ᱜᱮ ᱟᱵᱚ ᱦᱚᱸ ᱢᱮᱱᱟᱜ ᱵᱚᱱᱟ ᱟᱨᱠᱤ᱾ ᱢᱟᱱᱮ ᱟᱵᱚᱱᱟᱜ ᱠᱳᱱᱳ ᱯᱚᱨᱤᱵᱚᱨᱛᱚᱱ ᱩᱱᱟᱹᱜ ᱵᱟᱝ ᱦᱩᱭᱩᱜ ᱠᱟᱱᱟ ᱟᱨᱠᱤ᱾ ᱚᱱᱟ ᱠᱟᱛᱷᱟᱭ ᱞᱟᱹᱭ ᱦᱚᱪᱚᱭᱮᱫᱟ᱾ ᱚᱱᱠᱟ ᱞᱮᱠᱟ ᱟᱨᱦᱚᱸ ᱢᱤᱫᱴᱟᱝ ᱡᱮᱢᱚᱱ ᱥᱩᱢᱚᱱᱟ ᱵᱮᱥᱨᱟ, ᱩᱱᱤ ᱫᱚ ᱥᱚᱢᱵᱷᱚᱵᱚᱛᱚ ᱵᱟᱯᱯᱟᱫᱤᱛᱛᱚ ᱵᱮᱥᱨᱟ ᱦᱟᱜ ᱠᱟᱱᱟᱭ᱾ ᱩᱱᱤᱭᱟᱜ ᱢᱤᱫᱴᱟᱝ ᱚᱠᱟᱨᱤᱧ ᱨᱟᱜᱟ ᱢᱤᱫᱴᱟᱝ ᱚᱱᱚᱬᱦᱮ ᱢᱮᱱᱟᱜ ᱛᱟᱭᱟ ᱟᱨᱠᱤ᱾ ᱚᱱᱟᱨᱮ ᱞᱟᱹᱭ ᱫᱟᱭ, ᱪᱷᱟᱛᱟ ᱫᱟᱨᱮ ᱯᱟᱹᱣᱨᱟᱹ ᱧᱩ ᱛᱮᱭ ᱦᱮᱨᱮᱞ ᱟᱠᱟᱱ, ᱴᱤᱯᱷᱤᱱ ᱛᱮᱣᱮᱧ ᱠᱟᱛᱮ ᱤᱧᱤᱧ ᱛᱟᱥᱮ ᱥᱤᱛᱩᱝ ᱨᱮ, ᱜᱤᱫᱽᱨᱟᱹ ᱠᱚ ᱛᱤᱨᱮᱢ ᱡᱚᱛᱚᱱ ᱠᱚᱣᱟ, ᱦᱟᱨᱟᱜ ᱜᱮᱭᱟ ᱠᱚ ᱠᱩᱞᱦᱤ ᱫᱷᱩᱲᱤ ᱨᱮ᱾ ᱱᱚᱜᱼᱚᱭ ᱡᱮ ᱢᱤᱫᱴᱟᱝ ᱟᱵᱚᱱᱟᱜ ᱢᱤᱫᱴᱟᱝ ᱥᱟᱶᱛᱟ ᱨᱮᱭᱟᱜ ᱢᱤᱫᱴᱟᱝ ᱡᱮ ᱪᱤᱛᱟᱹᱨ ᱟᱨᱠᱤ, ᱢᱤᱫᱴᱟᱝ ᱮ ᱥᱟᱵ ᱨᱟᱠᱟᱵ ᱟᱠᱟᱫᱟ ᱟᱨᱠᱤ, ᱢᱟᱱᱮ ᱚᱠᱛᱚ ᱨᱮᱱᱟᱜ ᱜᱮ ᱟᱨᱠᱤ, ᱚᱱᱟ ᱟᱹᱰᱤ ᱟᱹᱰᱤ ᱫᱟᱢᱟᱱᱟ᱾ ᱚᱱᱠᱟᱜᱮ ᱞᱟᱹᱭᱟᱭ, ᱩᱭᱦᱟᱹᱨ ᱜᱚᱫᱟᱹᱧ ᱢᱤᱫ ᱚᱱᱚᱞᱤᱭᱟᱹ ᱴᱷᱮᱱᱤᱧ ᱥᱮᱱᱚᱜᱼᱟ, ᱠᱩᱞᱤᱭᱮᱭᱟᱹᱧ ᱨᱮᱸᱜᱮᱡ ᱢᱩᱨᱩᱠ ᱠᱷᱚᱱ ᱛᱤᱥᱮᱧ ᱫᱩᱜᱚᱜᱼᱟ, ᱚᱠᱟ ᱯᱩᱛᱷᱤ ᱨᱤᱧ ᱛᱚᱞᱟᱥ ᱧᱟᱢᱟ ᱫᱩᱠ ᱱᱤᱯᱩᱸᱡ ᱚᱱᱚᱬᱦᱮ, ᱡᱩᱫᱤ ᱥᱤᱨᱯᱟᱹ ᱛᱩᱢᱟᱹᱞ ᱚᱞ ᱨᱮ ᱡᱚᱦᱚᱲ ᱦᱮᱱᱟᱭᱟ, ᱵᱟᱭ ᱧᱟᱢᱟ ᱤᱧ ᱞᱟᱹᱜᱤᱫ ᱚᱠᱛᱚ᱾ ᱟᱨᱦᱚᱸ ᱚᱱᱟᱛᱮ ᱢᱚᱱᱮᱧ ᱥᱚᱞᱚᱜ ᱵᱚᱠᱚᱜᱟ᱾ ᱟᱨᱚᱭ ᱞᱟᱹᱭᱫᱟ, ᱯᱟᱨᱜᱟᱱᱟ ᱴᱷᱮᱱ ᱦᱚᱸ ᱥᱮᱴᱮᱨ ᱥᱟᱱᱟᱧᱟ, ᱠᱩᱞᱤ ᱥᱟᱱᱟᱧᱟ, ᱵᱟᱵᱟ ᱥᱟᱶᱛᱟ ᱛᱤᱨᱞᱟᱹ ᱪᱮᱫᱟᱜ ᱪᱷᱟᱹᱛᱤᱠ ᱥᱟᱶ ᱠᱚ ᱥᱟᱹᱜᱟᱹᱭ, ᱠᱚᱲᱟ ᱠᱚᱫᱚ ᱪᱮᱫᱟᱜ ᱵᱷᱟᱹᱴᱤ ᱵᱟᱭᱟᱨ, ᱥᱩᱞᱩᱠ ᱛᱮ ᱵᱷᱩᱸᱡᱟᱹᱣ ᱰᱟᱦᱟᱨ ᱩᱠᱩᱨ, ᱯᱟᱪᱮ ᱨᱟᱜᱟᱣ ᱢᱮᱥᱟᱭ ᱠᱚᱭᱚᱜ ᱟᱹᱧ, ᱵᱷᱳᱴ ᱩᱭᱦᱟᱹᱨ ᱨᱮ ᱡᱚᱦᱚᱲ ᱢᱮᱱᱟᱭ, ᱯᱟᱪᱮ ᱥᱚᱫᱚᱨᱚᱜᱼᱟ ᱤᱧᱟᱹᱜ ᱜᱮ ᱠᱟᱹᱭ᱾ ᱱᱚᱜᱼᱚᱭ ᱡᱮ ᱢᱤᱢᱤᱫᱴᱟᱝ ᱚᱠᱛᱚ ᱨᱮ ᱡᱟᱦᱟᱸ ᱠᱚ ᱪᱟᱞᱟᱜ ᱠᱟᱱᱟ, ᱚᱱᱚᱬᱦᱤᱭᱟᱹ ᱠᱚᱞᱚᱢ ᱨᱮ ᱱᱚᱜᱼᱚᱭ ᱡᱮ ᱱᱩᱱᱟᱹᱜ ᱜᱟᱱ ᱪᱤᱛᱟᱹᱨ ᱠᱚ ᱥᱟᱵ ᱨᱟᱠᱟᱵᱚᱜ ᱠᱟᱱᱟ ᱟᱨᱠᱤ, ᱱᱚᱣᱟ ᱫᱚ ᱢᱟᱱᱮ ᱟᱹᱰᱤ ᱦᱟᱦᱟᱲᱟ ᱜᱮ ᱟᱨᱠᱤ᱾ ᱚᱱᱠᱟᱜᱮ ᱟᱨ ᱢᱤᱫᱴᱟᱝ ᱚᱱᱚᱬᱦᱮ, ᱡᱮᱢᱚᱱ ᱱᱤᱯᱮᱱ ᱪᱚᱱᱫᱨᱚ ᱢᱟᱱᱰᱤᱭᱟᱜ ᱚᱞ ᱠᱩᱞᱦᱤ ᱧᱩᱛᱩᱢ ᱢᱤᱫᱴᱟᱝ ᱚᱱᱚᱬᱦᱮ, ᱚᱱᱟᱨᱮ ᱱᱚᱝᱠᱟᱭ ᱞᱟᱹᱭᱫᱟ, ᱦᱟᱹᱞᱤᱢᱟᱹᱨ ᱨᱮᱭᱟᱜ ᱥᱟᱠᱟᱢ ᱩᱠᱩ ᱵᱟᱹᱞᱤ ᱚᱲᱟᱜ, ᱩᱛᱩ ᱫᱟᱠᱟ ᱠᱩᱞᱦᱤ ᱞᱤᱸᱜᱤᱱ ᱫᱟᱜ ᱨᱮ ᱯᱟᱴᱟ ᱚᱰᱟᱣ, ᱛᱟᱞᱟ ᱠᱩᱞᱦᱤ ᱮᱱᱮᱡ ᱟᱠᱷᱲᱟ ᱨᱮ ᱦᱟᱨᱟ ᱡᱩᱣᱟᱹᱱ ᱩᱢᱮᱨ ᱯᱩᱭᱞᱩ ᱫᱷᱩᱞᱩᱯ, ᱟᱛᱳ ᱢᱚᱬᱮ ᱵᱤᱪᱟᱹᱨ ᱥᱚᱦᱨᱟᱭ ᱨᱮ ᱠᱷᱩᱱᱴᱟᱹᱣ ᱦᱟᱱᱮ ᱵᱟᱫᱚᱞᱤ ᱠᱚᱭᱰᱟ ᱠᱷᱚᱱ᱾ ᱱᱚᱜᱼᱚᱭ ᱡᱮ ᱢᱤᱫᱴᱟᱝ ᱜᱤᱫᱽᱨᱟᱹ ᱚᱠᱛᱚ ᱨᱮᱱᱟᱜ ᱵᱟ ᱢᱟᱱᱮ ᱩᱱ ᱥᱚᱢᱚᱭ ᱨᱮᱭᱟᱜ, ᱤᱱᱟᱹ ᱚᱠᱛᱚ ᱨᱮᱭᱟᱜ ᱢᱟᱱᱮ ᱠᱟᱛᱷᱟ ᱢᱤᱫᱴᱟᱝ ᱥᱟᱵ ᱨᱟᱠᱟᱵ ᱟᱠᱟᱱᱟ ᱟᱨᱠᱤ᱾ ᱠᱩᱞᱦᱤ ᱫᱷᱩᱲᱤ, ᱩᱛᱩ ᱫᱟᱠᱟ, ᱦᱮᱸ, ᱵᱟᱹᱞᱤ ᱩᱛᱩ ᱫᱟᱠᱟ, ᱱᱚᱜᱼᱚᱭ ᱡᱮ ᱢᱤᱫᱴᱟᱝ ᱟᱛᱳ ᱢᱚᱬᱮ ᱵᱤᱪᱟᱹᱨ ᱨᱮᱭᱟᱜ ᱢᱤᱫᱴᱟᱝ ᱪᱤᱛᱟᱹᱨ ᱥᱚᱫᱚᱨ ᱟᱠᱟᱱᱟ, ᱥᱚᱦᱨᱟᱭ ᱠᱷᱩᱱᱴᱟᱹᱣ, ᱱᱚᱜᱼᱚᱭ ᱱᱩᱱᱟᱹᱜ ᱜᱚᱴᱟᱝ ᱚᱠᱛᱚ ᱨᱮᱭᱟᱜ, ᱢᱤᱢᱤᱫᱴᱟᱝ ᱚᱠᱛᱚ ᱨᱮᱭᱟᱜ ᱢᱤᱫᱴᱟᱝ ᱫᱟᱢᱟᱱ ᱫᱟᱢᱟᱱ ᱡᱤᱱᱤᱥ ᱥᱟᱵ ᱨᱟᱠᱟᱵ ᱟᱠᱟᱱᱟ, ᱢᱟᱱᱮ ᱥᱟᱵ ᱫᱚᱦᱚ ᱟᱠᱟᱱᱟ ᱟᱨᱠᱤ ᱱᱚᱣᱟ ᱚᱞ ᱛᱟᱞᱟᱛᱮ ᱟᱨᱠᱤ᱾ ᱮᱱᱛᱮᱠᱷᱟᱱ ᱞᱟᱹᱭ ᱜᱟᱱᱚᱜᱼᱟ ᱡᱮ ᱚᱠᱛᱚ ᱱᱟᱹᱯᱤᱛ ᱥᱮ ᱚᱠᱛᱚ ᱡᱟᱹᱱᱤᱡ ᱥᱮ ᱚᱠᱛᱚ ᱟᱛᱮᱫ ᱡᱟᱦᱟᱸ ᱪᱮᱸᱜᱷᱟᱣᱱᱟ ᱨᱮᱱᱟᱜ ᱠᱟᱛᱷᱟ, ᱞᱟᱹᱭ ᱨᱮᱱᱟᱜ ᱠᱟᱛᱷᱟ, ᱚᱱᱟ ᱟᱹᱰᱤ ᱱᱟᱯᱟᱭ ᱥᱟᱺᱦᱤᱡ ᱜᱮ ᱥᱚᱫᱚᱨᱚᱜ ᱠᱟᱱᱟ ᱥᱮ ᱥᱚᱫᱚᱨ ᱟᱠᱟᱱᱟ ᱱᱟᱦᱟᱜ ᱚᱱᱚᱬᱦᱮ ᱛᱟᱞᱟᱛᱮ᱾ ᱟᱨ ᱞᱟᱹᱠᱛᱤ ᱦᱚᱸ ᱠᱟᱱᱟ, ᱛᱚᱵᱮ ᱟᱹᱱᱤᱡ ᱜᱮ ᱱᱟᱦᱟᱜ ᱚᱱᱚᱬᱦᱮ ᱪᱮᱛᱟᱱ ᱠᱷᱚᱱᱟᱜ ᱦᱚᱸ ᱪᱮᱛᱟᱱ, ᱥᱚᱨᱮᱥ ᱠᱷᱚᱱᱟᱜ ᱦᱚᱸ ᱥᱚᱨᱮᱥ ᱢᱤᱫᱴᱟᱝ ᱫᱟᱲᱢᱟᱠᱟᱲ ᱴᱷᱟᱶ ᱦᱟᱢᱮᱴ ᱟᱠᱟᱫ ᱜᱮᱭᱟᱭ ᱟᱨ ᱦᱟᱢᱮᱴ ᱠᱟᱛᱮᱫ ᱜᱮ ᱛᱟᱦᱮᱱᱟᱭ᱾ ᱮᱱᱛᱮᱠᱷᱟᱱ ᱜᱟᱞᱢᱟᱨᱟᱣ ᱟᱵᱚᱱ ᱱᱚᱣᱟ ᱠᱚ ᱵᱟᱵᱚᱫ ᱛᱮ ᱟᱨᱦᱚᱸ ᱟᱭᱢᱟ ᱠᱤᱪᱷᱩ᱾ ᱚᱠᱛᱚ ᱦᱩᱭ ᱠᱟᱱᱟ ᱢᱤᱫᱴᱟᱝ ᱦᱩᱰᱤᱧ ᱢᱟᱪᱷᱟ ᱡᱤᱨᱟᱹᱣ ᱨᱮᱱᱟᱜ᱾ ᱡᱤᱨᱟᱹᱣ ᱛᱟᱭᱚᱢ ᱤᱧ ᱨᱩᱣᱟᱹᱲ ᱦᱤᱡᱩᱜ ᱠᱟᱱᱟ, ᱥᱟᱶ ᱨᱮ ᱛᱟᱦᱮᱱ ᱯᱮ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱥᱟᱹᱜᱩᱱ ᱫᱟᱨᱟᱢ᱾ ᱜᱟᱞᱢᱟᱨᱟᱣᱮᱫ ᱛᱟᱦᱮᱸᱫ ᱵᱚᱱ ᱱᱟᱦᱟᱜ ᱚᱱᱚᱬᱦᱮ ᱵᱟᱵᱚᱫ ᱛᱮ, ᱟᱨ ᱥᱟᱶᱨᱮ ᱢᱮᱱᱟᱜ ᱟᱠᱟᱫ ᱠᱤᱱᱟᱹ ᱥᱩᱱᱤᱞ ᱫᱟ ᱢᱮᱱᱟᱭ ᱠᱟᱫᱮᱭᱟ, ᱢᱟᱞᱚᱛᱤ ᱫᱤ ᱢᱮᱱᱟᱭ ᱠᱟᱫᱮᱭᱟ, ᱟᱨ ᱟᱹᱰᱤ ᱪᱮᱨᱦᱟ ᱱᱟᱦᱟᱜ ᱚᱱᱚᱬᱦᱮ ᱵᱟᱵᱚᱫ ᱛᱮ ᱟᱵᱚ ᱯᱩᱥᱴᱟᱹ ᱯᱩᱥᱴᱤ ᱟᱹᱰᱤ ᱱᱟᱯᱟᱭ ᱥᱟᱺᱦᱤᱡ ᱫᱟᱹᱭᱠᱟᱹ ᱥᱟᱛᱟᱞᱟᱜ ᱜᱟᱯᱟᱞᱢᱟᱨᱟᱣ ᱦᱩᱭᱩᱜ ᱠᱟᱱ ᱨᱮ ᱟᱹᱰᱤ ᱥᱟᱯᱷᱟ ᱥᱟᱺᱦᱤᱡ, ᱥᱟᱯᱷᱟ ᱥᱟᱺᱦᱤᱡ ᱡᱚᱛᱚ ᱦᱚᱲᱟᱜ ᱢᱚᱱᱮ ᱨᱮᱜᱮ ᱡᱟᱹᱱᱤᱡ ᱥᱟᱯᱷᱟ ᱤᱫᱤᱜ ᱠᱟᱱᱟ ᱱᱟᱦᱟᱜ ᱚᱱᱚᱬᱦᱮ ᱨᱮᱱᱟᱜ ᱡᱟᱦᱟᱸ ᱡᱟᱦᱟᱸ ᱜᱩᱱ ᱠᱚ ᱢᱮᱱᱟᱜ ᱟᱠᱟᱫᱟ, ᱱᱟᱦᱟᱜ ᱚᱱᱚᱬᱦᱮ ᱚᱠᱟ ᱠᱚ ᱢᱮᱱᱚᱜ ᱠᱟᱱᱟ, ᱱᱟᱦᱟᱜ ᱚᱱᱚᱬᱦᱮ ᱨᱮ ᱪᱮᱫ ᱪᱮᱫ ᱛᱟᱦᱮᱱ ᱠᱟᱱᱟ, ᱪᱮᱫᱟᱜ ᱛᱟᱦᱮᱱ ᱠᱟᱱᱟ, ᱱᱚᱣᱟ ᱠᱚ ᱵᱟᱵᱚᱫ ᱛᱮ ᱥᱟᱱᱟᱢᱟᱜ ᱜᱮ ᱵᱩᱡᱽ ᱛᱤᱭᱳᱜᱚᱜ ᱠᱟᱱᱟ᱾ ᱢᱮᱱᱠᱷᱟᱱ ᱱᱤᱛᱚᱜ ᱤᱧ ᱢᱟᱞᱚᱛᱤ ᱫᱤ ᱴᱷᱮᱱᱤᱧ ᱪᱟᱞᱟᱜᱼᱟ ᱱᱟᱦᱟᱜ ᱚᱱᱚᱬᱦᱮ ᱤᱫᱤ ᱠᱟᱛᱮ, ᱡᱮ ᱱᱟᱦᱟᱜ ᱚᱱᱚᱬᱦᱮ ᱡᱟᱦᱟᱸ ᱵᱚᱱ ᱜᱟᱞᱢᱟᱨᱟᱣ ᱮᱫᱟ, ᱱᱚᱣᱟ ᱱᱟᱦᱟᱜ ᱚᱱᱚᱬᱦᱮ ᱨᱮ ᱟᱵᱚ ᱡᱩᱫᱤ ᱵᱚᱱ ᱧᱮᱞᱟ ᱡᱮ ᱟᱭᱢᱟ ᱞᱮᱠᱟᱱᱟᱜ ᱠᱤᱪᱷᱩ ᱥᱮᱞᱮᱫ ᱟᱠᱟᱱᱟ, ᱢᱟᱹᱱᱢᱤ ᱡᱤᱭᱚᱱ ᱦᱚᱸ ᱤᱱᱠᱟᱹ ᱜᱮ ᱵᱚᱫᱚᱞ ᱟᱠᱟᱱᱟ, ᱟᱹᱛᱩ ᱚᱲᱟᱜ ᱠᱷᱚᱱ ᱵᱟᱡᱟᱨ ᱥᱟᱦᱟᱨ ᱨᱮᱠᱚ ᱥᱮᱴᱮᱨ ᱟᱠᱟᱱᱟ᱾ ᱴᱷᱤᱠ ᱚᱱᱠᱟ ᱜᱮ ᱱᱚᱣᱟ ᱱᱟᱦᱟᱜ ᱚᱱᱚᱬᱦᱮ ᱨᱮ ᱱᱟᱜᱟᱨ ᱡᱤᱭᱚᱱ ᱨᱮᱱᱟᱜ ᱪᱤᱛᱟᱹᱨ ᱛᱤᱱᱟᱹᱜ ᱥᱟᱢᱟᱝ ᱟᱠᱟᱱᱟ ᱥᱮ ᱚᱠᱟ ᱞᱮᱠᱟ ᱡᱷᱟᱞᱠᱟᱣ ᱟᱠᱟᱱᱟ? ᱱᱚᱣᱟ ᱢᱤᱫᱴᱮᱱ ᱦᱟᱦᱟᱲᱟ ᱨᱮᱱᱟᱜ ᱠᱟᱛᱷᱟ ᱵᱷᱟᱹᱭ, ᱡᱮ ᱛᱮᱦᱮᱧ ᱫᱷᱟᱹᱵᱤᱡ ᱡᱚᱫᱤᱭᱳ ᱤᱧᱟᱹᱜ ᱢᱮᱫ ᱨᱮ ᱵᱟᱝ ᱯᱟᱲᱟᱣᱟ, ᱯᱟᱞᱮᱱ ᱢᱮᱱᱟᱜ ᱜᱮ ᱪᱚ ᱵᱟᱝ ᱯᱟᱲᱟᱣ ᱠᱟᱱᱟ ᱤᱧᱟᱹᱜ ᱢᱮᱫ ᱨᱮ᱾ ᱢᱤᱫᱴᱮᱱ ᱚᱱᱮ ᱡᱮ ᱱᱟᱜᱟᱨ ᱨᱮᱱᱟᱜ ᱡᱟᱦᱟᱸ ᱪᱤᱛᱟᱹᱨ ᱵᱟ ᱱᱟᱜᱟᱨ ᱨᱮᱱᱟᱜ ᱡᱟᱦᱟᱸ ᱚᱱᱟ ᱥᱚᱢᱚᱭ ᱡᱟᱦᱟᱸ ᱟᱹᱲᱟᱹ ᱠᱚ, ᱚᱱᱟ ᱠᱚᱫᱚ ᱠᱷᱩᱵ ᱮᱠᱴᱟ ᱵᱟᱝ ᱧᱮᱞ ᱟᱠᱟᱱᱟ᱾ ᱚᱵᱚᱥᱥᱚ ᱱᱚᱣᱟᱴᱟᱜ ᱧᱮᱞ ᱢᱮ ᱡᱮ ᱱᱟᱜᱟᱨ ᱨᱮ ᱛᱟᱦᱮᱸ ᱫᱚ ᱮᱦᱚᱵ ᱞᱮᱱ ᱛᱟᱦᱮᱸᱜᱼᱟ ᱥᱟᱱᱛᱟᱲ ᱦᱚᱲᱟᱜ 70 ᱠᱷᱚᱱ 80 ᱫᱚᱥᱚᱠ ᱨᱮᱜᱮ᱾ ᱪᱟᱹᱠᱨᱤ ᱵᱟᱹᱠᱨᱤ ᱠᱟᱛᱮ ᱚᱸᱰᱮ ᱢᱮᱱᱟᱜ ᱠᱚᱣᱟ᱾ ᱦᱮᱸ, ᱛᱚ ᱛᱮᱦᱮᱧ ᱫᱷᱟᱹᱵᱤᱡ ᱱᱟᱜᱟᱨ ᱨᱮᱱᱟᱜ ᱪᱤᱛᱟᱹᱨ, ᱱᱟᱜᱟᱨ ᱨᱮᱱᱟᱜ ᱡᱟᱦᱟᱸ ᱦᱚᱪᱪᱷᱮ ᱡᱮ ᱜᱷᱚᱴᱚᱱ ᱠᱚᱫᱚ ᱠᱷᱩᱵ ᱮᱠᱴᱟ ᱢᱮᱫ ᱨᱮ ᱵᱟᱝ ᱯᱟᱲᱟᱣ ᱟᱠᱟᱫ ᱵᱚᱱᱟ᱾ ᱠᱤᱪᱷᱩ ᱠᱤᱪᱷᱩ ᱟᱹᱲᱟᱹ ᱦᱚᱭᱛᱳ ᱚᱸᱰᱮ ᱞᱟᱜᱟᱣ ᱟᱠᱟᱱᱟ, ᱡᱮᱢᱚᱱ ᱞᱮᱢᱯ ᱯᱳᱥᱴ ᱵᱟ ᱥᱮᱞᱯᱷᱤ, ᱚᱱᱠᱟᱱ ᱫᱷᱚᱨᱚᱱ ᱫᱚ ᱟᱵᱚ ᱧᱮᱞᱟᱵᱚᱱ᱾ ᱛᱚᱵᱮ ᱚᱱᱟ ᱡᱟᱦᱟᱸ ᱠᱚᱱᱴᱮᱱᱴ, ᱚᱱᱟ ᱫᱚ ᱠᱤᱱᱛᱩ ᱥᱮ ᱚᱱᱮ ᱦᱮᱡ ᱟᱠᱟᱱᱟ ᱟᱛᱳ ᱯᱟᱲᱟ ᱜᱮ, ᱥᱮ ᱫᱤᱥᱚᱢ ᱚᱲᱟᱜ ᱜᱮ ᱦᱮᱡ ᱟᱠᱟᱱᱟ᱾ ᱛᱚᱵᱩ ᱢᱤᱫᱴᱮᱱ ᱚᱱᱚᱬᱦᱮ ᱤᱧᱟᱹᱜ ᱢᱮᱫ ᱨᱮ ᱯᱟᱲᱟᱣ ᱞᱮᱱᱟ, ᱩᱭᱦᱟᱹᱨᱤᱧ ᱜᱚᱱᱮᱥ ᱢᱟᱨᱟᱱᱰᱤᱭᱟᱜ ᱥᱮᱛᱟᱜ ᱵᱮᱲᱟ ᱨᱮ, ᱥᱩᱜᱩᱱ ᱪᱷᱟᱴᱯᱟᱴᱟᱣ ᱞᱟᱠᱚᱵ ᱡᱚᱢᱮᱫᱟᱭ ᱡᱚᱛᱚ ᱥᱟᱢᱴᱟᱣ ᱟᱱᱟᱜ ᱥᱮᱛᱟᱜ, ᱠᱷᱚᱵᱚᱨ ᱥᱟᱠᱟᱢ ᱨᱮᱱᱟᱜ ᱦᱚᱲᱢᱚ ᱨᱮ ᱛᱚᱨᱚᱡ ᱪᱤᱛᱟᱹᱨ, ᱫᱟᱜ ᱪᱤᱛᱟᱹᱨ ᱢᱩᱞᱤᱱ ᱜᱮ᱾ ᱯᱟᱱᱛᱮ ᱨᱮ ᱛᱟᱦᱮᱱ ᱪᱟ ᱠᱟᱯ ᱨᱮ ᱪᱮᱯᱮᱡ ᱞᱮᱨᱮ ᱟᱹᱭᱠᱟᱹᱜᱼᱟ ᱨᱟᱦᱟᱢ ᱜᱮ ᱰᱷᱮᱠᱟᱨ᱾ ᱚᱱᱚᱬᱦᱤᱭᱟᱹ ᱥᱮ ᱡᱟᱦᱟᱸᱭ ᱞᱟᱹᱭᱫᱟ ᱠᱚᱛᱷᱚᱠ, ᱩᱱᱤ ᱥᱟᱦᱟᱨ ᱨᱮ ᱛᱟᱦᱮᱱᱟᱭ, ᱩᱱᱤ ᱱᱟᱜᱟᱨ ᱨᱮ ᱛᱟᱦᱮᱱᱟᱭ, ᱱᱟᱜᱟᱨ ᱨᱮᱱᱟᱜ ᱪᱤᱛᱟᱹᱨ ᱟᱵᱚ ᱵᱚᱱ ᱧᱮᱞ ᱮᱫᱟ, ᱪᱟ ᱠᱟᱯ ᱵᱚᱱ ᱧᱮᱞ ᱮᱫᱟ, ᱯᱟᱱᱛᱮ ᱛᱮ ᱠᱷᱚᱵᱚᱨ ᱥᱟᱠᱟᱢ ᱵᱚᱱ ᱧᱮᱞ ᱮᱫᱟ᱾ ᱠᱚᱵᱤᱭᱟᱜ ᱢᱚᱱᱮᱨᱮ ᱢᱤᱫᱴᱟᱝ ᱦᱟᱦᱟᱲᱟ ᱩᱠᱵᱩᱠᱟᱹᱣ ᱚᱥᱚᱦᱟᱭᱚᱛᱛᱚ ᱢᱤᱫᱴᱟᱝ᱾ ᱩᱱᱤ ᱞᱟᱹᱭ ᱫᱟᱭ, ᱠᱷᱚᱵᱚᱨ ᱥᱟᱠᱟᱢ ᱨᱮᱱᱟᱜ ᱦᱚᱲᱢᱚ ᱨᱮ ᱛᱚᱨᱚᱡ ᱪᱤᱛᱟᱹᱨ᱾ ᱩᱱᱤ ᱫᱚ ᱢᱟᱱᱮ ᱦᱮᱸᱫᱮ ᱧᱟᱦᱩᱴᱟ ᱧᱩᱛᱟᱹᱛ ᱞᱮᱠᱟᱱᱟᱜ ᱵᱟᱹᱲᱤᱡᱟᱜ ᱠᱚ ᱠᱚᱵᱤᱭᱟᱜ ᱢᱚᱱᱮ ᱩᱛᱷᱟᱹᱞ ᱯᱟᱛᱷᱟᱞᱟᱭ᱾ ᱮᱱᱦᱚᱸ ᱢᱤᱫᱴᱟᱝ ᱫᱤᱱ, ᱫᱤᱱᱟᱹᱢᱠᱟᱨ ᱫᱤᱱ, ᱢᱟᱦᱟ ᱠᱚ ᱯᱟᱨᱚᱢ ᱪᱟᱞᱟᱜᱼᱟ, ᱨᱮᱞᱟᱣ ᱪᱟᱞᱟᱜᱼᱟ᱾ ᱡᱟᱦᱟᱸ ᱢᱟᱱᱮ ᱱᱚᱣᱟ ᱡᱟᱦᱟᱸ ᱵᱟᱹᱲᱤᱡ ᱜᱷᱚᱴᱚᱱ ᱠᱚ, ᱚᱠᱚᱭᱟᱜ ᱦᱚᱸ ᱪᱮᱫ ᱨᱮᱦᱚᱸ ᱵᱟᱝ ᱪᱤᱠᱟᱹᱜᱼᱟ᱾ ᱠᱤᱱᱛᱩ ᱚᱱᱚᱬᱦᱤᱭᱟᱹ ᱥᱮᱛᱟᱜ ᱵᱮᱲᱟ ᱨᱮᱱᱟᱜ, ᱮᱠᱫᱚᱢ ᱥᱮᱛᱟᱜ ᱵᱮᱲᱟ ᱨᱮᱱᱟᱜ ᱡᱟᱦᱟᱸ ᱯᱟᱱᱛᱮ ᱯᱟᱱᱛᱮ ᱪᱟ ᱠᱟᱯ, ᱢᱤᱫᱴᱟᱝ ᱥᱩᱠ ᱨᱮᱱᱟᱜ ᱥᱚᱢᱚᱭ, ᱢᱤᱫᱴᱟᱝ ᱦᱚᱪᱪᱷᱮ ᱡᱮ ᱟᱨᱟᱢ ᱨᱮᱱᱟᱜ ᱥᱚᱢᱚᱭ, ᱚᱱᱟ ᱥᱚᱢᱚᱭ ᱦᱚᱸ ᱞᱟᱹᱭᱟ ᱤᱧ ᱫᱚ ᱨᱟᱦᱟᱢ ᱜᱤᱧ ᱰᱷᱮᱠᱟᱨ ᱮᱫᱟ᱾ ᱚᱱᱮ ᱯᱟᱱᱛᱮ ᱛᱮ ᱛᱟᱦᱮᱸ ᱪᱟ ᱦᱚᱸ ᱩᱱᱤ ᱫᱚ ᱠᱷᱟᱨᱟᱯ ᱜᱮ ᱵᱩᱡᱷᱟᱹᱣ ᱮᱫᱟᱭ, ᱦᱮᱸ ᱵᱟᱝ? ᱛᱚ ᱤᱱᱟᱹ ᱯᱚᱨᱮ ᱟᱵᱟᱨ ᱱᱩᱭ ᱞᱟᱹᱭᱟᱭ ᱦᱟᱸᱜ, ᱮᱱᱦᱚᱸ ᱵᱮᱲᱟᱭ ᱨᱟᱠᱟᱵ ᱯᱤᱨᱤᱞ ᱯᱤᱨᱤᱞ, ᱢᱟᱱᱮ ᱵᱮᱲᱟ ᱪᱮᱫ ᱦᱚᱸ ᱵᱟᱝ ᱪᱟᱞᱟᱜ ᱛᱟᱭᱟ, ᱡᱷᱚᱛᱚ ᱜᱮ ᱟᱭᱟᱜ ᱱᱤᱭᱚᱢ ᱛᱮ ᱪᱟᱞᱟᱜ ᱠᱟᱱᱟ, ᱠᱤᱱᱛᱩ ᱚᱱᱚᱬᱦᱤᱭᱟᱹ ᱫᱚ ᱰᱷᱮᱠᱟᱨ ᱫᱟᱭ ᱨᱟᱦᱟᱢ ᱜᱮ ᱯᱟᱱᱛᱮ ᱯᱟᱱᱛᱮ ᱪᱟ ᱠᱟᱯ᱾ ᱮᱠᱟᱞ, ᱥᱟᱹᱨᱤ ᱜᱮ᱾ ᱦᱚᱸᱜᱼᱚ ᱱᱟ ᱤᱧᱟᱹᱜ ᱢᱮᱫ ᱨᱮ ᱯᱟᱲᱟᱣ ᱞᱮᱱ ᱛᱟᱦᱮᱱᱟ, ᱡᱟᱭᱦᱳᱠ᱾ ᱮᱠᱟᱞ, ᱡᱟᱦᱟᱸᱭ ᱟᱹᱛᱩ ᱚᱲᱟᱜ ᱨᱮ ᱛᱟᱦᱮᱱᱟᱭ, ᱥᱮᱛᱟᱜ ᱨᱮ ᱵᱮᱨᱮᱫ ᱪᱷᱚᱴ ᱦᱚᱭᱛᱳ ᱫᱟᱹᱛᱟᱹᱱᱤ ᱦᱩᱛᱩᱢ ᱠᱟᱛᱮ, ᱫᱟᱜ ᱢᱟᱹᱲᱤ ᱧᱩ ᱠᱟᱛᱮ, ᱱᱟᱦᱮᱞ ᱜᱚᱜ ᱠᱟᱛᱮ ᱪᱟᱞᱟᱣ ᱮᱱᱟᱭ ᱠᱷᱮᱛ ᱵᱟᱹᱫᱽ ᱥᱤᱭᱳᱜ᱾ ᱢᱮᱱᱠᱷᱟᱱ ᱵᱮᱲᱟ ᱫᱚ ᱮᱱᱦᱚᱸ ᱟᱹᱛᱩ ᱚᱲᱟᱜ ᱨᱮ ᱨᱟᱠᱟᱵᱟᱭ᱾ ᱵᱟᱡᱟᱨ ᱥᱟᱦᱟᱨ ᱨᱮ ᱠᱷᱚᱵᱚᱨ ᱠᱟᱜᱚᱡᱽ ᱥᱟᱢᱟᱝ ᱠᱟᱛᱮ ᱯᱟᱱᱛᱮ ᱯᱟᱱᱛᱮ ᱪᱟ ᱠᱟᱯ ᱛᱩᱞᱩᱡ ᱧᱩᱭ ᱨᱮᱦᱚᱸᱭ, ᱪᱟᱦᱮ ᱥᱟᱦᱟᱨ ᱨᱮ ᱦᱩᱭᱮᱱ, ᱥᱟᱦᱟᱨ ᱵᱟᱡᱟᱨ ᱨᱮ ᱦᱩᱭᱮᱱ, ᱟᱨ ᱵᱟᱝ ᱟᱹᱛᱩ ᱚᱲᱟᱜ ᱨᱮ ᱦᱩᱭᱮᱱ, ᱟᱢ ᱫᱚ ᱦᱚᱭᱛᱳ ᱵᱟᱨ ᱡᱟᱭᱜᱟ ᱨᱮᱱᱟᱜ ᱡᱤᱭᱚᱱ ᱠᱟᱹᱴᱤᱡ ᱵᱷᱮᱜᱟᱨᱚᱜᱼᱟ᱾ ᱵᱟᱡᱟᱨ ᱨᱮᱱᱟᱜ ᱡᱤᱭᱚᱱ ᱦᱚᱭᱛᱳ ᱠᱷᱚᱵᱚᱨ ᱠᱟᱜᱚᱡᱽ ᱥᱟᱢᱟᱝ ᱠᱟᱛᱮ ᱮᱛᱚᱦᱚᱵᱚᱜᱚᱜᱼᱟ, ᱥᱮᱛᱟᱜᱚᱜᱼᱟ, ᱟᱨ ᱟᱹᱛᱩ ᱚᱲᱟᱜ ᱨᱮᱱᱟᱜ ᱡᱤᱭᱚᱱ ᱦᱚᱭᱛᱳ ᱮᱛᱚᱦᱚᱵᱚᱜᱚᱜᱼᱟ ᱠᱷᱮᱛ ᱵᱟᱹᱫᱽ ᱧᱮᱞ ᱠᱟᱛᱮ᱾ ᱢᱮᱱᱠᱷᱟᱱ ᱵᱮᱲᱟ ᱫᱚ ᱴᱷᱤᱠ ᱟᱭᱟᱜ ᱚᱠᱛᱚ ᱨᱮ ᱟᱡ ᱫᱚᱭ ᱨᱟᱠᱟᱵ ᱜᱮᱭᱟᱭ, ᱩᱱᱤ ᱫᱚ ᱵᱟᱡᱟᱨ ᱨᱮᱦᱚᱸ ᱟᱨ ᱟᱹᱛᱩ ᱚᱲᱟᱜ ᱨᱮᱦᱚᱸ᱾ ᱟᱹᱰᱤ ᱱᱟᱯᱟᱭ᱾ ᱢᱮᱱᱠᱷᱟᱱ ᱱᱟᱥᱮ ᱱᱟᱥᱮ ᱫᱚ ᱡᱷᱟᱞᱠᱟᱜ ᱠᱟᱱ ᱜᱮᱭᱟ ᱮᱸᱰᱮᱠᱷᱟᱱ ᱱᱟᱜᱟᱨ ᱡᱤᱭᱚᱱ ᱨᱮᱱᱟᱜ ᱢᱤᱫ ᱵᱟᱨ ᱪᱤᱛᱟᱹᱨ ᱫᱚ ᱱᱟᱦᱟᱜ ᱚᱱᱚᱬᱦᱮ ᱨᱮ᱾ ᱥᱩᱱᱤᱞ ᱫᱟ, ᱟᱢ ᱴᱷᱮᱱ ᱟᱨᱦᱚᱸ ᱢᱤᱫᱴᱟᱝ ᱠᱩᱠᱞᱤᱧ ᱫᱚᱦᱚᱭᱟ ᱡᱮ ᱱᱟᱦᱟᱜ ᱚᱱᱚᱬᱦᱮ ᱨᱮ ᱡᱟᱦᱟᱸᱭ ᱚᱱᱚᱬᱦᱤᱭᱟᱹ ᱠᱚᱠᱚ ᱚᱞᱮᱫ ᱛᱟᱵᱚᱱᱟ, ᱡᱟᱦᱟᱸᱭ ᱠᱚ ᱚᱱᱚᱬᱦᱤᱭᱟᱹ ᱠᱚ ᱚᱞ ᱮᱫᱟ ᱱᱟᱦᱟᱜ ᱚᱱᱚᱬᱦᱮ ᱵᱟᱵᱚᱫ ᱛᱮ, ᱥᱮ ᱟᱵᱮᱱ ᱢᱮᱱᱟᱜ ᱵᱮᱱᱟ, ᱟᱵᱮᱱ ᱦᱚᱸᱵᱮᱱ ᱚᱞ ᱮᱫᱟ, ᱱᱚᱣᱟ ᱞᱮᱠᱟᱨᱮ ᱱᱟᱦᱟᱜ ᱚᱱᱚᱬᱦᱮ ᱛᱟᱞᱟᱛᱮ ᱥᱟᱶᱛᱟ ᱨᱮᱱᱟᱜ ᱟᱱᱟᱴ ᱛᱤᱱᱟᱹᱜ ᱜᱟᱱ ᱥᱟᱵ ᱨᱟᱠᱟᱵ ᱠᱟᱱᱟ? ᱪᱮᱫᱟᱜ ᱥᱮ ᱟᱵᱚ ᱡᱩᱫᱤ ᱥᱟᱶᱛᱟ ᱨᱮᱱᱟᱜ ᱠᱟᱛᱷᱟ ᱵᱚᱱ ᱢᱮᱱᱟ, ᱡᱟᱦᱟᱸ ᱛᱤᱱᱟᱹᱜ ᱜᱮ ᱢᱟᱹᱱᱢᱤ ᱢᱮᱱᱟᱜ ᱠᱚᱣᱟ, ᱩᱱᱠᱩ ᱡᱚᱛᱚ ᱦᱚᱲ ᱥᱚᱢᱟᱡᱽ ᱵᱚᱫᱽᱫᱷᱚ ᱡᱤᱵᱽ ᱠᱟᱱᱟ ᱠᱚ᱾ ᱟᱨ ᱵᱤᱥᱮᱥ ᱠᱚᱨᱮ ᱥᱟᱱᱛᱟᱲ ᱥᱟᱶᱛᱟ ᱨᱮᱱᱟᱜ ᱡᱚᱠᱷᱚᱱ ᱠᱟᱛᱷᱟ ᱢᱮᱱᱚᱜᱚᱜᱼᱟ, ᱱᱚᱣᱟ ᱫᱚ ᱵᱷᱮᱜᱟᱨ ᱢᱤᱫᱴᱟᱝ ᱟᱹᱭᱠᱟᱹᱣ, ᱱᱚᱣᱟ ᱥᱟᱶᱛᱟ ᱨᱮᱱᱟᱜ ᱵᱷᱮᱜᱟᱨ ᱢᱤᱫᱴᱟᱝ ᱥᱴᱨᱟᱠᱪᱟᱨ ᱢᱮᱱᱟᱜ ᱟᱠᱟᱫᱟ, ᱵᱷᱮᱜᱟᱨ ᱢᱤᱫᱴᱟᱝ ᱱᱚᱣᱟ ᱥᱟᱶᱛᱟ ᱨᱮᱱᱟᱜ ᱩᱯᱨᱩᱢ ᱢᱮᱱᱟᱜ ᱟᱠᱟᱫᱟ᱾ ᱱᱚᱣᱟ ᱞᱮᱠᱟᱨᱮ ᱱᱚᱣᱟ ᱥᱟᱶᱛᱟ ᱨᱮᱱᱟᱜ ᱡᱟᱦᱟᱸ ᱟᱱᱟᱴ ᱠᱚ ᱠᱟᱱᱟ, ᱱᱚᱣᱟ ᱟᱱᱟᱴ ᱠᱚᱦᱚᱸ ᱱᱟᱥᱮᱱᱟᱜ ᱡᱩᱫᱟᱹ ᱧᱚᱜ ᱛᱮᱜᱮ ᱧᱮᱞᱚᱜᱚᱜᱼᱟ᱾ ᱚᱱᱮ ᱚᱱᱟ ᱞᱮᱠᱟᱨᱮ ᱱᱟᱦᱟᱜ ᱚᱱᱚᱬᱦᱮ ᱨᱮ ᱥᱟᱶᱛᱟ ᱨᱮᱱᱟᱜ ᱟᱱᱟᱴ ᱛᱤᱱᱟᱹᱜ ᱜᱟᱱ ᱥᱟᱢᱟᱝ ᱨᱮ ᱦᱤᱡᱩᱜ ᱠᱟᱱᱟ ᱚᱱᱚᱬᱦᱤᱭᱟᱹ ᱠᱚᱣᱟᱜ ᱚᱱᱟ ᱱᱚᱱᱚᱞ ᱰᱚᱜᱽ ᱛᱮ? ᱦᱮᱸ, ᱥᱟᱶᱛᱟ ᱨᱮᱭᱟᱜ ᱟᱱᱟᱴ ᱫᱚ ᱡᱟᱦᱟᱸ ᱧᱮᱞᱚᱜ ᱠᱟᱱᱟ, ᱢᱚᱴᱟᱢᱩᱴᱤ ᱚᱱᱟ ᱫᱚ ᱵᱷᱟᱜᱤ ᱜᱮ ᱚᱱᱚᱬᱦᱤᱭᱟᱹ ᱠᱚᱣᱟᱜ ᱜᱟᱵᱟᱱ ᱨᱮ ᱧᱮᱞ ᱧᱟᱢᱚᱜ ᱠᱟᱱᱟ ᱟᱨᱠᱤ᱾ ᱚᱱᱟ ᱫᱚ ᱟᱥᱚᱠᱟᱭᱛᱮ ᱛᱟᱦᱮᱱ ᱠᱟᱱ ᱜᱮᱭᱟ, ᱥᱟᱶᱛᱟ ᱨᱮᱭᱟᱜ, ᱥᱚᱢᱟᱡᱽ ᱨᱮᱭᱟᱜ, ᱢᱟᱹᱱᱢᱤ ᱡᱤᱭᱚᱱ ᱨᱮᱭᱟᱜ ᱡᱟᱦᱟᱸ ᱠᱚ ᱟᱱᱟᱴ ᱠᱚ ᱦᱤᱡᱩᱜ ᱠᱟᱱᱟ ᱟᱨᱠᱤ, ᱚᱱᱟ ᱠᱚ ᱟᱱᱟᱴ ᱚᱞ ᱵᱮᱞ ᱛᱟᱞᱟᱛᱮ ᱦᱤᱡᱩᱜ ᱠᱟᱱᱟ ᱟᱨᱠᱤ᱾ ᱱᱚᱜᱼᱚᱭ ᱡᱮᱢᱚᱱ ᱠᱤᱪᱷᱩ ᱠᱷᱚᱱ, ᱢᱟᱱᱮ ᱠᱤᱪᱷᱩ ᱞᱟᱦᱟ ᱨᱮᱵᱚᱱ, ᱟᱵᱚ ᱵᱚᱱ ᱡᱟᱦᱟᱸ ᱚᱠᱛᱚ ᱫᱟᱢᱟᱱ ᱯᱟᱦᱴᱟ ᱢᱤᱫᱴᱟᱝ ᱵᱟᱵᱚᱱ ᱜᱟᱞᱢᱟᱨᱟᱣ ᱠᱮᱜᱼᱟ, ᱚᱱᱟ ᱪᱮᱸᱜᱷᱟᱣᱱᱟ ᱨᱮᱭᱟᱜ ᱵᱮᱯᱟᱨ ᱟᱨᱠᱤ᱾ ᱚᱱᱟ ᱪᱮᱸᱜᱷᱟᱣ ᱦᱚᱸ ᱠᱤᱱᱛᱩ ᱱᱚᱣᱟ ᱢᱟᱱᱮ ᱢᱤᱫ ᱜᱮ ᱞᱟᱹᱭ ᱜᱟᱱᱚᱜᱼᱟ ᱟᱨᱠᱤ᱾ ᱢᱟᱱᱮ ᱚᱱᱟ ᱟᱱᱟᱴ ᱠᱚᱜᱮ ᱥᱚᱫᱚᱨᱚᱜ ᱠᱟᱱᱟ ᱟᱨᱠᱤ᱾ ᱚᱱᱮ ᱡᱮᱢᱚᱱ ᱫᱟᱥᱚᱨᱚᱛᱷᱤ ᱵᱟᱹᱵᱩᱣᱟᱜ ᱚᱱᱟ ᱛᱨᱤᱵᱷᱩᱡᱽ ᱨᱮᱱᱟᱜ ᱞᱟᱛᱟᱨ ᱵᱟᱹᱦᱩ ᱡᱟᱦᱟᱸ ᱵᱚᱱ ᱟᱸᱡᱚᱢ ᱠᱮᱜᱼᱟ ᱵᱚᱱ, ᱯᱟᱲᱦᱟᱣ ᱟᱸᱡᱚᱢᱟᱫ ᱵᱚᱱ ᱫᱚ, ᱚᱱᱟ ᱨᱮᱦᱚᱸ ᱚᱱᱮ ᱡᱟᱦᱟᱸ ᱢᱤᱫᱴᱮᱱ ᱡᱟᱹᱛᱤ ᱡᱮ ᱛᱟᱭᱚᱢ ᱟᱠᱟᱱᱟ, ᱩᱱᱤ ᱡᱮ ᱢᱟᱱᱮ ᱡᱩᱜᱮᱨ ᱯᱚᱨ ᱡᱩᱜᱽ ᱢᱟᱱᱮ ᱵᱟᱠᱚ ᱞᱟᱦᱟ ᱫᱟᱲᱮᱭᱟᱜ ᱠᱟᱱᱟ, ᱛᱨᱤᱵᱷᱩᱡᱽ ᱨᱮᱭᱟᱜ ᱞᱟᱛᱟᱨ ᱵᱟᱹᱦᱩ ᱞᱮᱠᱟᱜᱮ ᱱᱤᱛ ᱦᱚᱸ ᱢᱮᱱᱟᱜ ᱠᱚᱜᱮᱭᱟ᱾ ᱚᱱᱟ ᱦᱚᱸ ᱢᱤᱫᱴᱮᱱ ᱥᱚᱢᱟᱡᱽ ᱨᱮᱭᱟᱜ ᱢᱤᱫᱴᱮᱱ ᱡᱚᱞᱚᱱᱛᱚ ᱢᱟᱱᱮ ᱩᱫᱟᱦᱚᱨᱚᱱᱮ ᱥᱟᱢᱟᱝ ᱠᱟᱜ ᱵᱚᱱᱟ ᱟᱵᱚ ᱥᱟᱢᱟᱝ ᱨᱮ ᱟᱨᱠᱤ᱾ ᱦᱮᱸ, ᱛᱟᱨᱯᱚᱨᱮ ᱡᱮᱢᱚᱱ ᱱᱚᱜᱼᱚᱭ ᱥᱩᱢᱚᱱᱟ ᱵᱮᱥᱨᱟᱣᱟᱜ ᱡᱟᱦᱟᱸ ᱟᱵᱚ ᱵᱚᱱ, ᱚᱠᱟᱨᱤᱧ ᱨᱟᱜᱟ, ᱚᱱᱟ ᱡᱟᱦᱟᱸ ᱠᱟᱛᱷᱟᱭ ᱞᱟᱹᱭ ᱮᱫᱟ ᱡᱮ ᱯᱟᱨᱜᱟᱱᱟ ᱠᱚᱣᱟᱜ ᱠᱟᱛᱷᱟ, ᱚᱱᱟ ᱵᱷᱳᱴ ᱨᱮᱭᱟᱜ ᱠᱟᱛᱷᱟ, ᱡᱮ ᱱᱤᱛᱚᱜ ᱵᱷᱳᱴ ᱨᱮᱠᱚ ᱤᱭᱟᱹᱜ ᱠᱟᱱᱟ ᱟᱨᱠᱤ, ᱩᱱᱠᱩ ᱠᱚ ᱜᱟᱛᱮ ᱢᱮᱥᱟᱜ ᱠᱟᱱᱟ ᱥᱮ ᱚᱱᱛᱮ ᱨᱮᱱᱟᱜ ᱢᱤᱫᱴᱮᱱ ᱪᱟᱞᱟᱜ ᱨᱮᱭᱟᱜ ᱢᱤᱫᱴᱮᱱ ᱤᱭᱟᱹ ᱧᱮᱞᱚᱜ ᱠᱟᱱᱟ ᱟᱨᱠᱤ᱾ ᱱᱚᱣᱟ ᱦᱚᱸ ᱢᱤᱫᱴᱮᱱ ᱟᱵᱚ ᱢᱟᱱᱮ ᱥᱟᱶᱛᱟ ᱨᱮᱭᱟᱜ ᱢᱤᱫᱴᱮᱱ ᱵᱤᱨᱟᱴ ᱢᱟᱨᱟᱝ ᱟᱱᱟᱴ ᱜᱮ ᱟᱨᱠᱤ᱾ ᱚᱱᱟ ᱢᱤᱫᱴᱮᱱ ᱥᱟᱵ ᱨᱟᱠᱟᱵ ᱠᱟᱱᱟ ᱚᱱᱟ ᱪᱤᱛᱟᱹᱨ᱾ ᱦᱮᱸ, ᱛᱟᱨᱯᱚᱨᱮ ᱟᱨᱚ ᱢᱤᱫᱴᱮᱱ ᱠᱟᱛᱷᱟᱭ ᱞᱟᱹᱭ ᱞᱮᱫᱟ ᱟᱨᱠᱤ᱾ ᱚᱱᱠᱟᱜᱮ ᱢᱚᱴᱟᱢᱩᱴᱤ ᱱᱟᱦᱟᱜ ᱚᱱᱚᱬᱦᱤᱭᱟᱹ ᱠᱚ ᱡᱟᱦᱟᱸᱭ ᱠᱚᱠᱚ ᱚᱞ ᱮᱫᱟ, ᱢᱟᱱᱮ ᱟᱹᱰᱤᱜᱟᱱ, ᱢᱟᱱᱮ ᱟᱹᱰᱤ ᱟᱢᱫᱟ ᱜᱟᱱ ᱤᱭᱟᱹ ᱫᱚ ᱦᱤᱡᱩᱜ ᱠᱟᱱᱟ ᱟᱨᱠᱤ, ᱢᱟᱱᱮ ᱪᱤᱛᱟᱹᱨ ᱠᱚᱫᱚ ᱥᱟᱵ ᱨᱟᱠᱟᱵ ᱠᱟᱱ ᱜᱮᱭᱟ ᱟᱨᱠᱤ, ᱡᱚᱛᱚ ᱚᱱᱚᱞᱤᱭᱟᱹ ᱠᱚᱣᱟᱜ ᱤᱭᱟᱹ ᱛᱮᱜᱮ ᱟᱨᱠᱤ᱾ ᱮᱠᱟᱞ, ᱮᱠᱟᱞ᱾ ᱮᱱᱛᱮ ᱠᱷᱟᱱ ᱞᱟᱹᱭ ᱜᱟᱱᱚᱜᱼᱟ ᱡᱮ ᱱᱟᱦᱟᱜ ᱫᱤᱱ ᱨᱮ, ᱱᱟᱦᱟᱜ ᱚᱠᱛᱚ ᱨᱮ ᱱᱚᱣᱟ ᱱᱟᱦᱟᱜ ᱚᱱᱚᱬᱦᱮ ᱛᱟᱞᱟᱛᱮ ᱥᱟᱶᱛᱟ ᱨᱮᱱᱟᱜ ᱟᱱᱟᱴ ᱫᱚ ᱵᱟᱨ ᱵᱟᱨ ᱜᱮ ᱡᱷᱟᱞᱠᱟᱣ ᱨᱟᱠᱟᱵ ᱠᱟᱱᱟ᱾ ᱪᱟᱦᱮ ᱱᱤᱛᱚᱜᱟᱜ ᱥᱟᱶᱛᱟ ᱵᱮᱵᱚᱥᱛᱷᱟ ᱨᱮᱱᱟᱜ ᱡᱟ ᱩᱰᱟᱹᱝ ᱥᱟᱢᱟᱝ ᱨᱮ ᱦᱤᱡᱩᱜᱚᱜ ᱠᱟᱱᱟ, ᱥᱮ ᱥᱟᱶᱛᱟ ᱞᱟᱦᱟᱱᱛᱤ ᱨᱮ ᱡᱟᱦᱟᱸᱭ ᱠᱚ ᱢᱮᱱᱟᱜ ᱟᱠᱟᱫ ᱠᱚᱣᱟ, ᱦᱚᱲ ᱦᱚᱯᱚᱱ ᱞᱟᱦᱟᱱᱛᱤ ᱤᱫᱤ ᱨᱮ ᱟᱹᱭᱩᱨᱤᱭᱟᱹ ᱠᱚ ᱡᱟᱦᱟᱸᱭ ᱢᱮᱱᱟᱜ ᱟᱠᱟᱫ ᱠᱚᱣᱟ, ᱩᱱᱠᱩ ᱠᱚᱣᱟᱜ ᱦᱚᱸ ᱱᱚᱝᱠᱟᱱᱟᱜ ᱢᱤᱫ ᱵᱟᱨ ᱟᱱᱟᱴ ᱥᱮ ᱦᱤᱲᱤᱡ ᱠᱚ ᱥᱟᱢᱟᱝ ᱠᱟᱛᱮᱫ ᱜᱮ ᱱᱟᱦᱟᱜ ᱚᱱᱚᱬᱦᱮ ᱯᱮᱨᱮᱡ ᱟᱠᱟᱱᱟ ᱟᱨ ᱱᱟᱦᱟᱜ ᱚᱱᱚᱬᱦᱮ ᱛᱟᱞᱟᱛᱮ ᱚᱱᱟ ᱟᱱᱟᱴ ᱠᱚ ᱥᱟᱵ ᱨᱟᱠᱟᱵ ᱟᱠᱟᱱᱟ᱾ ᱢᱮᱱᱠᱷᱟᱱ ᱛᱮᱦᱮᱧᱟᱜ ᱚᱠᱛᱚ ᱦᱚᱸ ᱠᱚᱢ ᱜᱮᱭᱟ, ᱢᱮᱱᱠᱷᱟᱱ ᱢᱩᱪᱟᱹᱫ ᱨᱮ ᱢᱤᱫᱴᱟᱝ ᱠᱩᱠᱞᱤ ᱦᱟᱸᱜ ᱤᱧ ᱫᱚ ᱫᱚᱦᱚᱭᱟᱹᱧ ᱢᱟᱞᱚᱛᱤ ᱫᱤ ᱴᱷᱮᱱ, ᱡᱮ ᱛᱮᱦᱮᱧ ᱞᱮᱠᱟᱱ ᱫᱤᱱ ᱨᱮ ᱱᱚᱣᱟ ᱱᱟᱦᱟᱜ ᱚᱱᱚᱬᱦᱮ ᱵᱟᱵᱚᱫ ᱛᱮ ᱜᱟᱞᱢᱟᱨᱟᱣ ᱜᱟᱞᱢᱟᱨᱟᱣ ᱛᱮ ᱡᱩᱫᱤ ᱵᱚᱱ ᱧᱮᱞᱟ, ᱚᱱᱚᱬᱦᱮ ᱨᱮᱱᱟᱜ ᱢᱤᱫᱴᱟᱝ ᱵᱷᱮᱜᱟᱨ ᱜᱩᱱ ᱢᱮᱱᱟᱜ ᱟᱠᱟᱫᱟ, ᱥᱮ ᱚᱱᱚᱬᱦᱮ ᱨᱮ ᱟᱭᱢᱟ ᱞᱮᱠᱟᱱᱟᱜ ᱪᱤᱛᱟᱹᱨ ᱫᱩᱨᱤᱵᱽ ᱠᱚ ᱧᱮᱞ ᱧᱟᱢ ᱟᱠᱟᱱᱟ᱾ ᱟᱨ ᱚᱱᱚᱬᱦᱮ ᱛᱟᱞᱟᱛᱮ ᱚᱱᱚᱬᱦᱤᱭᱟᱹ ᱠᱚ ᱡᱟᱣᱜᱮ ᱧᱮᱞᱚᱜᱚᱜᱼᱟ, ᱟᱭᱢᱟ ᱠᱤᱪᱷᱩ ᱨᱮᱱᱟᱜ ᱫᱩᱞᱟᱹᱲ ᱨᱮᱠᱚ ᱧᱩᱨᱩᱜᱼᱟ ᱵᱟᱨ ᱵᱟᱨ᱾ ᱪᱟᱦᱮ ᱱᱚᱣᱟ ᱥᱟᱪᱟᱨᱦᱮ ᱨᱮᱱᱟᱜ ᱫᱩᱞᱟᱹᱲ ᱜᱮ ᱦᱩᱭ ᱦᱚᱪᱚᱱᱤᱡ, ᱪᱟᱦᱮ ᱩᱱᱤ ᱪᱚᱴ ᱪᱟᱸᱫᱳᱣᱟᱜ ᱫᱩᱞᱟᱹᱲ ᱨᱮᱜᱮ ᱦᱩᱭ ᱦᱚᱪᱚᱱᱤᱡ, ᱟᱨ ᱵᱟᱝ ᱚᱜᱚᱢ ᱫᱚᱨᱭᱟᱣᱟᱜ ᱫᱩᱞᱟᱹᱲ ᱨᱮᱜᱮ ᱦᱩᱭ ᱦᱚᱪᱚᱱᱤᱡ, ᱵᱟᱨ ᱵᱟᱨ ᱠᱚ ᱡᱷᱟᱹᱞᱤ ᱟᱠᱟᱱᱟ ᱚᱱᱚᱬᱦᱤᱭᱟᱹ ᱠᱚ᱾ ᱴᱷᱤᱠ ᱱᱚᱝᱠᱟ ᱜᱮ ᱱᱟᱦᱟᱜ ᱚᱱᱚᱬᱦᱮ ᱨᱮ ᱚᱱᱟ ᱨᱳᱢᱟᱱᱥ ᱨᱮᱱᱟᱜ ᱥᱮ ᱨᱳᱢᱟᱱᱴᱤᱠᱚᱛᱟ ᱨᱮᱱᱟᱜ ᱴᱷᱟᱶ ᱛᱤᱱᱟᱹᱜ ᱜᱟᱱᱮ ᱧᱟᱢ ᱟᱠᱟᱫᱟ ᱱᱚᱣᱟ ᱱᱟᱦᱟᱜ ᱚᱱᱚᱬᱦᱮ ᱨᱮ, ᱚᱱᱟ ᱨᱳᱢᱟᱱᱴᱤᱠᱚᱛᱟ? ᱱᱚᱣᱟ ᱨᱳᱢᱟᱱᱥ, ᱨᱳᱢᱟᱱᱴᱤᱠᱚᱛᱟ ᱫᱚ ᱡᱩᱜᱮ ᱡᱩᱜᱮ ᱢᱤᱫᱴᱟᱝ ᱥᱟᱶᱦᱮᱫᱤᱭᱟᱹ ᱩᱱᱤᱭᱟᱜ ᱚᱞ ᱨᱮᱱᱟᱜ ᱵᱤᱥᱚᱭ ᱦᱤᱥᱮᱵᱮ ᱫᱚᱦᱚ ᱟᱠᱟᱫᱟᱭ᱾ ᱥᱮ ᱚᱱᱟ ᱥᱟᱶᱛᱟ ᱫᱩᱞᱟᱹᱲ ᱦᱩᱭ ᱦᱚᱪᱚᱱᱤᱡ, ᱯᱩᱨᱠᱤᱛ ᱫᱩᱞᱟᱹᱲ ᱦᱩᱭ ᱦᱚᱪᱚᱱᱤᱡ ᱟᱨ ᱢᱟᱹᱱᱢᱤ ᱫᱩᱞᱟᱹᱲ ᱦᱩᱭ ᱦᱚᱪᱚᱱᱤᱡ᱾ ᱛᱚ ᱴᱷᱟᱠᱩᱨ ᱫᱟᱥ ᱢᱩᱨᱢᱩᱣᱟᱜ ᱢᱤᱫᱴᱟᱝ, ᱥᱚᱨᱤ, ᱴᱷᱟᱠᱩᱨ ᱯᱨᱚᱥᱟᱫᱽ ᱢᱩᱨᱢᱩᱣᱟᱜ ᱢᱤᱫᱴᱟᱝ ᱚᱞ, ᱯᱩᱨᱠᱤᱛ ᱫᱩᱞᱟᱹᱲ ᱚᱞ ᱢᱤᱫᱴᱮᱱ, ᱤᱧ ᱯᱟᱲᱦᱟᱣ ᱨᱮᱱᱟᱜ ᱞᱳᱵᱷ ᱥᱟᱢᱲᱟᱣ ᱵᱟᱹᱧ ᱫᱟᱲᱮᱭᱟᱫᱟ᱾ ᱧᱩᱛᱩᱢ ᱫᱚ ᱫᱟᱸᱥᱟᱭ ᱠᱩᱱᱟᱹᱢᱤ᱾ ᱴᱩᱰᱟᱹᱝ ᱛᱚᱲᱮ ᱥᱩᱛᱟᱹᱢ ᱟᱬᱜᱚ ᱦᱤᱡᱩᱜ ᱠᱟᱱ ᱫᱟᱸᱥᱟᱭ ᱞᱚᱵᱚᱭ ᱮᱱᱮᱡ, ᱠᱩᱱᱟᱹᱢᱤ ᱛᱮᱨᱫᱮᱡ, ᱰᱤᱜᱽ ᱰᱤᱜᱽ ᱢᱟᱨᱥᱟᱞ ᱟᱠᱷᱲᱟ ᱨᱮ ᱫᱟᱨᱮ ᱩᱢᱩᱞ ᱮᱱᱮᱡ, ᱜᱷᱟᱱᱮ ᱫᱚ ᱮᱛᱚᱢ ᱦᱚᱭ ᱛᱮ ᱜᱷᱟᱱᱮ ᱫᱚ ᱠᱚᱭᱮ᱾ ᱢᱟᱱᱮ ᱛᱤᱱᱟᱹᱜ ᱪᱮᱦᱨᱟ ᱢᱤᱫᱴᱮᱱ ᱯᱩᱨᱠᱤᱛ ᱫᱩᱞᱟᱹᱲ, ᱢᱟᱱᱮ ᱯᱩᱨᱠᱤᱛ ᱪᱮᱛᱟᱱ ᱫᱩᱞᱟᱹᱲ ᱩᱱᱤ ᱥᱚᱫᱚᱨ ᱟᱠᱟᱫ ᱛᱟᱭᱟ ᱫᱟᱸᱥᱟᱭ ᱠᱩᱱᱟᱹᱢᱤ ᱚᱱᱚᱬᱦᱮ ᱛᱟᱞᱟᱛᱮ᱾ ᱟᱨ ᱢᱟᱹᱱᱢᱤ ᱫᱩᱞᱟᱹᱲ ᱛᱚ ᱵᱚᱴᱮ ᱜᱮ, ᱢᱟᱹᱱᱢᱤ ᱫᱩᱞᱟᱹᱲ, ᱢᱟᱹᱱᱢᱤᱭᱟᱜ ᱡᱟᱦᱟᱸ ᱨᱳᱢᱟᱱᱴᱤᱠᱚᱛᱟ, ᱢᱟᱹᱱᱢᱤ ᱪᱮᱛᱟᱱ ᱫᱩᱞᱟᱹᱲ ᱴᱟᱜ, ᱚᱱᱟ ᱢᱟᱛᱚ ᱠᱷᱩᱵ ᱜᱮ ᱧᱮᱞᱚᱜ ᱠᱟᱱ ᱱᱤᱛᱚᱜ ᱦᱚᱸ, ᱮᱵᱚᱝ ᱟᱨ ᱚᱱᱟ ᱫᱚ ᱮᱱᱟᱝ ᱦᱚᱸ ᱛᱟᱦᱮᱸ ᱠᱟᱱᱟ᱾ ᱛᱚ ᱱᱤᱛᱚᱜ ᱱᱟᱦᱟᱜ ᱚᱱᱚᱬᱦᱤᱭᱟᱹ ᱠᱚ ᱢᱩᱫᱽᱨᱮ ᱡᱟᱦᱟᱸᱭᱟᱜ ᱫᱩᱞᱟᱹᱲ ᱚᱱᱚᱬᱦᱮ ᱞᱟᱦᱟ ᱥᱮᱫ ᱨᱮ ᱴᱷᱟᱶ ᱮ ᱧᱟᱢᱟ, ᱩᱱᱤ ᱫᱚ ᱞᱟᱞᱪᱟᱸᱫᱽ ᱥᱚᱨᱮᱱ᱾ ᱛᱚ ᱩᱱᱤᱭᱟᱜ ᱚᱞ ᱢᱤᱫᱴᱮᱱ ᱤᱧᱟᱹᱜ ᱟᱹᱰᱤ ᱠᱩᱥᱤ ᱨᱮᱱᱟᱜ, ᱟᱹᱰᱤᱧ ᱠᱩᱥᱤᱭᱟᱛᱟᱭ ᱜᱮᱭᱟ ᱱᱚᱣᱟ ᱚᱞ ᱫᱚ᱾ ᱤᱧ ᱯᱟᱲᱦᱟᱣ ᱫᱤᱧ ᱠᱟᱹᱴᱤᱡ ᱪᱩᱞᱩᱝ᱾ ᱧᱩᱛᱩᱢ ᱫᱚ ᱵᱟᱠᱷᱟᱱ᱾ ᱦᱮᱸ, ᱞᱟᱹᱭᱫᱟᱭ, ᱵᱟᱠᱷᱟᱱ ᱟᱞᱚᱢ ᱫᱚᱦᱚ ᱦᱚᱴᱚ ᱠᱟᱜᱼᱟ ᱱᱟᱹᱭ ᱜᱤᱛᱤᱞ ᱨᱮ ᱡᱟᱸᱜᱟ ᱯᱟᱸᱡ, ᱟᱢᱟᱜ ᱠᱟᱥᱤ ᱜᱮᱞᱮ ᱞᱤᱥᱚᱭ ᱞᱟᱸᱫᱟ ᱡᱮᱣᱮᱫ ᱟᱹᱭᱠᱟᱹᱣ, ᱵᱚᱰᱮ ᱫᱟᱜ ᱨᱮ ᱟᱞᱚᱢ ᱡᱤᱭᱟᱹᱝᱟ ᱟᱢᱟᱜ ᱥᱟᱡᱽ, ᱫᱷᱟᱹᱜᱟᱹᱣ ᱡᱩᱞᱩᱜᱼᱟ ᱩᱭᱦᱟᱹᱨ ᱫᱟᱹᱣᱦᱟᱹ, ᱵᱤᱥᱟᱰᱮᱜᱼᱟ ᱠᱤᱠᱤᱭᱟᱹᱣ᱾ ᱵᱟᱠᱷᱟᱱ ᱟᱞᱚᱢ ᱟᱹᱡᱟᱹᱲᱤᱭᱟ ᱯᱮᱨᱮᱡ ᱴᱷᱤᱞᱤ ᱮᱠᱮᱱᱟᱜ, ᱛᱟᱺᱜᱤ ᱨᱮᱱᱟᱜ ᱛᱮᱛᱟᱝ ᱟᱞᱚᱢ ᱥᱩᱡᱟ, ᱵᱚᱦᱮᱞ ᱦᱚᱪᱚᱣᱟᱱ ᱥᱟᱹᱜᱩᱱ ᱚᱠᱛᱚ ᱮᱯᱮᱢ, ᱪᱟᱯᱟᱞ ᱨᱚᱢᱚᱡᱽ ᱥᱟᱵ ᱫᱚᱦᱚ ᱟᱞᱚᱢ ᱠᱷᱚᱡᱟ᱾ ᱚᱱᱮ ᱱᱟᱦᱟᱜ ᱚᱱᱚᱬᱦᱮ ᱨᱮ ᱡᱟᱦᱟᱸ ᱨᱳᱢᱟᱱᱴᱤᱠᱚᱛᱟ, ᱩᱱᱟᱹᱜ ᱪᱮᱦᱨᱟᱱ ᱪᱮᱦᱨᱟᱱ ᱤᱢᱮᱡᱽ, ᱩᱱᱟᱹᱜ ᱪᱮᱦᱨᱟᱱ ᱪᱮᱦᱨᱟᱱ, ᱢᱟᱱᱮ ᱚᱱᱟ ᱡᱩᱫᱤ ᱤᱧ ᱫᱚ ᱠᱚᱢ ᱜᱮ, ᱢᱟᱱᱮ ᱵᱟᱨᱭᱟ ᱠᱷᱚᱫ ᱤᱧ ᱞᱟᱹᱭ, ᱡᱷᱚᱛᱚ ᱫᱚ ᱯᱩᱨᱟᱹᱴᱟᱜ ᱫᱚ ᱵᱟᱹᱧ ᱢᱮᱱ ᱞᱮᱫᱟ᱾ ᱚᱱᱟ ᱵᱟᱨᱭᱟ ᱠᱷᱚᱫ ᱨᱮᱵᱚᱱ ᱧᱮᱞ ᱠᱮᱫᱟ, ᱵᱟᱨᱭᱟ ᱥᱛᱚᱵᱚᱠ ᱨᱮᱵᱚᱱ ᱧᱮᱞ ᱠᱮᱫᱟ ᱛᱤᱱᱟᱹᱜ ᱪᱮᱦᱨᱟᱱ ᱤᱢᱮᱡᱽ ᱛᱮ ᱯᱮᱨᱮᱡ ᱟᱠᱟᱱᱟ ᱟᱭᱟᱜ ᱯᱨᱚᱛᱛᱮᱠᱴᱟ ᱞᱟᱭᱤᱱ᱾ ᱟᱨ ᱱᱚᱣᱟ ᱪᱷᱟᱲᱟ ᱡᱟᱦᱟᱸ ᱫᱚᱝ ᱥᱮᱨᱮᱧ ᱠᱚᱨᱮ ᱡᱟᱦᱟᱸ ᱵᱚᱱ ᱧᱮᱞᱟ, ᱚᱱᱟ ᱢᱟᱛᱚ ᱵᱚᱴᱮ ᱜᱮ ᱫᱚᱢᱮ ᱵᱚᱱ ᱧᱮᱞ ᱠᱟᱫᱟ, ᱚᱱᱟ ᱛᱮᱫᱚ ᱨᱳᱢᱟᱱᱴᱤᱠᱚᱛᱟ ᱵᱟ ᱨᱳᱢᱟᱱᱥ, ᱚᱱᱟ ᱫᱚ ᱮᱱᱟᱝ ᱦᱚᱸ ᱛᱟᱦᱮᱸ ᱠᱟᱱᱟ, ᱱᱤᱛᱚᱜ ᱦᱚᱸ ᱛᱟᱦᱮᱸ ᱠᱟᱱᱟ᱾ ᱦᱮᱸ, ᱨᱳᱢᱟᱱᱴᱤᱠᱚᱛᱟ ᱵᱟ ᱨᱳᱢᱟᱱᱥ ᱥᱟᱶᱦᱮᱫᱤᱭᱟᱹ ᱚᱞ ᱨᱮᱱᱟᱜ ᱵᱤᱥᱚᱭ ᱵᱚᱥᱛᱩ ᱛᱟᱦᱮᱸ ᱠᱟᱱᱟ ᱮᱠᱟᱞ ᱫᱤᱱᱟᱹᱢ ᱜᱮ᱾ ᱡᱮᱢᱚᱱ ᱱᱚᱣᱟ ᱵᱟᱯᱞᱟ ᱨᱮ ᱟᱵᱚ ᱫᱚᱝ ᱥᱮᱨᱮᱧ ᱨᱮᱵᱚᱱ ᱧᱮᱞᱟ, ᱵᱟᱯᱞᱟ ᱨᱮ ᱦᱚᱨᱚᱜ ᱪᱤᱱ ᱛᱟᱭᱚᱢ ᱢᱤᱫᱴᱟᱝ ᱠᱩᱲᱤ ᱦᱚᱯᱚᱱ ᱟᱭᱟᱜ ᱦᱚᱢᱚᱨᱮ ᱩᱪᱷᱟᱹᱱ ᱮᱫᱟ, "ᱤᱧ ᱧᱩᱛᱩᱢ ᱥᱩᱱᱩᱢ ᱥᱟᱥᱟᱝ ᱟᱞᱚᱢ ᱩᱰᱩᱝ ᱟᱭᱳ ᱵᱟᱹᱧ ᱚᱡᱚᱜ, ᱟᱛᱳ ᱨᱮᱜᱮ ᱭᱳ ᱤᱧ ᱨᱮᱱ ᱡᱩᱨᱤ ᱠᱟᱭᱨᱟ ᱯᱩᱸᱜᱤ ᱞᱮᱠᱟ ᱞᱮᱣᱮᱨ ᱠᱚᱫᱚᱨ᱾" ᱦᱮᱸ ᱥᱮ ᱵᱟᱝ? ᱟᱹᱰᱤ ᱱᱟᱯᱟᱭ ᱟᱨ ᱟᱹᱰᱤ ᱪᱮᱨᱦᱟ᱾ ᱚᱱᱚᱬᱦᱮ ᱟᱨ ᱥᱮᱨᱮᱧ ᱟᱹᱰᱤ ᱥᱩᱯᱩᱨ ᱥᱩᱯᱩᱨ ᱜᱮᱭᱟ᱾ ᱥᱮᱨᱮᱧ ᱟᱨ ᱚᱱᱚᱬᱦᱮ ᱢᱤᱫ ᱜᱮᱭᱟ ᱞᱟᱹᱭ ᱜᱟᱱᱚᱜᱼᱟ᱾ ᱫᱚᱢᱮ ᱮᱠᱴᱟ ᱵᱷᱮᱜᱟᱨ ᱜᱮᱭᱟ, ᱱᱚᱣᱟ ᱠᱟᱛᱷᱟ ᱫᱚ ᱵᱟᱝ ᱞᱟᱹᱭᱚᱜᱚᱜᱼᱟ᱾ ᱢᱮᱱᱠᱷᱟᱱ ᱨᱳᱢᱟᱱᱥ ᱥᱮ ᱨᱳᱢᱟᱱᱴᱤᱠᱚᱛᱟ ᱡᱟᱦᱟᱸ ᱵᱚᱱ ᱞᱟᱹᱭ ᱮᱫᱟ, ᱚᱱᱚᱬᱦᱮ ᱨᱮᱫᱚ ᱥᱟᱹᱨᱤᱜᱮ ᱡᱩᱜᱮ ᱡᱩᱜᱮ ᱢᱮᱱᱟᱜ ᱟᱠᱟᱫᱟ, ᱮᱛᱚᱦᱚᱵ ᱠᱷᱚᱱ ᱱᱤᱛ ᱦᱟᱹᱨᱤᱡ᱾ ᱟᱨ ᱚᱱᱟ ᱫᱚ ᱡᱟᱣᱜᱮ ᱚᱱᱚᱬᱦᱮ ᱨᱮ ᱢᱤᱫᱴᱟᱝ ᱥᱚᱨᱮᱥ ᱴᱷᱟᱶ ᱮ ᱦᱟᱢᱮᱴᱟ, ᱚᱱᱮ ᱚᱱᱟ ᱫᱩᱞᱟᱹᱲ ᱫᱚ, ᱚᱱᱮ ᱚᱱᱟ ᱨᱳᱢᱟᱱᱴᱤᱠᱚᱛᱟ ᱫᱚ᱾ ᱮᱱᱛᱮ ᱠᱷᱟᱱ ᱱᱟᱦᱟᱜ ᱚᱱᱚᱬᱦᱮ ᱵᱟᱵᱚᱫ ᱛᱮ ᱟᱭᱢᱟ ᱠᱤᱪᱷᱩ ᱠᱩᱠᱞᱤ ᱢᱟ ᱢᱮᱱᱟᱜ ᱟᱠᱟᱫ ᱜᱮᱭᱟ ᱱᱤᱛ ᱦᱚᱸ, ᱢᱮᱱᱠᱷᱟᱱ ᱚᱠᱛᱚ ᱵᱟᱹᱱᱩᱜ ᱟᱠᱟᱫᱟ᱾ ᱱᱚᱣᱟ ᱵᱟᱵᱚᱫ ᱛᱮ ᱟᱨᱦᱚᱸ ᱢᱤᱫ ᱫᱤᱱ ᱜᱟᱯᱟᱞᱢᱟᱨᱟᱣ ᱦᱩᱭᱩᱜᱚᱜᱼᱟ᱾ ᱤᱱᱟᱹ ᱦᱤᱞᱳᱜ ᱦᱚᱸ ᱜᱟᱞᱢᱟᱨᱟᱣ ᱦᱩᱭᱩᱜᱚᱜᱼᱟ ᱱᱚᱣᱟ ᱚᱱᱚᱬᱦᱮ, ᱱᱟᱦᱟᱜ ᱚᱱᱚᱬᱦᱮ ᱵᱟᱵᱚᱫ ᱛᱮ ᱡᱟᱦᱟᱸ ᱠᱚ ᱥᱟᱨᱮᱡ ᱛᱟᱦᱮᱸᱭᱮᱱᱟ, ᱡᱟᱦᱟᱸ ᱠᱚ ᱠᱩᱠᱞᱤ, ᱚᱱᱟ ᱵᱟᱵᱚᱫ ᱛᱮ᱾ ᱢᱮᱱᱠᱷᱟᱱ ᱛᱤᱦᱤᱧᱟᱜ ᱚᱠᱛᱚ ᱢᱩᱪᱟᱹᱫ ᱟᱠᱟᱱ ᱠᱷᱟᱹᱛᱤᱨ ᱛᱤᱦᱤᱧᱟᱜ ᱟᱠᱷᱲᱟ ᱨᱮᱠᱤᱱ ᱥᱮᱞᱮᱫ ᱞᱮᱱ ᱛᱟᱦᱮᱸᱫ ᱢᱟᱱᱚᱛᱟᱱ ᱥᱩᱱᱤᱞ ᱢᱩᱨᱢᱩ ᱜᱚᱢᱠᱮ ᱟᱨ ᱢᱟᱞᱚᱛᱤ ᱫᱟᱹᱭ, ᱟᱵᱮᱱ ᱵᱟᱱᱟ ᱦᱚᱲ ᱜᱮ ᱟᱵᱮᱱᱟᱜ ᱫᱟᱢᱟᱱ ᱛᱮᱞᱟ ᱮᱢ ᱞᱟᱹᱜᱤᱫ ᱛᱮ, ᱫᱟᱢᱟᱱ ᱫᱟᱹᱭᱠᱟᱹ ᱥᱟᱞᱟᱜ ᱚᱱᱟ ᱛᱮᱞᱟ ᱮᱢ ᱞᱟᱹᱜᱤᱫ ᱛᱮ ᱴᱨᱟᱭᱤᱵᱽ ᱴᱤᱵᱷᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱟᱵᱮᱱ ᱦᱩᱭᱩᱜ ᱠᱟᱱᱟ᱾ ᱟᱨ ᱛᱮᱦᱮᱧᱟᱜ ᱟᱠᱷᱲᱟ ᱱᱚᱰᱮ ᱜᱮ ᱢᱩᱪᱟᱹᱫ ᱦᱩᱭᱩᱜᱚᱜᱼᱟ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾